ᱟᱨ ᱟᱹᱞᱤᱧᱟᱜ ᱢᱟ ᱯᱟᱹᱛᱭᱟᱹᱣ ᱢᱮᱱᱟᱜᱼᱟ, ᱚᱱᱟ ᱯᱟᱹᱛᱭᱟᱹᱣ ᱠᱷᱟᱹᱛᱤᱨ ᱛᱮᱜᱮ ᱛᱮᱦᱮᱧ ᱟᱹᱞᱤᱧ ᱢᱟᱞᱤᱧ ᱟᱱᱫᱳᱞᱚᱱᱟ᱾ ᱟᱫᱚ ᱚᱱᱟ ᱯᱟᱹᱛᱭᱟᱹᱣ ᱡᱟᱦᱟᱸ ᱞᱤᱰᱟᱨ ᱠᱚᱴᱷᱮᱱ ᱯᱟᱹᱛᱭᱟᱹᱣ ᱛᱟᱦᱮᱱ ᱢᱟ, ᱡᱮ ᱱᱤᱛᱚᱜ ᱥᱮᱱᱴᱨᱟᱞ ᱜᱚᱵᱷᱚᱨᱱᱢᱮᱱᱴ ᱴᱷᱮᱱ ᱱᱚᱣᱟ ᱡᱩᱫᱤ ᱪᱟᱞᱟᱜ ᱠᱟᱱᱟ, ᱤᱱᱟᱹᱠᱷᱟᱱ ᱥᱮᱱᱴᱨᱟᱞ ᱜᱚᱵᱷᱚᱨᱱᱢᱮᱱᱴ ᱠᱤ ᱪᱮᱫ ᱞᱮᱠᱟ ᱨᱮᱵᱚᱱ ᱵᱟᱫᱽᱫᱷᱚᱭᱮᱭᱟ, ᱤᱱᱟᱹᱠᱷᱟᱱ ᱟᱡ ᱩᱱᱤ ᱦᱚᱸᱭ ᱨᱟᱫᱟ, ᱮ ᱵᱷᱟᱭ, ᱟᱢ ᱮᱴᱟᱜ ᱨᱮ ᱤᱫᱤ ᱢᱮ, ᱱᱚᱰᱮ ᱟᱞᱮᱭᱟᱜ ᱫᱚᱨᱠᱟᱨ ᱵᱟᱝ, ᱟᱢ ᱟᱹᱰᱤᱜᱟᱱ ᱱᱟᱦᱟᱜ ᱰᱤ ᱥᱤᱰᱩᱞ ᱮᱨᱤᱭᱟ ᱢᱮᱱᱟᱜᱼᱟ, ᱥᱤᱰᱩᱞ ᱮᱨᱤᱭᱟ ᱵᱟᱦᱨᱮ ᱨᱮ ᱟᱢ ᱱᱚᱝᱠᱟᱱᱟᱜ ᱠᱮᱢᱯ ᱠᱚᱨᱟᱣ ᱢᱮ, ᱵᱚᱦᱩᱛ ᱜᱟᱱ ᱦᱟᱥᱟ ᱠᱷᱟᱹᱞᱤ ᱜᱮᱭᱟ, ᱟᱢ ᱚᱸᱰᱮ ᱠᱚᱨᱟᱣ ᱢᱮ, ᱢᱟᱱᱟ ᱵᱟᱹᱱᱩᱜ ᱟᱱᱟ᱾ ᱴᱨᱮᱱᱤᱝ ᱠᱚ, ᱴᱨᱮᱱᱤᱝ ᱫᱚᱨᱠᱟᱨ ᱠᱟᱱᱟ᱾ ᱟᱫᱚ ᱟᱞᱮ ᱚᱱᱟ ᱴᱨᱮᱱᱤᱝ ᱨᱮᱱᱟᱜ ᱫᱚ ᱵᱟᱞᱮ ᱵᱤᱨᱳᱫᱟ, ᱞᱮᱠᱤᱱ ᱟᱹᱫᱤᱵᱟᱹᱥᱤ ᱠᱚ ᱚᱱᱟ ᱵᱟᱦᱱᱟ ᱛᱮ ᱞᱟᱜᱟ ᱠᱚᱣᱟᱢ ᱟᱨ ᱩᱱᱤᱭᱟᱜ ᱱᱩᱠᱥᱟᱱᱚᱜᱼᱟ, ᱱᱚᱣᱟ ᱵᱚᱨᱫᱟᱥᱛ ᱫᱚ ᱵᱟᱭ ᱦᱩᱭᱩᱜᱼᱟ᱾ ᱟᱫᱚ ᱚᱱᱟᱛᱮ ᱥᱮᱱᱴᱨᱟᱞ ᱜᱚᱵᱷᱚᱨᱱᱢᱮᱱᱴ ᱟᱜ ᱱᱤᱛᱚᱜ ᱫᱚ ᱩᱱᱤᱭᱟᱜ ᱤᱪᱪᱷᱟ ᱪᱮᱛᱟᱱ ᱨᱮ ᱢᱮᱱᱟᱜᱼᱟ᱾ ᱟᱫᱚ ᱥᱮᱱᱴᱨᱟᱞ ᱜᱚᱵᱷᱚᱨᱱᱢᱮᱱᱴ ᱫᱚ, ᱥᱴᱮᱴ ᱜᱚᱵᱷᱚᱨᱱᱢᱮᱱᱴ ᱡᱩᱫᱤ ᱱᱚᱰᱮ ᱨᱤᱡᱮᱠᱴ ᱟᱠᱟᱫ ᱠᱷᱟᱱ, ᱚᱱᱟ ᱫᱚ ᱡᱚᱵᱚᱨ ᱫᱚ ᱵᱟᱭ ᱞᱟᱜᱟᱣ ᱫᱟᱲᱮᱭᱟᱜᱼᱟ, ᱟᱡ ᱵᱟᱭ ᱪᱟᱞᱟᱣ ᱫᱟᱲᱮᱭᱟᱜᱼᱟ᱾ ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱ ᱜᱟᱱᱚᱜᱼᱟ, ᱡᱩᱢᱤᱫ ᱨᱮᱭᱟᱜ ᱫᱟᱲᱮ ᱨᱮ ᱱᱩᱱᱟᱹᱜ ᱫᱟᱲᱮ ᱢᱮᱱᱟᱜ ᱟᱠᱟᱫᱟ, ᱡᱟᱦᱟᱸ ᱨᱮ ᱡᱟᱦᱟᱸ ᱛᱤᱱᱟᱹᱜ ᱢᱟᱨᱟᱝ ᱜᱮ ᱮᱴᱠᱮᱴᱚᱬᱮ ᱥᱤᱨᱡᱟᱹᱜᱼᱟ, ᱚᱱᱟ ᱮᱴᱠᱮᱴᱚᱬᱮ ᱪᱟᱵᱟᱭ ᱞᱟᱹᱜᱤᱫ ᱛᱮ ᱟᱹᱰᱤ ᱜᱟᱱ, ᱟᱹᱰᱤ ᱢᱟᱨᱟᱝ ᱯᱟᱹᱣᱲᱤ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱷᱟᱲᱠᱷᱚᱸᱰ ᱯᱚᱱᱚᱛ ᱨᱮ ᱱᱤᱛᱚᱜ ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ ᱡᱟᱦᱟᱸ 30 ᱥᱮᱨᱢᱟ ᱠᱷᱚᱱᱟᱜ ᱟᱹᱫᱤᱵᱟᱹᱥᱤ ᱠᱚ ᱱᱤᱛᱚᱜ ᱚᱸᱰᱮ ᱥᱮᱴᱮᱨ ᱠᱟᱛᱮ ᱚᱸᱰᱮ ᱠᱚ ᱡᱟᱦᱟᱸ ᱞᱮᱠᱟ ᱟᱠᱚ ᱚᱱᱟ ᱠᱚ ᱵᱤᱨᱳᱫᱷ ᱠᱟᱫᱟ, ᱟᱨ ᱱᱚᱣᱟ ᱵᱤᱨᱳᱫᱷ ᱤᱫᱤ ᱠᱟᱛᱮ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱯᱟᱹᱣᱲᱤ ᱞᱟᱦᱟᱣ ᱠᱟᱱᱟ, ᱱᱚᱣᱟ ᱨᱮᱭᱟᱜ ᱡᱟᱦᱟᱸ ᱱᱳᱴᱤᱯᱷᱤᱠᱮᱥᱚᱱ ᱠᱟᱱᱟ, ᱚᱱᱟ ᱨᱟᱫ ᱦᱚᱪᱚ ᱞᱟᱹᱜᱤᱫ ᱛᱮ ᱡᱟᱦᱟᱸ ᱞᱮᱠᱟ ᱥᱚᱦᱢᱚᱛᱤ ᱮᱢ ᱠᱟᱱᱟ, ᱱᱚᱣᱟ ᱤᱫᱤ ᱠᱟᱛᱮ ᱡᱷᱟᱲᱠᱷᱚᱸᱰ ᱯᱚᱱᱚᱛ ᱨᱮ ᱢᱮᱱᱫᱚ ᱡᱟᱦᱟᱸ ᱞᱮᱠᱟ ᱟᱹᱫᱤᱵᱟᱹᱥᱤ ᱠᱚᱣᱟᱜ ᱛᱤᱦᱤᱧ ᱨᱟᱸᱪᱤ ᱨᱮ ᱢᱟᱨᱟᱝ ᱢᱤᱫᱴᱟᱝ ᱨᱮᱞᱤ ᱠᱚ ᱥᱟᱯᱲᱟᱣ ᱞᱮᱫᱼᱟ, ᱨᱟᱹᱥᱠᱟᱹ ᱨᱮᱭᱟᱜ ᱨᱮᱞᱤ, ᱥᱟᱶ ᱥᱟᱶᱛᱮ ᱡᱷᱟᱲᱠᱷᱚᱸᱰ ᱥᱚᱨᱠᱟᱨ ᱥᱟᱨᱦᱟᱣ ᱠᱚ ᱪᱟᱞ ᱤᱫᱤᱭᱟ᱾ ᱢᱮᱱ ᱜᱟᱱᱚᱜᱼᱟ, ᱱᱚᱣᱟ ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱡᱟᱦᱟᱸ ᱢᱮᱱᱟᱜ ᱠᱟᱫᱟ, ᱱᱚᱣᱟ ᱪᱮᱫ ᱠᱟᱱᱟ ᱟᱨ ᱱᱚᱣᱟ ᱠᱚ ᱵᱟᱵᱚᱫ ᱛᱮ ᱥᱟᱢᱮᱞᱟᱭ ᱥᱟᱹᱦᱤᱡ ᱵᱚᱱ ᱵᱟᱲᱟᱭᱟ᱾ ᱟᱨ ᱡᱟᱦᱟᱸ ᱱᱤᱛᱚᱜ ᱨᱟᱹᱥᱠᱟᱹ ᱨᱮᱭᱟᱜ ᱡᱟᱦᱟᱸ ᱢᱟᱦᱚᱞ ᱢᱮᱱᱟᱜ ᱠᱟᱫᱟ ᱟᱹᱫᱤᱵᱟᱹᱥᱤ ᱢᱩᱫᱽᱨᱮ, ᱱᱚᱣᱟ ᱨᱟᱹᱥᱠᱟᱹ ᱨᱮᱭᱟᱜ ᱢᱟᱦᱚᱞ ᱨᱮ ᱟᱨᱦᱚᱸ ᱪᱮᱫ ᱠᱚ ᱠᱟᱛᱷᱟ ᱢᱮᱱᱟᱜ ᱠᱟᱫᱟ, ᱚᱱᱟ ᱠᱚ ᱵᱟᱵᱚᱫ ᱛᱮ ᱥᱟᱢᱮᱞᱟᱭ ᱥᱟᱹᱦᱤᱡ ᱵᱚᱱ ᱵᱟᱲᱟᱭᱟ᱾ ᱢᱮᱱ ᱜᱟᱱᱚᱜᱼᱟ, ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱡᱟᱦᱟᱸ ᱢᱮᱱᱟᱜ ᱠᱟᱫᱟ, ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ 1972 ᱠᱷᱚᱱᱟᱜ, 1966 ᱠᱷᱚᱱᱟᱜ ᱡᱟᱦᱟᱸ ᱞᱮᱠᱟᱱᱟᱜ ᱱᱳᱴᱤᱯᱷᱤᱠᱮᱥᱚᱱ ᱡᱟᱹᱨᱤ ᱠᱟᱱ ᱛᱟᱦᱮᱱᱟ ᱡᱮ ᱚᱱᱟ ᱱᱮᱛᱟᱨᱦᱟᱴ ᱯᱷᱤᱞᱰ ᱯᱷᱟᱭᱨᱤᱝ ᱡᱟᱦᱟᱸ ᱴᱚᱴᱷᱟ ᱢᱮᱱᱟᱜ ᱠᱟᱫᱟ, ᱚᱸᱰᱮ ᱡᱟᱦᱟᱸ ᱛᱳᱯ ᱚᱵᱷᱭᱟᱥ ᱢᱮᱱ ᱫᱚᱠᱚ, ᱚᱸᱰᱮ ᱡᱟᱦᱟᱸ ᱛᱤᱱᱟᱹᱜ ᱜᱮ ᱯᱷᱟᱹᱫ ᱠᱚ ᱢᱤᱫᱴᱟᱝ ᱚᱸᱰᱮ ᱪᱟᱞᱟᱣ ᱠᱟᱛᱮ ᱟᱠᱚ ᱛᱳᱯ ᱚᱵᱷᱭᱟᱥ ᱢᱟᱱᱮ ᱫᱚ ᱟᱠᱚ ᱥᱟᱱᱟᱢ ᱜᱩᱞᱤ ᱠᱚ ᱪᱟᱞᱟᱣᱟ, ᱜᱩᱞᱤ ᱪᱟᱞᱟᱣ ᱠᱟᱛᱮ ᱟᱠᱚ ᱠᱚ ᱪᱮᱫ ᱨᱮᱭᱟᱜ ᱢᱤᱫᱴᱟᱝ ᱚᱸᱰᱮ ᱚᱱᱟ ᱠᱚ ᱢᱤᱫᱴᱟᱝ ᱴᱷᱟᱶ ᱠᱚ ᱰᱤᱥᱟᱭᱤᱰ ᱠᱟᱜ ᱛᱟᱦᱮᱱᱟ᱾ ᱤᱱᱟᱹ ᱛᱟᱭᱚᱢ ᱧᱮᱞ ᱟᱠᱟᱱ ᱛᱟᱦᱮᱱᱟ ᱡᱮ ᱚᱱᱟ ᱡᱟᱦᱟᱸ ᱴᱚᱴᱷᱟ ᱨᱮᱠᱚ ᱚᱸᱰᱮ ᱠᱚ ᱰᱤᱥᱟᱭᱤᱰ ᱠᱟᱜ ᱛᱟᱦᱮᱱᱟ ᱛᱳᱯ ᱚᱵᱷᱭᱟᱥ ᱨᱮᱭᱟᱜ, ᱡᱟᱦᱟᱸ ᱨᱮ ᱱᱚᱣᱟ ᱥᱚᱨᱠᱟᱨ ᱵᱟᱭ ᱧᱮᱞ ᱠᱟᱱ ᱛᱟᱦᱮᱱᱟ ᱩᱱ ᱜᱷᱟᱹᱲᱤᱡ, ᱩᱱ ᱡᱚᱠᱷᱚᱱ ᱵᱤᱦᱟᱨ ᱜᱚᱵᱷᱚᱨᱱᱢᱮᱱᱴ ᱛᱟᱦᱮᱸ ᱠᱟᱱᱟ, ᱩᱱ ᱡᱚᱠᱷᱚᱱ ᱱᱚᱣᱟ ᱵᱟᱭ ᱩᱭᱦᱟᱹᱨ ᱠᱟᱱ ᱛᱟᱦᱮᱱᱟ ᱡᱮ ᱚᱱᱟ ᱵᱤᱨ ᱛᱟᱞᱟᱨᱮ ᱟᱹᱰᱤᱜᱟᱱ ᱟᱹᱫᱤᱵᱟᱹᱥᱤ ᱟᱹᱛᱩ ᱢᱮᱱᱟᱜ ᱟᱠᱟᱫᱟ᱾ ᱟᱨ ᱚᱱᱟ ᱟᱹᱫᱤᱵᱟᱹᱥᱤ ᱟᱹᱛᱩ ᱨᱮ ᱟᱹᱰᱤᱜᱟᱱ ᱦᱚᱲ ᱠᱚᱣᱟᱜ ᱦᱚᱸ ᱮᱴᱠᱮᱴᱚᱬᱮ ᱦᱩᱭᱩᱜ ᱠᱟᱱᱟ᱾ ᱤᱱᱟᱹ ᱛᱟᱭᱚᱢ ᱟᱹᱫᱤᱵᱟᱹᱥᱤ ᱟᱹᱛᱩ ᱨᱮ ᱱᱚᱣᱟ ᱧᱮᱞ ᱠᱟᱛᱮ ᱟᱨ ᱵᱟᱝ ᱩᱱᱠᱩ ᱟᱹᱰᱤᱜᱟᱱ ᱮᱴᱠᱮᱴᱚᱬᱮ ᱥᱟᱦᱟᱣ ᱠᱟᱛᱮ ᱟᱠᱚ ᱡᱚᱠᱷᱚᱱ ᱦᱩᱞᱥᱟᱹᱭ ᱠᱚ ᱥᱟᱯᱲᱟᱣ ᱠᱮᱫᱟ, ᱦᱩᱞᱥᱟᱹᱭ ᱥᱟᱯᱲᱟᱣ ᱠᱟᱛᱮ ᱜᱮ ᱧᱮᱞ ᱧᱟᱢ ᱠᱟᱱᱟ ᱱᱮᱛᱟᱨᱦᱟᱴ ᱯᱷᱤᱞᱰ ᱯᱷᱟᱭᱨᱤᱝ ᱡᱟᱦᱟᱸ ᱢᱮᱱᱟᱜ ᱟᱠᱟᱫᱟ, ᱚᱱᱟ ᱵᱤᱨᱳᱫᱷ ᱤᱫᱤ ᱠᱟᱛᱮ ᱢᱟᱨᱟᱝ ᱦᱩᱞᱥᱟᱹᱭ ᱠᱚ ᱥᱟᱯᱲᱟᱣ ᱠᱮᱫᱟ᱾ ᱟᱨ ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ᱾ ᱱᱮᱛᱟᱨᱦᱟᱴ ᱯᱷᱤᱞᱰ ᱯᱷᱟᱭᱨᱤᱝ, ᱡᱟᱦᱟᱸ ᱫᱚ ᱢᱮᱱ ᱜᱟᱱᱚᱜᱼᱟ, ᱱᱚᱣᱟ ᱡᱟᱦᱟᱸ ᱚᱫᱷᱤᱵᱮᱥᱚᱱ ᱡᱟᱦᱟᱸ ᱡᱟᱹᱨᱤ ᱟᱠᱟᱱ ᱛᱟᱦᱮᱱᱟ, ᱡᱟᱦᱟᱸ ᱱᱳᱴᱤᱯᱷᱤᱠᱮᱥᱚᱱ ᱡᱟᱹᱨᱤ ᱟᱠᱟᱱ ᱛᱟᱦᱮᱱᱟ, ᱱᱚᱣᱟ ᱨᱮᱭᱟᱜ ᱪᱮᱫ ᱥᱟᱢᱮᱞᱟᱭ ᱥᱟᱹᱦᱤᱡ ᱵᱚᱱ ᱵᱟᱲᱟᱭᱟ, ᱥᱟᱶᱛᱮ ᱱᱤᱛᱚᱜ ᱛᱤᱱᱟᱹᱜ ᱜᱟᱱ ᱟᱹᱫᱤᱵᱟᱹᱥᱤ ᱟᱹᱛᱩ ᱡᱟᱦᱟᱸ ᱢᱮᱱᱟᱜ ᱠᱟᱫᱟ, ᱡᱟᱦᱟᱸ ᱵᱤᱥᱛᱷᱟᱯᱤᱛ ᱨᱮᱭᱟᱜ ᱠᱟᱜᱟᱨ ᱨᱮ ᱢᱮᱱᱟᱜ ᱠᱟᱫᱟ, ᱥᱟᱶ ᱥᱟᱶᱛᱮ ᱪᱮᱫᱟᱜ ᱟᱹᱫᱤᱵᱟᱹᱥᱤ ᱠᱚ ᱱᱩᱱᱟᱹᱜ ᱨᱟᱹᱥᱠᱟᱹ ᱠᱚ ᱥᱚᱫᱚᱨ ᱮᱫᱟ, ᱱᱚᱣᱟ ᱤᱫᱤ ᱠᱟᱛᱮ ᱦᱚᱸ ᱥᱟᱢᱮᱞᱟᱭ ᱥᱟᱹᱦᱤᱡ ᱵᱚᱱ ᱵᱟᱲᱟᱭᱟ᱾ ᱢᱮᱱᱠᱷᱟᱱ ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱡᱩᱢᱤᱫ ᱫᱟᱲᱮ ᱜᱮ ᱥᱚᱵ ᱠᱷᱚᱱ ᱢᱟᱨᱟᱝ ᱫᱟᱲᱮ ᱢᱮᱱᱛᱮ ᱩᱯᱨᱩᱢ ᱢᱮᱱᱟᱜ ᱟᱠᱟᱫᱟ᱾ ᱟᱨ ᱚᱱᱠᱟᱱ ᱡᱩᱢᱤᱫ ᱫᱟᱲᱮ ᱠᱷᱟᱹᱛᱤᱨ ᱛᱮᱜᱮ ᱡᱩᱢᱤᱫ ᱨᱮᱭᱟᱜ ᱢᱤᱫ ᱪᱤᱛᱟᱹᱨ ᱧᱮᱞ ᱧᱟᱢ ᱮᱱᱟ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ ᱦᱩᱞᱥᱟᱹᱭ ᱡᱟᱦᱟᱸ ᱠᱚ ᱛᱚᱸᱜᱮ ᱫᱚᱦᱚ ᱞᱮᱫᱼᱟ ᱯᱟᱨᱚᱢᱮᱱ 30 ᱥᱮᱨᱢᱟ ᱠᱷᱚᱱᱟᱜ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ ᱢᱟᱨᱟᱝ ᱠᱟᱛᱷᱟᱭ ᱩᱪᱷᱟᱹᱱ ᱟᱠᱟᱫᱟᱭ᱾ ᱟᱨ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱨᱮᱭᱟᱜ ᱱᱳᱴᱤᱯᱷᱤᱠᱮᱥᱚᱱ ᱦᱚᱸᱭ ᱟᱴᱚᱠ ᱠᱮᱫᱟᱭ᱾ ᱪᱮᱫ ᱠᱟᱱᱟ ᱱᱚᱣᱟ ᱜᱷᱚᱴᱚᱱᱟ, ᱟᱯᱮ ᱥᱟᱢᱮᱞᱟᱭ ᱥᱟᱹᱦᱤᱡ ᱤᱧ ᱞᱟᱹᱭ ᱟᱯᱮ ᱜᱮ᱾ 1964 ᱨᱮ ᱡᱚᱠᱷᱚᱱ ᱵᱤᱦᱟᱨ ᱯᱚᱱᱚᱛ ᱛᱟᱦᱮᱸ ᱠᱟᱱᱟ, ᱩᱱ ᱚᱠᱛᱚ ᱱᱮᱛᱟᱨᱦᱟᱴ ᱴᱚᱴᱷᱟ ᱫᱚ ᱯᱷᱤᱞᱰ ᱯᱷᱟᱭᱨᱤᱝ ᱨᱮᱧᱡᱽ ᱞᱮᱠᱟᱛᱮ ᱩᱪᱷᱟᱹᱱ ᱞᱮᱫᱟᱭ ᱵᱤᱦᱟᱨ ᱥᱚᱨᱠᱟᱨ᱾ ᱟᱨ ᱱᱚᱣᱟ ᱞᱟᱹᱜᱤᱫ ᱛᱮ ᱢᱤᱫᱴᱟᱝ ᱱᱳᱴᱤᱯᱷᱤᱠᱮᱥᱚᱱ ᱮ ᱡᱟᱹᱨᱤ ᱞᱮᱫᱼᱟ ᱡᱮ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱵᱮᱱᱟᱜᱼᱟ, ᱡᱟᱦᱟᱸ ᱨᱮ ᱚᱸᱰᱮ ᱯᱷᱟᱹᱫ ᱠᱚ ᱴᱨᱮᱱᱤᱝ ᱟᱨ ᱵᱟᱝ ᱚᱸᱰᱮ ᱟᱠᱚ ᱞᱮᱠᱟᱛᱮ ᱵᱚᱱᱫᱩᱠ ᱪᱟᱞᱟᱣ ᱨᱮᱭᱟᱜ ᱠᱚ ᱯᱨᱮᱠᱴᱤᱥᱟ᱾ ᱢᱮᱱᱠᱷᱟᱱ ᱩᱱ ᱚᱠᱛᱚ ᱵᱤᱦᱟᱨ ᱥᱚᱨᱠᱟᱨ ᱱᱚᱣᱟ ᱵᱟᱭ ᱩᱭᱦᱟᱹᱨ ᱞᱮᱫᱼᱟ ᱡᱮ ᱱᱚᱣᱟ ᱡᱟᱦᱟᱸ ᱵᱤᱨ ᱴᱚᱴᱷᱟ ᱨᱮ ᱵᱚᱱᱫᱩᱠ ᱪᱟᱞᱟᱣ ᱞᱟᱹᱜᱤᱫ ᱛᱮ ᱯᱨᱮᱠᱴᱤᱥ ᱞᱟᱹᱜᱤᱫ ᱛᱮ ᱴᱷᱟᱶ ᱮ ᱮᱢ ᱠᱟᱜ ᱠᱚᱣᱟᱭ, ᱱᱚᱣᱟ ᱵᱤᱨ ᱵᱷᱤᱛᱨᱤ ᱨᱮ ᱟᱹᱰᱤ ᱜᱟᱱ ᱟᱹᱫᱤᱵᱟᱹᱥᱤ ᱢᱮᱱᱟᱜ ᱠᱟᱜ ᱠᱚᱣᱟ᱾ ᱟᱨ ᱵᱚᱱᱫᱩᱠ ᱠᱚ ᱪᱟᱞᱟᱣ ᱞᱮᱠᱷᱟᱱ ᱱᱚᱣᱟ ᱵᱚᱱᱫᱩᱠ ᱨᱮᱭᱟᱜ ᱜᱩᱞᱤ ᱡᱟᱦᱟᱸᱭᱟᱜ ᱥᱟᱹᱲᱤᱢ, ᱡᱟᱦᱟᱸᱭᱟᱜ ᱨᱟᱪᱟ ᱨᱮ ᱟᱨ ᱵᱟᱝ ᱡᱟᱦᱟᱸᱭ ᱠᱚ ᱡᱚᱥ ᱫᱟᱲᱮᱭᱟᱜᱼᱟ ᱢᱮᱱᱛᱮ ᱱᱚᱣᱟ ᱫᱚ ᱵᱟᱭ ᱩᱭᱦᱟᱹᱨ ᱞᱮᱜᱼᱟ᱾ ᱱᱚᱣᱟ ᱠᱚ ᱵᱟᱵᱚᱫ ᱛᱮ ᱟᱨᱦᱚᱸ ᱟᱵᱚ ᱥᱟᱢᱮᱞᱟᱭ ᱥᱟᱹᱦᱤᱡ ᱵᱚᱱ ᱵᱟᱲᱟᱭ ᱞᱟᱹᱜᱤᱫ ᱡᱮ ᱛᱤᱱ ᱠᱷᱚᱱᱟᱜ ᱱᱚᱣᱟ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱮᱛᱚᱦᱚᱵ ᱟᱠᱟᱱ ᱛᱟᱦᱮᱱᱟ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱥᱟᱱᱟᱢ ᱦᱚᱲ ᱜᱮ ᱡᱚᱞ, ᱡᱚᱝᱜᱚᱞ ᱟᱨ ᱡᱟᱢᱤᱱ ᱫᱚ ᱵᱟᱝ ᱠᱚ ᱵᱟᱹᱜᱤᱭᱟ᱾ ᱩᱱᱠᱩ ᱠᱚᱣᱟᱜ ᱱᱚᱣᱟ ᱞᱟᱹᱭ ᱢᱮᱱᱟᱜ ᱠᱟᱫᱟ ᱡᱮ ᱱᱚᱣᱟ ᱠᱚᱫᱚ ᱟᱞᱮᱭᱟᱜ ᱠᱟᱱᱟ᱾ ᱟᱨ ᱚᱱᱟ ᱞᱟᱹᱜᱤᱫ ᱛᱮ ᱱᱩᱠᱩ ᱥᱟᱱᱟᱢ ᱦᱚᱲ ᱵᱤᱨ ᱫᱟᱨᱮ ᱱᱟᱹᱲᱤ ᱠᱚ ᱵᱚᱸᱜᱟ ᱵᱩᱨᱩᱭᱟ᱾ ᱩᱱᱠᱩ ᱠᱚᱣᱟᱜ ᱱᱚᱣᱟ ᱩᱭᱦᱟᱹᱨ ᱢᱮᱱᱟᱜ ᱟᱠᱟᱫᱟ ᱡᱮ ᱱᱚᱣᱟ ᱠᱚ ᱡᱟᱦᱟᱸ ᱛᱤᱱᱟᱹᱜ ᱜᱮ ᱪᱟᱸᱫᱚ ᱵᱚᱸᱜᱟ ᱩᱯᱟᱹᱞ ᱟᱠᱟᱫᱟᱭ, ᱱᱚᱣᱟ ᱠᱚ ᱥᱟᱱᱟᱢ ᱟᱠᱚ ᱜᱷᱟᱨᱚᱸᱡᱽ ᱨᱮᱭᱟᱜ ᱦᱤᱸᱥ ᱠᱚ ᱢᱚᱱᱮᱭᱟ᱾ ᱚᱱᱟ ᱞᱟᱹᱜᱤᱫ ᱛᱮ ᱱᱤᱛᱚᱜ ᱧᱮᱞᱚᱜ ᱠᱟᱱᱟ ᱥᱟᱱᱟᱢ ᱴᱚᱴᱷᱟ ᱨᱮᱜᱮ ᱡᱮ ᱟᱹᱫᱤᱵᱟᱹᱥᱤ ᱠᱚᱫᱚ ᱛᱤᱥ ᱦᱚᱸ ᱱᱤᱡᱮᱨᱟᱜ ᱚᱛ ᱦᱟᱥᱟ, ᱫᱟᱨᱮ ᱱᱟᱹᱲᱤ, ᱵᱩᱨᱩ ᱮᱴᱟᱜ ᱦᱚᱲ ᱮᱢᱚᱜ ᱵᱟᱝ ᱠᱚ ᱨᱮᱵᱮᱱ ᱦᱚᱫᱚᱜᱼᱟ᱾ ᱟᱨ ᱡᱚᱞ ᱡᱚᱝᱜᱚᱞ ᱡᱟᱢᱤᱱ ᱪᱮᱛᱟᱱ ᱨᱮ ᱡᱟᱦᱟᱸᱭ ᱵᱟᱹᱭᱨᱤ ᱠᱚᱠᱚ ᱛᱤᱸᱜᱩᱜᱼᱟ, ᱱᱚᱣᱟ ᱠᱚ ᱦᱟᱢᱮᱴ ᱞᱟᱹᱜᱤᱫ ᱛᱮ ᱩᱱᱠᱩ ᱡᱟᱸᱜᱟ ᱫᱟᱨᱟᱢ ᱞᱟᱹᱜᱤᱫ ᱵᱟᱝ ᱩᱱᱠᱩ ᱞᱟᱜᱟᱭ ᱠᱚ ᱞᱟᱹᱜᱤᱫ ᱛᱮ ᱢᱟᱨᱟᱝ ᱢᱟᱨᱟᱝ ᱦᱩᱞᱥᱟᱹᱭ ᱨᱮᱞᱟ ᱟᱛᱮ ᱠᱚ ᱵᱮᱨᱮᱫ ᱤᱫᱤᱭᱟ᱾ ᱩᱱᱠᱩ ᱥᱟᱱᱟᱢ ᱟᱹᱫᱤᱵᱟᱹᱥᱤ ᱠᱚᱣᱟᱜ ᱞᱟᱹᱭ ᱡᱮ ᱱᱚᱣᱟ ᱴᱚᱴᱷᱟ ᱨᱮ ᱮᱠᱮᱱ ᱟᱹᱫᱤᱵᱟᱹᱥᱤ ᱜᱮ ᱢᱮᱱᱟᱜ ᱠᱚᱣᱟ ᱟᱨ ᱱᱚᱣᱟ ᱯᱷᱤᱞᱰ ᱯᱷᱟᱭᱨᱤᱝ ᱨᱮᱧᱡᱽ ᱛᱟᱦᱮᱸ ᱞᱮᱱᱠᱷᱟᱱ ᱟᱹᱰᱤ ᱜᱟᱱ ᱦᱚᱲ ᱠᱚᱣᱟᱜ ᱮᱴᱠᱮᱴᱚᱬᱮ ᱦᱩᱭ ᱫᱟᱲᱮᱭᱟᱜᱼᱟ᱾ ᱢᱮᱱ ᱜᱟᱱᱚᱜᱼᱟ, 1956 ᱨᱮ ᱡᱚᱠᱷᱚᱱ ᱱᱚᱣᱟ ᱵᱤᱦᱟᱨ ᱯᱚᱱᱚᱛ ᱛᱟᱦᱮᱸ ᱠᱟᱱᱟ, ᱩᱱ ᱚᱠᱛᱚ ᱯᱷᱤᱞᱰ ᱯᱷᱟᱭᱨᱤᱝ ᱟᱨ ᱟᱨᱴᱤᱞᱟᱨᱤ ᱯᱨᱮᱠᱴᱤᱥ ᱮᱠᱴ 1938 ᱞᱮᱠᱟᱛᱮ ᱫᱷᱟᱨᱟ 9 ᱞᱮᱠᱟᱛᱮ ᱚᱫᱷᱤᱥᱩᱪᱱᱟ ᱠᱚ ᱡᱟᱹᱨᱤ ᱞᱮᱫᱼᱟ, ᱡᱟᱦᱟᱸ ᱦᱚᱛᱮᱡ ᱛᱮ ᱯᱷᱟᱹᱫ ᱠᱚ ᱱᱮᱛᱟᱨᱦᱟᱴ ᱵᱩᱨᱩ ᱴᱚᱴᱷᱟ ᱨᱮ ᱢᱮᱱᱟᱜ ᱟᱠᱟᱫ ᱥᱟᱛᱴᱤ ᱟᱛᱳ ᱨᱮ ᱛᱳᱯ ᱚᱵᱷᱭᱟᱥ ᱞᱮᱫᱼᱟ ᱠᱚ, ᱢᱮᱱᱫᱚ ᱟᱠᱚ ᱯᱷᱟᱭᱨᱤᱝ ᱪᱮᱫᱚᱜ ᱞᱟᱹᱜᱤᱫ ᱛᱮ ᱚᱱᱟ ᱠᱚᱨᱮ ᱯᱨᱮᱠᱴᱤᱥ ᱞᱮᱫᱼᱟ ᱠᱚ᱾ ᱩᱱ ᱚᱠᱛᱚ ᱱᱚᱣᱟ ᱠᱟᱹᱢᱤ ᱤᱫᱤ ᱠᱟᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱵᱟᱠᱚ ᱡᱩᱢᱤᱫ ᱠᱟᱱ ᱛᱟᱦᱮᱱ ᱛᱮ ᱱᱚᱣᱟ ᱵᱟᱵᱚᱛ ᱛᱮ ᱵᱟᱝ ᱠᱚ ᱵᱤᱨᱳᱫ ᱫᱟᱲᱮᱭᱟᱜ ᱛᱟᱦᱮᱱᱟ᱾ ᱤᱱᱟᱹ ᱛᱟᱭᱚᱢ ᱚᱱᱟ ᱱᱳᱴᱤᱯᱷᱤᱠᱮᱥᱚᱱ ᱨᱮᱭᱟᱜ ᱡᱟᱦᱟᱸ ᱢᱩᱪᱟᱹᱫ ᱢᱟᱦᱟ ᱛᱟᱦᱮᱸ ᱠᱟᱱᱟ 1991 ᱨᱮ, ᱩᱱ ᱚᱠᱛᱚ ᱵᱤᱦᱟᱨ ᱥᱚᱨᱠᱟᱨ ᱚᱱᱟ ᱱᱳᱴᱤᱯᱷᱤᱠᱮᱥᱚᱱ ᱨᱮᱭᱟᱜ ᱢᱩᱪᱟᱹᱫ ᱢᱟᱦᱟ ᱛᱟᱭᱚᱢ ᱦᱚᱸ ᱱᱚᱣᱟ ᱯᱨᱮᱠᱴᱤᱥ ᱫᱚ ᱵᱟᱭ ᱵᱚᱱᱫᱚ ᱦᱚᱪᱚ ᱞᱮᱫ ᱠᱚᱣᱟ᱾ ᱟᱨ ᱡᱟᱦᱟᱸ ᱢᱟᱲᱟᱝ ᱨᱮ ᱥᱤᱢᱟᱹ ᱠᱚ ᱞᱟᱹᱭ ᱞᱮᱜᱼᱟ ᱡᱮ ᱱᱚᱣᱟ ᱢᱩᱫᱽ ᱨᱮᱜᱮ ᱱᱚᱣᱟ ᱯᱷᱟᱭᱨᱤᱝ ᱫᱚ ᱦᱩᱭᱩᱜᱼᱟ, ᱢᱮᱱᱠᱷᱟᱱ ᱚᱱᱟ ᱥᱤᱢᱟᱹ ᱠᱷᱚᱱ ᱦᱚᱸ ᱱᱤᱛᱚᱜ ᱡᱟᱹᱥᱛᱤ 1471 ᱠᱤᱞᱳᱢᱤᱴᱟᱨ ᱦᱟᱹᱵᱤᱡ ᱮᱨᱤᱭᱟ ᱨᱮ ᱚᱱᱟᱭ ᱫᱚᱦᱚ ᱠᱮᱫᱟ᱾ ᱢᱮᱱᱠᱷᱟᱱ ᱵᱤᱦᱟᱨ ᱥᱚᱨᱠᱟᱨ ᱡᱟᱦᱟᱸ ᱱᱟᱣᱟ ᱮᱨᱤᱭᱟ ᱨᱮ ᱯᱷᱟᱭᱨᱤᱝ ᱴᱨᱮᱱᱤᱝ ᱨᱮᱭᱟᱜ ᱟᱸᱫᱮ ᱮᱢ ᱞᱮᱜᱼᱟᱭ, ᱚᱱᱟ ᱮᱨᱤᱭᱟ ᱵᱷᱤᱛᱤᱨ ᱨᱮ 245 ᱴᱤ ᱟᱛᱳ ᱛᱟᱦᱮᱸ ᱠᱟᱱᱟ᱾ 90 ᱠᱷᱚᱱᱟᱜ 95% ᱫᱚ ᱟᱹᱫᱤᱵᱟᱹᱥᱤ ᱠᱚ ᱛᱟᱦᱮᱸ ᱠᱟᱱᱟ᱾ ᱟᱨ ᱩᱱ ᱚᱠᱛᱚ ᱨᱮᱭᱟᱜ ᱦᱤᱥᱟᱹᱵ ᱨᱮ 25 ᱞᱟᱠᱷ ᱠᱷᱚᱱ ᱦᱚᱸ ᱡᱟᱹᱥᱛᱤ ᱟᱹᱫᱤᱵᱟᱹᱥᱤ ᱠᱚ ᱛᱟᱦᱮᱸ ᱠᱟᱱᱟ ᱚᱱᱟ ᱯᱷᱟᱭᱨᱤᱝ ᱨᱮᱧᱡᱽ ᱨᱮ᱾ ᱱᱚᱣᱟ ᱱᱳᱴᱤᱯᱷᱤᱠᱮᱥᱚᱱ ᱡᱟᱹᱨᱤᱭᱮᱱ ᱛᱟᱭᱚᱢ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱠᱚᱣᱟᱜ ᱵᱤᱥᱛᱷᱟᱯᱤᱛ ᱦᱩᱭ ᱠᱚᱜᱼᱟ᱾ ᱢᱮᱱᱫᱚ ᱱᱮᱛᱟᱨᱦᱟᱴ ᱵᱤᱨ ᱨᱮ ᱡᱟᱦᱟᱸ ᱩᱱᱠᱩ ᱥᱮᱫᱟᱭ ᱠᱷᱚᱱ ᱠᱚ ᱛᱟᱦᱮᱸ ᱠᱟᱱᱟ, ᱩᱱᱠᱩ ᱱᱚᱣᱟ ᱱᱳᱴᱤᱯᱷᱤᱠᱮᱥᱚᱱ ᱡᱟᱹᱨᱤᱭᱮᱱ ᱛᱮ ᱟᱛᱳ ᱟᱲᱟᱜ ᱦᱩᱭ ᱠᱚᱜ ᱛᱟᱠᱚᱣᱟ, ᱢᱮᱱᱫᱚ ᱩᱱᱠᱩᱣᱟᱜ ᱵᱤᱥᱛᱷᱟᱯᱤᱛ ᱦᱩᱭ ᱠᱚᱜᱼᱟ᱾ ᱩᱱ ᱚᱠᱛᱚ ᱥᱟᱱᱟᱢ ᱟᱹᱫᱤᱵᱟᱹᱥᱤ ᱠᱚᱣᱟᱜ ᱢᱤᱫᱴᱟᱝ ᱜᱮ ᱢᱮᱱ ᱛᱟᱦᱮᱸ ᱠᱟᱱᱟ ᱡᱮ ᱟᱞᱮ ᱫᱚ ᱟᱛᱳ ᱚᱲᱟᱜ ᱵᱟᱹᱜᱤ ᱠᱟᱛᱮ ᱮᱴᱟᱜ ᱫᱤᱥᱚᱢ ᱛᱮ, ᱢᱮᱱᱫᱚ ᱵᱟᱞᱮ ᱵᱤᱥᱛᱷᱟᱯᱤᱛ ᱦᱚᱪᱚᱣᱟᱜᱼᱟ᱾ ᱤᱱᱟᱹ ᱛᱟᱭᱚᱢ ᱥᱟᱱᱟᱢ ᱟᱹᱫᱤᱵᱟᱹᱥᱤ ᱠᱚ ᱱᱚᱣᱟ ᱠᱚ ᱱᱮᱰᱟ ᱜᱚᱴᱟ ᱠᱮᱫᱟ ᱡᱮ ᱱᱚᱣᱟ ᱨᱮᱭᱟᱜ ᱵᱤᱨᱳᱫᱷ ᱦᱩᱭᱩᱜ ᱞᱟᱹᱠᱛᱤ ᱠᱟᱱᱟ᱾ ᱟᱨ 22 ᱟᱨ 23 ᱢᱟᱨᱪ 1994 ᱦᱤᱞᱳᱜ ᱡᱟᱦᱟᱸᱭ ᱯᱷᱟᱹᱫ ᱠᱚ ᱵᱤᱦᱟᱨ ᱥᱚᱨᱠᱟᱨᱟᱜ ᱟᱸᱫᱮ ᱞᱮᱠᱟᱛᱮ ᱚᱱᱟ ᱮᱨᱤᱭᱟ ᱨᱮ ᱯᱷᱟᱭᱨᱤᱝ ᱴᱨᱮᱱᱤᱝ ᱞᱟᱹᱜᱤᱫ ᱠᱚ ᱦᱤᱡᱩᱜ ᱠᱟᱱ ᱛᱟᱦᱮᱱᱟ, ᱩᱱ ᱚᱠᱛᱚ ᱥᱟᱱᱟᱢ ᱟᱹᱫᱤᱵᱟᱹᱥᱤ ᱠᱚ ᱡᱩᱢᱤᱫ ᱠᱟᱛᱮ ᱩᱱᱠᱩ ᱥᱟᱱᱟᱢ ᱯᱷᱟᱹᱫ ᱠᱚ ᱚᱸᱰᱮ ᱠᱷᱚᱱ ᱠᱚ ᱞᱟᱜᱟ ᱠᱮᱫ ᱠᱚᱣᱟ᱾ ᱟᱨ ᱮᱱ ᱦᱤᱞᱳᱜ ᱠᱷᱚᱱ ᱜᱮ ᱥᱟᱱᱟᱢ ᱟᱹᱫᱤᱵᱟᱹᱥᱤ ᱠᱚ ᱚᱸᱰᱮ ᱡᱩᱢᱤᱫ ᱠᱟᱛᱮ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱨᱮᱭᱟᱜ ᱱᱤᱛ ᱦᱚᱸ ᱵᱤᱨᱳᱫᱷ ᱠᱟᱹᱢᱤ ᱦᱚᱨᱟ ᱫᱚᱠᱚ ᱛᱚᱸᱜᱮ ᱫᱚᱦᱚ᱾ 22 ᱟᱨ 23 ᱢᱟᱨᱪ 1994 ᱡᱟᱦᱟᱸ ᱦᱩᱞᱥᱟᱹᱭ, ᱢᱮᱱᱫᱚ ᱡᱟᱦᱟᱸ ᱟᱹᱫᱤᱵᱟᱹᱥᱤ ᱠᱚᱣᱟᱜ ᱡᱟᱢᱮᱞᱟᱭ ᱟᱨ ᱢᱤᱫ ᱡᱩᱢᱤᱫ ᱨᱮᱱᱟᱜ ᱠᱚ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱩᱱᱠᱩ ᱯᱨᱚᱛᱮᱠ ᱥᱮᱨᱢᱟ ᱚᱸᱰᱮ ᱠᱚ ᱡᱟᱨᱣᱟᱜ ᱛᱟᱦᱮᱱᱟ, ᱡᱟᱨᱣᱟ ᱠᱟᱛᱮ ᱟᱠᱚᱣᱟᱜ ᱦᱩᱞᱥᱟᱹᱭ ᱛᱚᱸᱜᱮ ᱠᱚ ᱫᱚᱦᱚᱭ ᱛᱟᱦᱮᱱᱟ᱾ ᱢᱮᱱᱠᱷᱟᱱ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ ᱡᱟᱦᱟᱸ ᱚᱫᱷᱤᱥᱩᱪᱱᱟ ᱡᱟᱹᱨᱤ ᱟᱠᱟᱱ ᱛᱟᱦᱮᱱᱟ, ᱚᱱᱟ ᱚᱫᱷᱤᱥᱩᱪᱱᱟ ᱱᱤᱛᱚᱜ ᱟᱴᱚᱠ ᱠᱮᱫᱟᱭ ᱦᱮᱢᱚᱱᱛ ᱥᱚᱨᱠᱟᱨ᱾ ᱟᱨ ᱱᱚᱣᱟ ᱨᱟᱹᱥᱠᱟᱹ ᱤᱫᱤ ᱠᱟᱛᱮ ᱜᱮ ᱟᱹᱰᱤ ᱜᱟᱱ ᱟᱹᱫᱤᱵᱟᱹᱥᱤ ᱜᱚᱱᱚᱴᱷᱚᱱ ᱦᱮᱢᱚᱱᱛ ᱥᱚᱨᱮᱱ ᱥᱟᱞᱟᱜ ᱧᱟᱯᱟᱢ ᱮᱱᱟ ᱠᱚ ᱟᱨ ᱱᱚᱣᱟ ᱠᱟᱹᱢᱤ ᱦᱚᱨᱟ ᱨᱮ ᱯᱟᱹᱣᱲᱤ ᱞᱟᱦᱟᱭ ᱞᱟᱹᱜᱤᱫ ᱛᱮ ᱥᱟᱨᱦᱟᱣ ᱠᱚ ᱪᱟᱞ ᱟᱫᱮᱭᱟ᱾ ᱱᱚᱣᱟ ᱥᱟᱶ ᱥᱟᱶᱛᱮ ᱛᱤᱦᱤᱧ ᱨᱟᱸᱪᱤ ᱨᱮᱦᱚᱸ ᱱᱚᱣᱟ ᱨᱮᱭᱟᱜ ᱡᱷᱟᱞᱟᱠ ᱧᱮᱞ ᱧᱟᱢ ᱟᱠᱟᱱᱟ᱾ राज्यपाल के पास आए थे और ज्ञापन देते हुए कहा था कि हमने ग्राम प्रधान ने अपने और ग्रामवासियों के सहमति पर जो निर्णय की कॉपी आपको भेजी है, उस निर्णय की कॉपी पर आप अपना विचार, अपना निर्णय सुनाएंगे। और जो भी कॉपी हम लोगों ने माननीय महामहिम राज्यपाल को दिया था, उसकी कॉपी हम लोगों ने मुख्यमंत्री से लेकर अंचल अधिकारी तक में पहुंचाने का काम किया है। और निश्चित तौर पर है कि आज उसी गांव के निर्णय का एक मजबूत हथियार हमने माननीय मुख्यमंत्री हेमंत सोरेन जी को दिया था। उसी एक हथियार को उन्होंने सामने रखते हुए आज नेतरहाट फील्ड फायरिंग रेंज की अधिसूचना की अवधि नहीं बढ़ाने का जो फैसला लिया है, हम पुनः इस फैसले का स्वागत करते हैं और माननीय मुख्यमंत्री जी को धन्यवाद देते हैं। मित्रों, 30 साल तक हमारे सीनियर साथियों ने जिस अहिंसात्मक लड़ाई लड़ने की शिक्षा दी, जिस जतरा टाना भगत ने और महात्मा गांधी ने जो रास्ता दिखाया, ताकि हम उन्हीं इलाकों से आते हैं जहां जतरा टाना भगत जी अपने आंदोलन की शुरुआत की थी। हम उन्हीं क्षेत्रों से आते हैं, हम उन्हीं के वंशज हैं और उन्हीं के रास्तों पर दिखाते हुए आज हमने ये जीत हासिल की है। के बैनर से कोयलकारो जल विद्युत परियोजना के विरोध में आंदोलन चल रहा था और 1993 से फिर आहट पड़ी तो पायलट प्रोजेक्ट में तरहट फील्ड फायरिंग रेंज के एरिया में एक नई आवाज उठी और ये आवाज, वो आवाज पिछले 30-35 सालों से गूंज रही है उस इलाके में, जान देंगे और जमीन नहीं देंगे। साथियों, हम लोगों को लगा कि ये नारा अब बदलना चाहिए। जो जंगल की लूट, जमीन की लूट का सिलसिला चल रहा है, ये थमने वाला नहीं। आदिवासियों में जागृति आई तो हम लोगों ने कहा, न जान देंगे, न जमीन देंगे। साथियों, एक बार जोर से बोलिए, न जान देंगे, न जमीन देंगे। ᱪᱮᱫᱟᱜ ᱥᱮ ᱢᱮᱱ ᱜᱟᱱᱚᱜᱼᱟ, ᱟᱹᱫᱤᱵᱟᱹᱥᱤ ᱠᱚ ᱡᱟᱦᱟᱸ ᱱᱤᱛ ᱠᱚ ᱵᱤᱥᱛᱷᱟᱯᱤᱛ ᱠᱚᱣᱟ ᱱᱚᱣᱟ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ, ᱚᱱᱟ ᱱᱤᱛᱚᱜ ᱵᱟᱧᱪᱟᱣ ᱨᱮᱭᱟᱜ ᱢᱤᱫ ᱢᱟᱨᱥᱟᱞ ᱧᱮᱞ ᱧᱟᱢᱚᱜ ᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱮᱠᱟᱞ, ᱡᱟᱦᱟᱸ ᱞᱮᱠᱟ ᱵᱚᱱ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱨᱟᱸᱪᱤ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱚᱸᱰᱮ ᱠᱚ ᱥᱮᱴᱮᱨ ᱠᱟᱱᱟ, ᱜᱚᱱᱚᱴᱷᱚᱱ ᱠᱚ ᱥᱮᱴᱮᱨ ᱠᱟᱱᱟ, ᱥᱮᱴᱮᱨ ᱠᱟᱛᱮ ᱟᱠᱚᱣᱟᱜ ᱨᱟᱹᱥᱠᱟᱹ ᱠᱚ ᱥᱚᱫᱚᱨᱮᱫ ᱠᱟᱱᱟ᱾ ᱞᱟᱹᱭ ᱫᱟᱠᱚ ᱡᱮ ᱡᱟᱱ ᱵᱷᱤ ᱱᱟᱦᱤ ᱫᱮᱝᱜᱮ ᱟᱨ ᱡᱟᱢᱤᱱ ᱵᱷᱤ ᱱᱟᱦᱤ ᱫᱮᱝᱜᱮ᱾ ᱱᱚᱣᱟ ᱡᱟᱦᱟᱸ ᱟᱲᱟᱝ ᱢᱮᱱᱟᱜ ᱟᱠᱟᱫᱟ ᱟᱹᱫᱤᱵᱟᱹᱥᱤ ᱢᱩᱫᱽᱨᱮ ᱟᱹᱰᱤ ᱢᱟᱲᱟᱝ ᱠᱷᱚᱱ ᱢᱮᱱᱟᱜ ᱟᱠᱟᱫᱟ᱾ ᱟᱹᱫᱤᱵᱟᱹᱥᱤ ᱵᱚᱱ ᱵᱟᱲᱟᱭ ᱠᱚᱜᱮᱭᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱵᱤᱨ ᱵᱩᱨᱩ ᱫᱟᱨᱮ ᱱᱟᱹᱲᱤ ᱡᱟᱦᱟᱸ ᱛᱤᱱᱟᱹᱜ ᱢᱮᱱᱟᱜ ᱟᱠᱟᱫ, ᱩᱱᱠᱩ ᱟᱹᱰᱤ ᱱᱟᱯᱟᱭ ᱥᱟᱺᱦᱤᱡ ᱛᱮ ᱨᱩᱠᱷᱤᱭᱟᱹ ᱫᱚᱦᱚᱭ ᱞᱟᱹᱜᱤᱫ ᱛᱮ ᱟᱠᱚᱣᱟᱜ ᱠᱩᱨᱩᱢᱩᱴᱩ ᱫᱚ ᱛᱚᱸᱜᱮ ᱨᱮᱜᱮ ᱢᱮᱱᱟᱜ ᱟᱠᱟᱫᱟ᱾ ᱢᱮᱱ ᱜᱟᱱᱚᱜᱼᱟ, 30 ᱥᱮᱨᱢᱟ ᱨᱮᱭᱟᱜ ᱡᱟᱦᱟᱸ ᱦᱩᱞᱥᱟᱹᱭ ᱨᱮ ᱡᱟᱦᱟᱸ ᱫᱚ ᱢᱤᱫᱴᱟᱝ ᱡᱤᱛᱠᱟᱹᱨ ᱨᱮᱭᱟᱜ ᱡᱟᱦᱟᱸ ᱦᱟᱦᱟᱞᱟ ᱧᱮᱞ ᱧᱟᱢᱚᱜ ᱠᱟᱱᱟ, ᱱᱚᱣᱟ ᱠᱚ ᱵᱟᱵᱚᱫ ᱛᱮᱜᱮ ᱥᱟᱢᱮᱞᱟᱭ ᱥᱟᱺᱦᱤᱡ ᱵᱚᱱ ᱜᱟᱞᱢᱟᱨᱟᱣᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱜᱚᱢᱠᱮ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ ᱜᱮ ᱢᱟ᱾ ᱜᱚᱢᱠᱮ, ᱡᱚᱦᱟᱨ᱾ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱜᱚᱢᱠᱮ, 30 ᱥᱮᱨᱢᱟ ᱨᱮᱭᱟᱜ ᱡᱟᱦᱟᱸ ᱦᱩᱞᱥᱟᱹᱭ ᱛᱚᱸᱜᱮ ᱫᱚᱦᱚ ᱟᱠᱟᱫ ᱛᱟᱦᱮᱱᱟᱠᱚ, ᱟᱨ ᱱᱤᱛᱚᱜ ᱡᱟᱦᱟᱸ ᱨᱟᱹᱥᱠᱟᱹ ᱨᱮᱭᱟᱜ ᱡᱟᱦᱟᱸ ᱪᱤᱛᱟᱹᱨ ᱟᱹᱫᱤᱵᱟᱹᱥᱤ ᱢᱩᱫᱽᱨᱮ ᱧᱮᱞ ᱧᱟᱢᱚᱜ ᱠᱟᱱᱟ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱛᱮᱦᱮᱧ ᱡᱟᱦᱟᱸ ᱱᱚᱜᱼᱚᱭ ᱱᱟ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ 30 ᱵᱚᱪᱷᱚᱨ ᱯᱚᱨᱮ ᱛᱮᱦᱮᱧ ᱟᱹᱰᱤ ᱤᱛᱤᱦᱟᱥᱤᱠ, ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ ᱡᱟᱦᱟᱸᱭ ᱮᱢ ᱠᱮᱫᱟᱭ ᱟᱹᱫᱤᱵᱟᱹᱥᱤ ᱦᱤᱛ ᱨᱮ, ᱠᱤ ᱡᱟᱦᱟᱸ ᱱᱚᱣᱟ ᱮᱠᱥᱴᱮᱱᱥᱚᱱ ᱨᱮᱱᱟᱜ ᱱᱚᱣᱟ ᱤᱭᱟᱹ ᱛᱟᱭ ᱪᱟᱵᱟᱭᱮᱱᱟ, ᱟᱡᱟᱜ ᱴᱟᱨᱢ᱾ ᱟᱨ ᱡᱚᱠᱷᱚᱱ ᱟᱡᱟᱜ ᱮᱠᱥᱴᱮᱱᱥᱚᱱ ᱱᱚᱣᱟ ᱴᱟᱨᱢ ᱛᱟᱭ ᱪᱟᱵᱟᱭᱮᱱᱟ, ᱤᱱᱟᱹᱠᱷᱟᱱ ᱱᱤᱛᱚᱜ ᱡᱷᱟᱲᱠᱷᱚᱸᱰ ᱥᱚᱨᱠᱟᱨ ᱪᱮᱛᱟᱱ ᱨᱮ ᱟᱹᱰᱤ ᱢᱟᱨᱟᱝ ᱫᱟᱹᱭᱠᱟᱹ ᱛᱟᱦᱮᱸ ᱠᱟᱱᱟ᱾ ᱟᱨ ᱚᱱᱟ ᱫᱟᱹᱭᱠᱟᱹ ᱟᱹᱞᱤᱧ ᱱᱚᱣᱟ ᱤᱛᱤᱦᱟᱥᱤᱠ ᱞᱤᱧ ᱢᱟᱱᱟᱣᱟ ᱠᱤ ᱛᱮᱦᱮᱧ ᱟᱹᱫᱤᱵᱟᱹᱥᱤ ᱠᱚ ᱟᱹᱰᱤ ᱟᱥᱟ ᱨᱮ ᱛᱟᱦᱮᱸ ᱠᱟᱱᱟ ᱡᱮ ᱯᱟᱞᱮᱱᱚᱜ ᱦᱮᱢᱚᱱᱛ ᱥᱚᱨᱮᱱ ᱱᱚᱣᱟᱭ ᱠᱚᱨᱟᱣᱟ, ᱟᱨ ᱛᱮᱦᱮᱧ ᱚᱱᱟ ᱟᱥᱟᱭ ᱯᱩᱨᱟᱹᱣ ᱠᱮᱜᱼᱟ᱾ ᱟᱨ ᱢᱤᱫᱴᱤᱡ ᱤᱛᱤᱦᱟᱥ ᱱᱚᱣᱟ ᱵᱮᱱᱟᱣ ᱮᱱᱟ ᱠᱤ ᱵᱟᱝᱟ, ᱢᱩᱠᱷᱭᱚᱢᱚᱱᱛᱨᱤ ᱡᱩᱫᱤ ᱪᱟᱦᱟᱣᱟᱭ, ᱮᱱᱠᱷᱟᱱ ᱟᱹᱫᱤᱵᱟᱹᱥᱤ ᱫᱚ ᱚᱠᱟ ᱨᱮᱦᱚᱸ ᱵᱟᱭ ᱵᱤᱥᱛᱷᱟᱯᱤᱛ ᱦᱚᱪᱚ ᱟᱠᱚᱣᱟ᱾ ᱟᱫᱚ ᱱᱚᱣᱟ ᱤᱛᱤᱦᱟᱥᱤᱠ ᱟᱱᱫᱳᱞᱚᱱ ᱨᱮᱱᱟᱜ ᱟᱹᱰᱤ ᱢᱟᱨᱟᱝ ᱤᱛᱤᱦᱟᱥ ᱠᱟᱱᱟ, 30 ᱥᱟᱞ ᱨᱮᱱᱟᱜ ᱟᱱᱫᱳᱞᱚᱱ᱾ ᱢᱟᱱᱮ ᱵᱷᱟᱨᱚᱛ ᱨᱮ ᱥᱣᱟᱛᱚᱱᱛᱨᱚ ᱯᱚᱨᱮ ᱫᱚ ᱱᱤᱛᱚᱜ ᱦᱟᱹᱨᱤᱡ ᱱᱚᱝᱠᱟ ᱞᱟᱢᱵᱟ ᱟᱱᱫᱳᱞᱚᱱ ᱫᱚ ᱵᱟᱭ ᱦᱩᱭ ᱟᱠᱟᱱᱟ, ᱟᱨ ᱱᱚᱣᱟ ᱞᱮᱠᱟ ᱱᱚᱝᱠᱟᱱ ᱥᱟᱠᱥᱮᱥ ᱦᱚᱸ ᱵᱟᱝ ᱧᱮᱞ ᱟᱠᱟᱱᱟ᱾ ᱟᱫᱚ ᱚᱱᱟᱛᱮ ᱡᱟᱛᱨᱟ ᱴᱟᱱᱟ ᱵᱷᱟᱜᱚᱛ ᱠᱚ ᱟᱨ ᱚᱸᱰᱮᱱ ᱠᱚ ᱱᱮᱛᱟᱨᱦᱟᱴ ᱡᱟᱦᱟᱸ ᱜᱮ ᱚᱱᱟ ᱯᱷᱤᱞᱰ ᱯᱷᱟᱭᱨᱤᱝ ᱨᱮᱧᱡᱽ ᱨᱮᱱ ᱟᱱᱫᱳᱞᱚᱱᱠᱟᱨᱤ ᱠᱚ ᱡᱟᱦᱟᱸᱭ ᱠᱚ ᱛᱟᱦᱮᱸ ᱠᱟᱱᱟ, ᱥᱟᱱᱟᱢ ᱠᱚᱞᱤᱧ ᱥᱟᱨᱦᱟᱣ ᱠᱚᱣᱟ᱾ ᱥᱟᱶᱛᱮ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱵᱤᱥᱮᱥ ᱠᱟᱛᱮ ᱞᱤᱧ ᱥᱟᱨᱦᱟᱣᱮᱭᱟ ᱡᱮ ᱱᱚᱣᱟ ᱟᱱᱫᱳᱞᱚᱱ ᱨᱮᱱᱟᱜ ᱢᱟᱦᱟᱛᱛᱚᱭ ᱵᱩᱡᱷᱟᱹᱣ ᱠᱮᱜᱼᱟᱭ ᱟᱨ ᱟᱹᱫᱤᱵᱟᱹᱥᱤᱭᱟᱜ ᱡᱟᱦᱟᱸ ᱡᱮ ᱵᱤᱨ ᱵᱩᱨᱩ ᱚᱛ ᱦᱟᱥᱟ, ᱡᱟᱦᱟᱸ ᱡᱮ ᱵᱟᱠᱚ ᱢᱮᱱᱟ ᱦᱤᱱᱫᱤ ᱛᱮ ᱡᱚᱞ ᱡᱚᱝᱜᱚᱞ ᱡᱚᱢᱤᱱ, ᱱᱚᱣᱟ ᱨᱮᱱᱟᱜ ᱟᱦᱢᱤᱭᱟᱛ ᱮ ᱴᱷᱤᱠᱟᱹ ᱠᱮᱜᱼᱟ ᱟᱨ ᱱᱚᱣᱟᱭ ᱨᱟᱫ ᱠᱮᱜᱼᱟ᱾ ᱚᱱᱟ ᱨᱮᱱᱟᱜ ᱟᱹᱰᱤ ᱟᱹᱰᱤ ᱥᱟᱨᱦᱟᱣ ᱯᱨᱚᱛᱷᱚᱢ ᱫᱚ᱾ ᱟᱨ ᱱᱚᱣᱟ ᱟᱱᱫᱳᱞᱚᱱ ᱱᱚᱝᱠᱟ ᱜᱮ ᱡᱩᱫᱤ ᱚᱦᱤᱝᱥᱟᱛᱢᱚᱠ ᱡᱩᱫᱤ ᱟᱹᱫᱤᱵᱟᱹᱥᱤ ᱠᱚ ᱟᱱᱫᱳᱞᱚᱱᱟ ᱤᱢᱟᱱᱫᱟᱨᱤ ᱛᱮ, ᱟᱹᱞᱤᱧᱟᱜ ᱯᱟᱹᱛᱭᱟᱹᱣ ᱢᱮᱱᱟᱜᱼᱟ ᱥᱟᱱᱟᱢ ᱟᱱᱫᱳᱞᱚᱱ ᱡᱤᱛᱠᱟᱹᱨ ᱦᱩᱭ ᱫᱟᱲᱮᱭᱟᱜᱼᱟ ᱟᱨ ᱥᱚᱨᱠᱟᱨ ᱢᱟᱱᱟᱣ ᱛᱮ ᱵᱟᱫᱽᱫᱷᱚᱜᱼᱟᱭ᱾ ᱱᱚᱣᱟ ᱟᱹᱞᱤᱧᱟᱜ ᱢᱟᱱᱮ ᱯᱟᱹᱛᱭᱟᱹᱣ ᱢᱮᱱᱟᱜᱼᱟ ᱟᱨ ᱚᱱᱟ ᱯᱟᱹᱛᱭᱟᱹᱣ ᱛᱮ ᱟᱹᱞᱤᱧ ᱛᱮᱦᱮᱧ ᱞᱤᱧ ᱠᱟᱹᱢᱤ ᱠᱟᱱᱟ᱾ ᱚᱱᱟᱜᱮ ᱚᱦᱤᱝᱥᱟᱛᱢᱚᱠ, ᱚᱦᱤᱝᱥᱟ, ᱱᱚᱱ ᱠᱚᱯᱟᱨᱮᱥᱚᱱ ᱦᱚᱸ ᱦᱩᱭ ᱫᱟᱲᱮᱭᱟᱜᱼᱟ᱾ ᱚᱱᱟᱨᱮ ᱟᱹᱵᱤᱱ ᱥᱚᱨᱠᱟᱨ ᱥᱟᱶ ᱛᱟᱯᱟᱢ ᱨᱮᱱᱟᱜ ᱜᱮ ᱫᱚᱨᱠᱟᱨ ᱵᱟᱭ ᱯᱟᱲᱟᱜᱼᱟ᱾ ᱠᱮᱵᱚᱞ ᱰᱮᱢᱚᱱᱥᱴᱨᱮᱥᱚᱱ, ᱢᱟᱱᱮ ᱟᱹᱵᱤᱱ ᱱᱚᱱ ᱵᱷᱟᱭᱞᱮᱱᱥ ᱰᱮᱢᱚᱱᱥᱴᱨᱮᱥᱚᱱ ᱟᱹᱵᱤᱱ ᱵᱤᱱ ᱠᱚᱨᱟᱣ ᱫᱟᱲᱮᱭᱟᱜᱼᱟ᱾ ᱮᱠᱟᱞ ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱜᱚᱢᱠᱮ ᱞᱟᱹᱭ ᱠᱮᱜᱼᱟ ᱜᱮ, ᱱᱚᱣᱟ ᱡᱟᱦᱟᱸ ᱡᱤᱛᱠᱟᱹᱨ ᱧᱮᱞ ᱧᱟᱢ ᱟᱠᱟᱱᱟ, 30 ᱥᱟᱞ ᱨᱮᱭᱟᱜ ᱡᱟᱦᱟᱸ ᱦᱩᱞᱥᱟᱹᱭ ᱥᱟᱯᱲᱟᱣ ᱟᱠᱟᱱ ᱛᱟᱦᱮᱱᱟ, ᱢᱮᱱ ᱜᱟᱱᱚᱜᱼᱟ ᱱᱮᱛᱟᱨᱦᱟᱴ ᱯᱷᱤᱞᱰ ᱯᱷᱟᱭᱨᱤᱝ ᱚᱸᱰᱮ ᱪᱟᱞᱟᱣ ᱠᱟᱛᱮ ᱟᱹᱰᱤ ᱜᱟᱱ ᱟᱹᱫᱤᱵᱟᱹᱥᱤ ᱚᱸᱰᱮ ᱪᱟᱞᱟᱣ ᱠᱟᱛᱮ ᱱᱚᱣᱟ ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱨᱮᱭᱟᱜ ᱡᱟᱦᱟᱸ ᱠᱚ ᱵᱤᱨᱳᱫᱷ ᱠᱟᱫᱟ ᱠᱚ, ᱱᱚᱣᱟ ᱵᱤᱨᱳᱫᱷ ᱨᱮᱭᱟᱜ ᱛᱤᱦᱤᱧ ᱡᱟᱦᱟᱸ ᱚᱨᱡᱚ ᱥᱟᱢᱟᱝ ᱨᱮ ᱥᱚᱫᱚᱨ ᱠᱟᱱᱟ᱾ ᱢᱮᱱ ᱜᱟᱱᱚᱜᱼᱟ ᱡᱟᱦᱟᱸ ᱛᱤᱱᱟᱹᱜ ᱜᱮ ᱮᱴᱠᱮᱴᱚᱬᱮ ᱦᱤᱡᱩᱜ ᱠᱟᱱᱟ ᱥᱟᱶᱛᱟ ᱪᱮᱛᱟᱱ ᱨᱮ ᱥᱮ ᱟᱹᱫᱤᱵᱟᱹᱥᱤ ᱪᱮᱛᱟᱱ ᱨᱮ, ᱡᱟᱦᱟᱸ ᱛᱤᱱᱟᱹᱜ ᱜᱮ ᱮᱴᱠᱮᱴᱚᱬᱮ ᱠᱚ ᱦᱤᱡᱩᱜ ᱠᱟᱱᱟ, ᱚᱱᱟ ᱮᱴᱠᱮᱴᱚᱬᱮ ᱪᱟᱵᱟᱭ ᱨᱮᱭᱟᱜ ᱢᱤᱫᱴᱟᱝ ᱜᱮ ᱠᱟᱨᱚᱱ, ᱢᱤᱫᱴᱟᱝ ᱜᱮ ᱚᱡᱮ ᱢᱮᱱᱟᱜ ᱠᱟᱫᱟ ᱥᱮ ᱢᱤᱫᱴᱟᱝ ᱜᱮ ᱱᱚᱣᱟ ᱨᱮᱭᱟᱜ ᱥᱚᱞᱩᱥᱚᱱ ᱢᱮᱱᱟᱜ ᱠᱟᱫᱟ ᱡᱮ ᱡᱩᱢᱤᱫ ᱞᱮᱠᱷᱟᱱ ᱜᱮ ᱱᱚᱝᱠᱟᱱᱟᱜ ᱮᱴᱠᱮᱴᱚᱬᱮ ᱪᱟᱵᱟᱜᱼᱟ᱾ ᱥᱟᱹᱨᱤᱜᱮ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮ ᱱᱮᱛᱟᱨᱦᱟᱴ ᱯᱷᱤᱞᱰ ᱯᱷᱟᱭᱨᱤᱝ ᱡᱟᱦᱟᱸ ᱢᱮᱱᱟᱜ ᱠᱟᱫᱟ, ᱱᱚᱣᱟ ᱨᱮᱧᱡᱽ ᱨᱮ ᱡᱟᱦᱟᱸ ᱞᱮᱠᱟ ᱵᱚᱱ ᱧᱮᱞ ᱠᱟᱫᱟ 245 ᱜᱚᱴᱟᱝ ᱟᱹᱫᱤᱵᱟᱹᱥᱤ ᱟᱹᱛᱩ ᱢᱮᱱᱟᱜ ᱠᱟᱫᱟ᱾ ᱡᱟᱦᱟᱸ ᱨᱮᱵᱚᱱ ᱵᱟᱲᱟᱭ ᱫᱟᱲᱮᱭᱟᱜ ᱠᱟᱱᱟ ᱡᱮ 25,000 ᱠᱷᱚᱱ ᱦᱚᱸ ᱡᱟᱹᱥᱛᱤ ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱱᱚᱣᱟ ᱮᱴᱠᱮᱴᱚᱬᱮ ᱟᱠᱚ ᱠᱚ ᱥᱚᱫᱚᱨᱮᱫ ᱛᱟᱦᱮᱱᱟ᱾ ᱥᱚᱫᱚᱨ ᱠᱟᱛᱮ 30 ᱥᱮᱨᱢᱟ ᱦᱩᱭᱱᱟ᱾ ᱢᱮᱱ ᱜᱟᱱᱚᱜᱼᱟ ᱜᱚᱢᱠᱮ, ᱱᱚᱣᱟ 30 ᱨᱮᱭᱟᱜ ᱡᱟᱦᱟᱸ ᱥᱚᱝᱜᱷᱚᱨᱥ ᱧᱮᱞ ᱧᱟᱢ ᱟᱠᱟᱱᱟ, ᱱᱚᱣᱟ ᱥᱚᱝᱜᱷᱚᱨᱥ ᱨᱮ ᱟᱹᱰᱤ ᱫᱤᱱ ᱱᱩᱠᱩ ᱛᱟᱺᱜᱤ ᱦᱩᱭᱮᱱ ᱛᱟᱠᱚᱣᱟ᱾ ᱡᱟᱦᱟᱸᱭ ᱱᱚᱣᱟ ᱱᱮᱛᱟᱨᱦᱟᱴ ᱯᱷᱤᱞᱰ ᱯᱷᱟᱭᱨᱤᱝ ᱨᱮᱭᱟᱜ ᱡᱟᱦᱟᱸ ᱯᱩᱭᱞᱩ ᱟᱜᱩᱣᱟᱹᱱ ᱠᱚ ᱛᱟᱦᱮᱸ ᱠᱟᱱᱟ, ᱩᱱᱠᱩ ᱱᱤᱛ ᱢᱟ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱟᱠᱟᱫ ᱠᱚᱣᱟ᱾ ᱢᱮᱱᱠᱷᱟᱱ ᱩᱱᱠᱩᱣᱟᱜ ᱠᱩᱨᱩᱢᱩᱴᱩ ᱛᱮ ᱛᱤᱦᱤᱧ ᱡᱟᱦᱟᱸ ᱦᱩᱞ ᱠᱚ ᱨᱟᱠᱟᱵ ᱦᱚᱴᱚ ᱟᱠᱟᱫ ᱛᱟᱦᱮᱱᱟ, ᱥᱮ ᱱᱚᱣᱟ ᱡᱟᱦᱟᱸ ᱟᱱᱫᱳᱞᱚᱱ ᱨᱮᱭᱟᱜ ᱡᱟᱦᱟᱸ ᱟᱦᱞᱟ ᱠᱚ ᱨᱟᱠᱟᱵ ᱦᱚᱴᱚ ᱟᱠᱟᱫ ᱛᱟᱦᱮᱱᱟ, ᱱᱚᱣᱟ ᱛᱤᱦᱤᱧ ᱜᱮᱞᱮ ᱵᱤᱞᱤ ᱟᱠᱟᱱᱟ᱾ ᱢᱮᱱ ᱜᱟᱱᱚᱜᱼᱟ ᱜᱚᱢᱠᱮ, ᱱᱚᱣᱟ ᱡᱟᱦᱟᱸ 30 ᱥᱟᱞ ᱨᱮᱭᱟᱜ ᱡᱟᱦᱟᱸ ᱥᱟᱯᱷᱟᱨ ᱢᱮᱱᱟᱜ ᱟᱠᱟᱫᱟ, 30 ᱥᱟᱞ ᱨᱮᱭᱟᱜ ᱡᱟᱦᱟᱸ ᱦᱩᱞᱥᱟᱹᱭ ᱧᱮᱞ ᱧᱟᱢᱚᱜ ᱠᱟᱱᱟ, ᱱᱚᱣᱟ ᱠᱚᱨᱮ ᱛᱤᱱᱟᱹᱜ ᱜᱟᱱ ᱟᱜᱩᱣᱟᱹᱱ ᱠᱚᱣᱟᱜ ᱡᱟᱦᱟᱸ ᱠᱩᱨᱩᱢᱩᱴᱩ ᱥᱟᱢᱟᱝ ᱨᱮ ᱧᱮᱞ ᱧᱟᱢᱚᱜ ᱠᱟᱱᱟ, ᱡᱟᱦᱟᱸ ᱫᱚ ᱱᱚᱣᱟ ᱨᱮ ᱡᱤᱛᱠᱟᱹᱨᱚᱜ ᱟᱨ ᱵᱟᱝ ᱱᱟᱯᱟᱭ ᱱᱚᱣᱟ ᱦᱩᱞᱥᱟᱹᱭ ᱡᱟᱛᱮ ᱱᱚᱣᱟ ᱨᱮᱭᱟᱜ ᱚᱫᱷᱤᱠᱟᱨ ᱟᱠᱚ ᱠᱚ ᱧᱟᱢ ᱢᱟ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱟᱹᱞᱤᱧ ᱫᱚ ᱱᱚᱣᱟ ᱤᱫᱤ ᱠᱟᱛᱮ ᱫᱚ ᱱᱤᱭᱟᱹ ᱜᱮᱞᱤᱧ ᱢᱮᱱᱟ, ᱛᱮᱦᱮᱧ 30 ᱥᱟᱞ ᱡᱟᱦᱟᱸ ᱟᱱᱫᱳᱞᱚᱱ ᱱᱚᱣᱟ ᱪᱟᱞᱟᱣ ᱮᱱᱟ, ᱟᱨ ᱱᱚᱣᱟ ᱨᱮᱱ ᱮᱛᱚᱦᱚᱵ ᱨᱮᱱ ᱡᱟᱦᱟᱸᱭ ᱜᱮ ᱦᱩᱞᱥᱟᱹᱭ ᱦᱩᱞᱜᱟᱹᱨᱤᱭᱟᱹ ᱠᱚᱠᱚ ᱛᱟᱦᱮᱸ ᱠᱟᱱᱟ, ᱩᱱᱠᱩ ᱠᱚ ᱛᱮᱦᱮᱧ ᱟᱵᱚ ᱛᱟᱞᱟᱨᱮ ᱵᱟᱹᱱᱩᱜ ᱠᱚᱣᱟ᱾ ᱟᱫᱚ ᱛᱮᱦᱮᱧ ᱩᱱᱠᱩ ᱡᱟᱦᱟᱸ ᱯᱚᱨᱮ ᱨᱮᱱ ᱡᱟᱦᱟᱸ ᱟᱱᱫᱳᱞᱚᱱ, ᱡᱟᱦᱟᱸ ᱱᱚᱣᱟ ᱦᱩᱞᱥᱟᱹᱭ ᱠᱚ ᱞᱟᱦᱟᱱᱛᱤ ᱠᱮᱜᱼᱟ, ᱟᱜᱮ ᱢᱟᱲᱟᱝ ᱠᱮᱜᱼᱟ ᱠᱚ, ᱱᱤᱛᱚᱜ ᱦᱟᱹᱨᱤᱡ ᱡᱟᱦᱟᱸ ᱠᱚ ᱪᱟᱞᱟᱣᱮᱫ ᱛᱟᱦᱮᱱ, ᱩᱱᱠᱩ ᱛᱮᱦᱮᱧ ᱤᱢᱟᱱᱫᱟᱨᱤ ᱛᱟᱠᱚ ᱛᱟᱦᱮᱸ ᱠᱟᱱᱟ᱾ ᱱᱚᱣᱟ ᱨᱮ ᱤᱢᱟᱱᱫᱟᱨᱤ ᱟᱠᱚᱣᱟᱜ ᱧᱮᱞ ᱮᱱᱟ, ᱤᱢᱟᱱᱫᱟᱨᱤ ᱛᱮ ᱛᱮᱦᱮᱧ ᱱᱚᱣᱟ ᱠᱚ ᱟᱠᱚ ᱠᱚ ᱦᱟᱛᱟᱣ ᱠᱮᱜᱼᱟ᱾ ᱟᱨ ᱟᱠᱚ ᱠᱚ ᱚᱱᱟ ᱵᱟᱠᱚ ᱢᱮᱱᱟ, ᱯᱨᱟᱱ ᱯᱨᱚᱛᱤᱥᱴᱷᱟ ᱵᱟᱠᱚ ᱢᱮᱱᱟ, ᱯᱨᱟᱱ ᱯᱨᱚᱛᱤᱥᱴᱷᱟ ᱫᱚ ᱵᱟᱝ, ᱯᱨᱚᱛᱤᱜᱽᱧᱟ ᱵᱟᱠᱚ ᱢᱮᱱ, ᱯᱨᱚᱛᱤᱜᱽᱧᱟ ᱠᱚ ᱦᱟᱛᱟᱣ ᱞᱮᱜᱼᱟ ᱠᱤ ᱟᱵᱚ ᱱᱚᱣᱟ ᱡᱤᱛᱠᱟᱹᱨ ᱠᱟᱛᱮ ᱜᱮᱵᱚᱱ ᱫᱮᱠᱷᱟᱣᱟ᱾ ᱟᱨ ᱡᱤᱛᱠᱟᱹᱨ ᱛᱮᱦᱮᱧ ᱱᱚᱜᱼᱚᱭ ᱮᱱᱟᱝ ᱵᱷᱟᱞᱮ ᱦᱤ 30 ᱥᱟᱞ ᱯᱟᱨᱚᱢᱚᱜᱼᱟ, 30 ᱥᱟᱞ ᱱᱚᱣᱟ ᱜᱚᱛᱚ ᱯᱟᱨᱚᱢᱮᱱ ᱯᱚᱨᱮ ᱱᱚᱣᱟ ᱡᱤᱛᱠᱟᱹᱨ ᱟᱹᱰᱤ ᱨᱟᱹᱥᱠᱟᱹ ᱨᱮᱱᱟᱜ ᱤᱭᱟᱹ ᱠᱟᱱᱟ, ᱢᱟᱱᱮ ᱢᱟᱦᱟ ᱠᱟᱱᱟ᱾ ᱡᱮ ᱛᱮᱦᱮᱧ 30 ᱵᱚᱪᱷᱚᱨ ᱯᱚᱨᱮ ᱱᱚᱣᱟ ᱡᱤᱛᱠᱟᱹᱨ ᱧᱮᱞᱚᱜᱚᱜ, ᱩᱱᱠᱩ ᱡᱟᱦᱟᱸᱭ ᱠᱚᱠᱚ ᱮᱦᱚᱵ ᱞᱮᱜᱼᱟ, ᱩᱱᱠᱩ ᱢᱟ ᱵᱟᱹᱱᱩᱜ ᱠᱟᱱ, ᱞᱮᱠᱤᱱ ᱩᱱᱠᱩ ᱨᱮᱱ ᱦᱚᱱ ᱦᱚᱯᱚᱱ ᱜᱚᱲᱚᱢ ᱠᱚᱲᱟ ᱠᱚ, ᱩᱱᱠᱩ ᱠᱚ ᱱᱚᱣᱟ ᱠᱚ ᱧᱮᱞ ᱧᱟᱢ ᱠᱮᱜᱼᱟ ᱡᱮ ᱵᱟᱝᱟ, ᱥᱟᱹᱨᱤᱛᱮ ᱤᱢᱟᱱᱫᱟᱨᱤ ᱛᱮ ᱟᱱᱫᱳᱞᱚᱱ ᱞᱮᱠᱷᱟᱱ ᱚᱠᱟ ᱦᱚᱸ ᱟᱱᱫᱳᱞᱚᱱ ᱵᱟᱭ ᱯᱷᱮᱞᱚᱜᱚᱜᱼᱟ᱾ ᱟᱫᱚ ᱟᱹᱞᱤᱧ ᱫᱚ ᱵᱷᱟᱨᱚᱛ ᱨᱮ ᱫᱟᱬᱟᱱ ᱛᱮ ᱱᱚᱣᱟ ᱞᱤᱧ ᱧᱮᱞ ᱟᱠᱟᱫᱼᱟ ᱡᱮ ᱟᱵᱚ ᱤᱢᱟᱱᱫᱟᱨᱤ ᱯᱟᱱ ᱡᱟᱦᱟᱸ ᱨᱮ ᱵᱟᱹᱱᱩᱜ ᱟᱱᱟ, ᱚᱸᱰᱮ ᱜᱮ ᱟᱱᱫᱳᱞᱚᱱ ᱫᱚ ᱦᱟᱨᱟᱣ ᱠᱟᱱᱟ ᱟᱨ ᱚᱸᱰᱮ ᱜᱮ ᱵᱤᱥᱛᱷᱟᱯᱚᱱ ᱦᱩᱭᱩᱜ ᱠᱟᱱᱟ᱾ ᱟᱫᱚ ᱛᱮᱦᱮᱧ ᱡᱟᱦᱟᱸ ᱜᱮ 245 ᱴᱤ ᱟᱹᱫᱤᱵᱟᱹᱥᱤ ᱟᱹᱛᱩ ᱛᱮᱦᱮᱧ ᱵᱟᱧᱪᱟᱣ ᱮᱱᱟ, ᱟᱹᱞᱤᱧ ᱩᱱᱠᱩ ᱱᱚᱣᱟ ᱫᱚ ᱟᱹᱰᱤ ᱢᱟᱨᱟᱝ ᱵᱟᱠᱚ ᱢᱮᱱᱟ ᱡᱮ ᱩᱱᱠᱩᱣᱟᱜ ᱟᱛᱢᱟ ᱨᱮ, ᱩᱱᱠᱩᱣᱟᱜ ᱢᱟᱭᱟᱝ ᱨᱮᱫᱚ ᱵᱤᱨᱥᱟ ᱢᱩᱱᱰᱟ ᱭᱟ ᱥᱤᱫᱩ ᱠᱟᱹᱱᱦᱩ ᱛᱟᱠᱚᱣᱟᱜ ᱢᱟᱭᱟᱝ ᱢᱮᱱ ᱞᱮᱠᱷᱟᱱ ᱫᱚ ᱞᱤᱸᱜᱤᱱ ᱠᱟᱱ ᱛᱟᱦᱮᱱᱟ᱾ ᱚᱱᱟᱛᱮ ᱩᱱᱠᱩ ᱫᱚ ᱚᱱᱟ ᱫᱟᱲᱮ ᱠᱚ ᱧᱟᱢᱮᱫ ᱛᱟᱦᱮᱱᱟ, ᱵᱷᱚᱨᱥᱟ ᱠᱚ ᱧᱟᱢᱮᱫ ᱛᱟᱦᱮᱱᱟ᱾ ᱟᱫᱚ ᱡᱟᱦᱟᱸᱭ ᱠᱚ ᱱᱚᱝᱠᱟᱱ ᱟᱱᱫᱳᱞᱚᱱ ᱨᱮ ᱵᱟᱝ ᱠᱚ ᱢᱮᱥᱟᱜᱼᱟ ᱭᱟ ᱟᱱᱫᱳᱞᱚᱱ ᱠᱚ ᱟᱹᱠᱷᱨᱤᱧᱟ, ᱩᱱᱠᱩ ᱫᱚ ᱵᱟᱠᱚ ᱢᱮᱱᱟ, ᱩᱱᱠᱩ ᱫᱚ ᱢᱤᱨᱡᱟᱯᱷᱚᱨ ᱟᱨ ᱡᱟᱭᱪᱟᱸᱫᱽ ᱞᱮᱠᱟ ᱠᱚ ᱠᱟᱹᱢᱤᱭᱟ᱾ ᱟᱨ ᱚᱱᱟ ᱠᱷᱟᱹᱛᱤᱨ ᱛᱮ ᱟᱹᱫᱤᱵᱟᱹᱥᱤ ᱟᱱᱫᱳᱞᱚᱱ ᱦᱟᱨᱟᱣ ᱠᱟᱱ ᱛᱟᱦᱮᱸᱫ, ᱦᱟᱨᱟᱣᱟ᱾ ᱟᱫᱚ ᱟᱹᱞᱤᱧ ᱫᱚ ᱤᱱᱟᱹᱜᱮ, ᱦᱚᱲ ᱩᱨᱩᱢ ᱱᱚᱣᱟ ᱨᱮ ᱡᱩᱫᱤ ᱠᱚ ᱪᱮᱫ, ᱚᱱᱟ ᱠᱚ, ᱚᱸᱰᱮᱱ ᱠᱚᱠᱚ ᱪᱮᱫ ᱠᱮᱜᱼᱟ, ᱚᱱᱟ ᱠᱷᱟᱹᱛᱤᱨ ᱛᱮ ᱩᱱᱠᱩ ᱛᱮᱦᱮᱧ ᱠᱚ ᱚᱱᱟ ᱠᱚ ᱫᱟᱲᱮᱭᱮᱱᱟ᱾ ᱟᱨ ᱚᱱᱟ ᱞᱟᱦᱟ ᱦᱚᱸ ᱟᱹᱵᱤᱱᱟᱜ ᱠᱚᱭᱮᱞ ᱠᱟᱨᱳ ᱯᱨᱚᱡᱮᱠᱴ ᱦᱚᱸ ᱨᱟᱫ ᱞᱮᱱ ᱛᱟᱦᱮᱱᱟ᱾ ᱛᱚ ᱚᱱᱟ ᱦᱚᱸ ᱡᱩᱢᱤᱫ ᱠᱷᱟᱹᱛᱤᱨ ᱛᱮᱜᱮ ᱟᱹᱰᱤ ᱫᱤᱱ ᱩᱱᱠᱩ ᱦᱚᱸ ᱵᱟᱹᱭᱨᱤ ᱵᱟᱠᱚ ᱴᱷᱤᱠᱟᱹ ᱫᱟᱲᱮᱭᱟᱠᱚ ᱛᱟᱦᱮᱱᱟ᱾ ᱢᱟᱱᱮ ᱟᱹᱵᱤᱱ ᱚᱸᱰᱮ, ᱟᱹᱵᱤᱱ ᱠᱚᱭᱮᱞ ᱠᱟᱨᱳ ᱯᱨᱚᱡᱮᱠᱴ ᱦᱚᱸ ᱩᱱᱟᱹᱜ ᱫᱤᱱ ᱟᱱᱫᱳᱞᱚᱱ ᱦᱩᱭᱱᱟ, ᱩᱱᱟᱹᱜ ᱦᱚᱲ ᱠᱚ ᱜᱚᱡ ᱮᱱᱟ, ᱡᱷᱟᱲᱠᱷᱚᱸᱰ ᱦᱩᱭ ᱯᱚᱨᱮ ᱜᱮᱠᱚ ᱚᱸᱰᱮ ᱢᱟ ᱜᱩᱞᱤᱠᱟᱸᱰ ᱦᱩᱭ ᱞᱮᱱᱟ᱾ ᱞᱮᱠᱤᱱ ᱚᱸᱰᱮᱱ ᱠᱚ ᱦᱚᱲ ᱩᱱᱟᱹᱜ ᱫᱤᱱ ᱦᱟᱹᱨᱤᱡ ᱵᱟᱹᱭᱨᱤ ᱵᱟᱠᱚ ᱴᱷᱤᱠᱟᱹ ᱞᱮᱫᱮ ᱛᱟᱦᱮᱱᱚᱜ ᱡᱮ ᱚᱠᱚᱭ ᱱᱚᱣᱟ ᱯᱨᱚᱡᱮᱠᱴ ᱮ ᱟᱹᱜᱩᱭᱮᱫᱟᱭ, ᱚᱠᱚᱭ ᱱᱚᱣᱟ ᱯᱨᱚᱡᱮᱠᱴ ᱮ ᱜᱚᱲᱚᱭᱮᱫᱟᱭ, ᱟᱨ ᱚᱠᱚᱭ ᱛᱮᱦᱮᱧ ᱟᱞᱮ ᱜᱚᱡ ᱦᱚᱪᱚᱭᱮᱫ ᱞᱮᱭᱟᱭ᱾ ᱚᱱᱟ ᱴᱷᱤᱠᱟᱹ ᱴᱷᱤᱠᱟᱹ ᱛᱮᱜᱮ ᱢᱟᱱᱮ ᱩᱱᱠᱩ ᱦᱚᱸ ᱢᱟᱱᱮ 15-16 ᱵᱚᱪᱷᱚᱨ ᱠᱚ ᱵᱤᱛᱟᱹᱣ ᱞᱮᱜᱼᱟ᱾ ᱟᱫᱚ ᱟᱵᱚ ᱢᱟᱱᱮ ᱱᱚᱝᱠᱟᱭᱮᱱᱟ, ᱟᱱᱫᱳᱞᱚᱱ ᱫᱚᱵᱚᱱ ᱟᱱᱫᱳᱞᱚᱱ ᱜᱮᱭᱟ ᱟᱹᱰᱤ ᱤᱢᱟᱱᱫᱟᱨᱤ ᱛᱮ, ᱢᱟᱱᱮ ᱵᱤᱨ ᱵᱩᱨᱩ ᱚᱛ ᱦᱟᱥᱟ ᱟᱹᱰᱤ ᱵᱚᱱ ᱫᱩᱞᱟᱹᱲᱟ, ᱟᱱᱫᱳᱞᱚᱱ ᱟᱵᱚᱱ, ᱞᱮᱠᱤᱱ ᱟᱵᱚ ᱚᱱᱟ ᱢᱤᱫᱴᱤᱡ ᱚᱱᱟ ᱡᱟᱡᱤᱝ ᱚᱱᱟ ᱠᱮᱯᱟᱥᱤᱴᱤ ᱛᱟᱵᱚᱱ ᱵᱟᱹᱱᱩᱜ ᱟᱱᱟ, ᱡᱮ ᱟᱵᱚ ᱛᱟᱞᱟᱨᱮ ᱚᱠᱚᱭ ᱠᱚ ᱵᱟᱹᱭᱨᱤ ᱢᱮᱱᱟᱜ ᱠᱚᱣᱟ, ᱚᱠᱚᱭ ᱠᱚ ᱱᱚᱝᱠᱟ ᱠᱚ ᱱᱚᱛᱮᱱᱟᱜ ᱠᱟᱛᱷᱟ ᱠᱚ ᱦᱟᱱᱛᱮᱭᱮᱫᱟ, ᱟᱨ ᱚᱠᱚᱭ ᱠᱚ ᱱᱚᱣᱟ ᱟᱱᱫᱳᱞᱚᱱ ᱠᱚ ᱟᱹᱠᱷᱨᱤᱧ ᱮᱫᱟ, ᱱᱚᱣᱟ ᱵᱟᱵᱚᱱ ᱩᱨᱩᱢ ᱠᱚ ᱠᱷᱟᱹᱛᱤᱨ ᱛᱮ ᱟᱱᱫᱳᱞᱚᱱ ᱟᱹᱰᱤ ᱫᱤᱱ ᱪᱟᱞᱟᱜᱼᱟ᱾ ᱟᱨ ᱵᱟᱝᱠᱷᱟᱱ ᱟᱱᱫᱳᱞᱚᱱ ᱢᱟ, ᱱᱚᱱ ᱠᱚᱯᱟᱨᱮᱥᱚᱱ ᱟᱱᱫᱳᱞᱚᱱ ᱫᱚ ᱰᱷᱮᱨᱮ ᱵᱚᱛᱚᱨᱟᱜᱼᱟᱭ ᱥᱚᱨᱠᱟᱨ ᱫᱚ᱾ ᱚᱱᱟ ᱵᱟᱠᱚ ᱢᱮᱱᱟ, ᱚᱱᱟ ᱵᱷᱟᱭᱞᱮᱱᱥ ᱟᱱᱫᱳᱞᱚᱱ ᱠᱷᱚᱱ ᱦᱚᱸ ᱱᱚᱱ ᱠᱚᱯᱟᱨᱮᱥᱚᱱ, ᱱᱚᱣᱟ ᱡᱟᱦᱟᱸ ᱱᱚᱱ ᱵᱷᱟᱭᱞᱮᱱᱥ ᱟᱱᱫᱳᱞᱚᱱ ᱫᱚ ᱟᱹᱵᱤᱱ ᱥᱚᱨᱠᱟᱨ, ᱪᱟᱦᱮ ᱟᱹᱵᱤᱱ ᱢᱤᱰᱤᱭᱟ, ᱪᱟᱦᱮ ᱟᱹᱵᱤᱱ ᱵᱤᱭᱩᱨᱳᱠᱨᱮᱴᱥ ᱫᱚᱢᱮ ᱠᱚ ᱵᱚᱛᱚᱨᱟᱜᱼᱟ᱾ ᱟᱫᱚ ᱟᱹᱞᱤᱧ ᱫᱚ ᱚᱱᱟ ᱛᱮᱞᱤᱧ ᱯᱟᱹᱛᱭᱟᱹᱣᱟᱜᱼᱟ ᱱᱚᱱ ᱵᱷᱟᱭᱞᱮᱱᱥ ᱟᱱᱫᱳᱞᱚᱱ ᱫᱚ, ᱡᱮ ᱱᱚᱣᱟ ᱨᱮ ᱤᱢᱟᱱᱫᱟᱨᱤ ᱡᱩᱫᱤ ᱞᱤᱰᱟᱨ ᱡᱩᱫᱤ ᱠᱚ ᱛᱟᱦᱮᱱᱟ ᱟᱨ ᱯᱟᱵᱽᱞᱤᱠ ᱤᱢᱟᱱᱫᱟᱨᱤ ᱚᱱᱟ ᱠᱚ ᱵᱩᱡᱷᱟᱹᱣ ᱧᱟᱢᱟ, ᱮᱱᱠᱷᱟᱱ ᱫᱚ ᱟᱹᱵᱤᱱ ᱚᱠᱟ ᱟᱱᱫᱳᱞᱚᱱ ᱨᱮᱦᱚᱸ ᱱᱟ ᱴᱷᱮᱸᱜᱟ ᱚᱰᱚᱠ ᱦᱩᱭᱩᱜᱼᱟ, ᱱᱟ ᱟᱜᱼᱥᱟᱨ ᱠᱟᱹᱯᱤ ᱚᱰᱚᱠᱚᱜᱼᱟ᱾ ᱢᱟᱱᱮ ᱟᱹᱵᱤᱱ ᱥᱚᱨᱠᱟᱨ ᱟᱹᱵᱤᱱᱟᱜ ᱠᱟᱛᱷᱟ ᱟᱸᱡᱚᱢ ᱵᱟᱫᱷᱚᱜᱼᱟ᱾ ᱟᱫᱚ ᱟᱵᱚ ᱚᱱᱟ ᱡᱤᱱᱤᱥ ᱟᱵᱚᱨᱮᱱ ᱞᱟᱹᱣᱲᱤᱭᱟᱹ ᱠᱚ, ᱡᱟᱦᱟᱸᱭ ᱜᱮ ᱥᱚᱢᱟᱡᱽ ᱫᱩᱞᱟᱹᱲᱤᱭᱟᱹ ᱠᱚ, ᱪᱟᱦᱮ ᱟᱵᱚᱨᱮᱱ ᱚᱛ ᱦᱟᱥᱟ ᱫᱩᱞᱟᱹᱲᱤᱭᱟᱹ ᱠᱚ, ᱱᱩᱠᱩ ᱱᱚᱣᱟ ᱡᱤᱱᱤᱥ ᱛᱟᱠᱚ ᱚᱱᱟ ᱵᱟᱭ ᱛᱟᱦᱮᱱ ᱠᱷᱟᱹᱛᱤᱨ ᱛᱮ ᱥᱚᱨᱠᱟᱨ ᱚᱱᱟ ᱠᱤᱨᱤᱧ ᱠᱚᱣᱟᱭ, ᱨᱟᱹᱯᱩᱫ ᱠᱚᱣᱟᱭ᱾ ᱡᱮᱛᱮ ᱠᱷᱚᱱ ᱞᱟᱦᱟᱛᱮ ᱚᱱᱟᱜᱮ ᱪᱮᱥᱴᱟᱭᱟ ᱡᱮ ᱱᱚᱣᱟ ᱤᱧ ᱡᱟᱦᱟᱸ ᱜᱮ ᱠᱩᱢᱩᱴ ᱵᱮᱱᱟᱣ ᱟᱠᱟᱱᱟ, ᱪᱟᱦᱮ ᱟᱱᱫᱳᱞᱚᱱ ᱮᱫᱟ ᱠᱚ, ᱱᱩᱠᱩ ᱤᱧ ᱪᱷᱤᱱ ᱵᱷᱤᱱ ᱠᱚᱣᱟᱧ, ᱨᱟᱹᱯᱩᱫ ᱠᱚᱣᱟᱧ᱾ ᱞᱮᱠᱤᱱ ᱛᱮᱦᱮᱧ ᱟᱹᱞᱤᱧ ᱫᱚ ᱱᱮᱛᱟᱨᱦᱟᱴ, ᱱᱚᱣᱟ ᱡᱟᱦᱟᱸ ᱡᱮ ᱯᱷᱤᱞᱰ ᱯᱷᱟᱭᱨᱤᱝ ᱨᱮᱧᱡᱽ ᱨᱮᱱ ᱡᱟᱦᱟᱸᱭ ᱜᱮ ᱚᱸᱰᱮᱱ ᱠᱚ ᱦᱩᱞᱜᱟᱹᱨᱤᱭᱟᱹ ᱠᱚ, ᱩᱱᱠᱩ ᱞᱤᱧ ᱥᱟᱨᱦᱟᱣ ᱠᱚᱣᱟ ᱡᱮ ᱩᱱᱠᱩ ᱵᱟᱠᱚ ᱦᱟᱹᱴᱤᱧ ᱞᱮᱱᱟ, ᱵᱟᱠᱚ ᱨᱟᱹᱯᱩᱫ ᱞᱮᱱᱟ, ᱟᱨ ᱚᱱᱟ ᱟᱱᱫᱳᱞᱚᱱ ᱱᱤᱨᱚᱱᱛᱚᱨ ᱡᱟᱹᱨᱤ ᱠᱚ ᱫᱚᱦᱚ ᱞᱮᱫᱟ᱾ ᱟᱨ ᱛᱮᱦᱮᱧ ᱚᱱᱟ ᱨᱮᱱᱟᱜ ᱯᱚᱨᱤᱱᱟᱢ ᱱᱚᱜᱼᱚᱭ ᱱᱟ ᱥᱟᱢᱱᱮ ᱧᱮᱞ᱾ ᱮᱠᱟᱞ ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱵᱟᱠᱚ ᱦᱟᱹᱴᱤᱧ ᱞᱮᱱ ᱠᱷᱟᱹᱛᱤᱨ ᱛᱮ ᱟᱠᱚᱣᱟᱜ ᱡᱟᱦᱟᱸ ᱡᱚᱥ ᱛᱟᱦᱮᱸ ᱠᱟᱱᱟ, ᱚᱱᱟ ᱡᱚᱥ ᱨᱮᱠᱚ ᱟᱠᱚ ᱠᱚ ᱛᱚᱸᱜᱮ ᱫᱚᱦᱚ ᱠᱟᱜ ᱛᱟᱦᱮᱱᱟ ᱟᱠᱚᱣᱟᱜ ᱦᱩᱞᱥᱟᱹᱭ᱾ ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱥᱮ ᱟᱠᱚᱣᱟᱜ ᱡᱚᱥ ᱡᱟᱦᱟᱸ ᱛᱟᱦᱮᱸ ᱠᱟᱱᱟ, ᱥᱮ ᱟᱠᱚᱣᱟᱜ ᱦᱩᱞᱥᱟᱹᱭ ᱡᱟᱦᱟᱸ ᱛᱟᱦᱮᱸ ᱠᱟᱱᱟ, ᱚᱱᱟ ᱛᱚᱸᱜᱮ ᱠᱚ ᱫᱚᱦᱚ ᱠᱟᱜᱼᱟ᱾ ᱢᱮᱱ ᱜᱟᱱᱚᱜᱼᱟ, ᱟᱹᱰᱤ ᱫᱷᱟᱣ ᱱᱚᱝᱠᱟᱱᱟᱜ ᱦᱚᱸ ᱪᱤᱛᱟᱹᱨ ᱧᱮᱞ ᱧᱟᱢ ᱟᱠᱟᱱ ᱛᱟᱦᱮᱱᱟ ᱡᱮ ᱱᱩᱠᱩ ᱟᱹᱜᱩᱣᱟᱹᱱ ᱠᱚ ᱡᱟᱦᱟᱸᱭ ᱠᱚ ᱠᱩᱨᱩᱢᱩᱴᱩ ᱟᱠᱟᱫ ᱛᱟᱦᱮᱱᱟ, ᱱᱚᱣᱟ ᱦᱩᱞᱥᱟᱹᱭ ᱥᱟᱯᱲᱟᱣ ᱠᱟᱛᱮ ᱫᱚᱦᱚ ᱠᱟᱜ ᱛᱟᱦᱮᱱᱟ, ᱩᱱᱠᱩ ᱦᱚᱸ ᱨᱟᱹᱯᱩᱫ ᱨᱮᱭᱟᱜ ᱢᱤᱫᱴᱟᱝ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱢᱮᱱᱠᱷᱟᱱ ᱱᱚᱣᱟ ᱨᱮ ᱧᱮᱞᱚᱜ ᱠᱟᱱ ᱛᱟᱦᱮᱱᱟ ᱡᱮ ᱩᱱᱠᱩ ᱟᱹᱜᱩᱣᱟᱹᱱ ᱠᱚ ᱟᱠᱚᱣᱟᱜ ᱡᱚᱥ ᱤᱫᱤ ᱠᱟᱛᱮ ᱟᱨ ᱵᱟᱝ ᱱᱚᱣᱟ ᱡᱟᱦᱟᱸ ᱫᱟᱹᱵᱤ ᱤᱫᱤ ᱠᱟᱛᱮ ᱡᱮ ᱱᱚᱣᱟ ᱯᱷᱤᱞᱰ ᱯᱷᱟᱭᱨᱤᱝ ᱡᱟᱦᱟᱸ ᱨᱮᱧᱡᱽ ᱢᱮᱱᱟᱜ ᱟᱠᱟᱫᱟ, ᱱᱚᱣᱟ ᱵᱟᱹᱛᱤᱞᱚᱜ ᱢᱟ, ᱱᱚᱰᱮ ᱠᱷᱚᱱ ᱚᱪᱚᱜᱚᱜ ᱢᱟ, ᱚᱪᱚᱜ ᱞᱮᱱᱠᱷᱟᱱ ᱜᱮ ᱟᱹᱰᱤᱜᱟᱱ ᱟᱹᱫᱤᱵᱟᱹᱥᱤ ᱦᱚᱲ ᱠᱚᱣᱟᱜ ᱢᱤᱫᱴᱟᱝ ᱱᱟᱯᱟᱭ ᱠᱟᱛᱮ ᱟᱠᱚᱣᱟᱜ ᱱᱤᱡᱮᱨ ᱞᱮᱠᱟᱛᱮ ᱡᱤᱣᱤ ᱠᱚ ᱠᱷᱟᱸᱰᱟᱣ ᱫᱟᱲᱮᱭᱟᱜᱼᱟ᱾ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱟᱠᱚ ᱯᱟᱦᱴᱟ ᱠᱷᱚᱱ ᱯᱟᱹᱣᱲᱤ ᱞᱟᱦᱟᱣ ᱠᱟᱱ ᱛᱟᱦᱮᱱᱟ᱾ ᱟᱹᱰᱤᱜᱟᱱ ᱮᱴᱠᱮᱴᱚᱬᱮ ᱥᱮᱴᱮᱨ ᱞᱮᱱᱟ, ᱮᱴᱠᱮᱴᱚᱬᱮ ᱧᱮᱞ ᱠᱟᱛᱮ ᱦᱚᱸ ᱟᱠᱚ ᱱᱤᱡᱮᱨᱟᱜ ᱡᱚᱥ ᱫᱚ ᱵᱟᱝ ᱠᱚ ᱵᱟᱹᱜᱤ ᱟᱠᱟᱫ ᱜᱚᱢᱠᱮ᱾ ᱛᱚ ᱱᱚᱣᱟ ᱤᱫᱤ ᱠᱟᱛᱮ ᱜᱚᱢᱠᱮ, ᱱᱚᱣᱟ ᱟᱵᱮᱱᱟᱜ ᱪᱮᱫ ᱞᱮᱠᱟᱱᱟᱜ ᱩᱭᱦᱟᱹᱨ ᱡᱮ ᱢᱤᱫᱴᱟᱝ ᱡᱟᱦᱟᱸ ᱡᱚᱥ ᱮᱢ ᱫᱚᱦᱚ ᱠᱟᱜᱼᱟ ᱡᱮ ᱱᱚᱣᱟ ᱡᱤᱱᱤᱥ ᱤᱧ ᱫᱚᱧ ᱧᱟᱢᱟ, ᱛᱚ ᱧᱟᱢ ᱠᱷᱟᱱ ᱫᱚ ᱟᱢᱟᱜ ᱡᱚᱥ ᱠᱷᱚᱱ ᱫᱚ ᱛᱤᱥ ᱦᱚᱸ ᱟᱞᱚᱢ ᱵᱷᱟᱴᱠᱟᱜᱼᱟ, ᱵᱟᱠᱷᱟᱱ ᱱᱚᱣᱟ ᱨᱮᱭᱟᱜ ᱟᱹᱰᱤᱜᱟᱱ ᱦᱚᱲ ᱠᱚ ᱪᱮᱛᱟᱱ ᱨᱮ ᱵᱟᱹᱲᱤᱡ ᱮᱥᱮᱨ ᱯᱟᱲᱟᱣ ᱫᱟᱲᱮᱭᱟᱜᱼᱟ᱾ ᱮᱸᱰᱮᱠᱷᱟᱱ ᱱᱚᱣᱟ ᱨᱮ ᱤᱫᱤ ᱠᱟᱛᱮ ᱜᱚᱢᱠᱮ, ᱟᱢ ᱦᱚᱸ ᱢᱤᱫᱴᱟᱝ ᱟᱹᱜᱩᱣᱟᱹᱱ ᱠᱟᱱ ᱜᱮᱭᱟᱢ, ᱛᱚ ᱟᱹᱜᱩᱣᱟᱹᱱ ᱠᱚᱣᱟᱜ ᱢᱚᱱᱮ ᱨᱮ ᱡᱟᱦᱟᱸ ᱦᱩᱫᱤᱥ ᱛᱟᱦᱮᱱ ᱠᱟᱱᱟ ᱡᱮ ᱱᱚᱣᱟ ᱠᱟᱹᱢᱤᱧ ᱯᱩᱨᱟᱹᱣᱟ ᱥᱮ ᱱᱤᱡᱮᱨ ᱥᱚᱢᱟᱡᱽ ᱤᱧ ᱞᱟᱦᱟᱭᱟ ᱥᱮ ᱱᱚᱣᱟ ᱨᱮ ᱦᱚᱠ ᱤᱧ ᱧᱟᱢ ᱦᱚᱪᱚ ᱠᱚᱣᱟ, ᱛᱚ ᱡᱚᱥ ᱡᱟᱦᱟᱸ ᱛᱟᱦᱮᱱᱟ, ᱚᱱᱟ ᱡᱚᱥ ᱨᱮ ᱟᱢ ᱥᱟᱶᱛᱮ ᱡᱟᱦᱟᱸ ᱠᱚ ᱛᱟᱦᱮᱱᱟ ᱦᱚᱲ, ᱩᱱᱠᱩ ᱠᱚᱣᱟᱜ ᱦᱚᱸ ᱜᱚᱲᱚ ᱛᱤᱱᱟᱹᱜ ᱮᱢ ᱞᱟᱹᱠᱛᱤ ᱠᱟᱱᱟ ᱜᱚᱢᱠᱮ? ᱱᱚᱣᱟ ᱨᱮᱫᱚ ᱵᱟᱱᱟ ᱦᱚᱲ, ᱵᱟᱱᱟᱨ ᱯᱟᱦᱴᱟ ᱥᱮᱫ ᱠᱷᱚᱱ ᱜᱮ ᱢᱟᱱᱮ ᱵᱟᱨᱟᱵᱟᱨᱤ ᱵᱟᱨᱟᱵᱟᱨᱤ ᱤᱭᱟᱹ ᱛᱟᱦᱮᱱ ᱫᱚᱨᱠᱟᱨ, ᱠᱳᱚᱯᱟᱨᱮᱥᱚᱱ ᱛᱟᱦᱮᱱ ᱫᱚᱨᱠᱟᱨ᱾ ᱟᱨ ᱴᱨᱟᱱᱥᱯᱟᱨᱮᱱᱥᱤ ᱡᱚᱵ ᱛᱚᱠ ᱵᱟᱭ ᱛᱟᱦᱮᱱᱟ ᱡᱟᱦᱟᱸ ᱟᱱᱫᱳᱞᱚᱱ ᱨᱮ, ᱚᱱᱟ ᱟᱱᱫᱳᱞᱚᱱ ᱟᱹᱰᱤ ᱵᱟᱹᱲᱛᱤ ᱫᱤᱱ ᱵᱟᱭ ᱪᱟᱞᱟᱜᱼᱟ᱾ ᱟᱫᱚ ᱟᱹᱜᱩᱣᱟᱹᱱ ᱠᱚᱣᱟᱜ ᱦᱚᱸ ᱴᱨᱟᱱᱥᱯᱟᱨᱮᱱᱥᱤ ᱛᱟᱦᱮᱱ ᱢᱟ, ᱟᱨ ᱟᱹᱵᱤᱱ ᱨᱮᱱ ᱡᱟᱦᱟᱸ ᱜᱮ ᱟᱹᱵᱤᱱ ᱥᱮᱠᱮᱱᱰ ᱞᱟᱭᱤᱱ ᱞᱤᱰᱟᱨ ᱭᱟ ᱟᱹᱵᱤᱱᱤᱡ ᱡᱟᱦᱟᱸ ᱡᱮ ᱜᱨᱟᱥᱨᱩᱴ ᱨᱮᱱ ᱡᱟᱦᱟᱸ ᱜᱮ ᱱᱩᱠᱩ ᱟᱹᱜᱩᱣᱟᱹᱱ ᱠᱚ ᱛᱟᱦᱮᱱᱟ ᱟᱹᱛᱩ ᱚᱲᱟᱜ ᱨᱮ, ᱱᱩᱠᱩ ᱡᱮᱢᱚᱱ ᱟᱹᱵᱤᱱ ᱠᱚ ᱛᱩᱞᱩᱡ ᱟᱹᱵᱤᱱᱟᱜ ᱠᱟᱛᱷᱟ ᱠᱚ ᱵᱩᱡᱷᱟᱹᱣ ᱫᱟᱲᱮᱭᱟᱜ ᱢᱟ᱾ ᱡᱮ ᱟᱹᱵᱤᱱᱟᱜ ᱠᱟᱛᱷᱟ ᱡᱩᱫᱤ ᱵᱟᱝ ᱠᱚ ᱵᱩᱡᱷᱟᱹᱣ ᱫᱟᱲᱮᱭᱟᱜᱼᱟ, ᱟᱹᱰᱤ ᱫᱷᱟᱣ ᱫᱚ ᱪᱮᱫ ᱪᱤᱠᱟᱹᱜᱼᱟ ᱪᱮ, ᱞᱤᱰᱟᱨᱟᱜ ᱡᱟᱦᱟᱸ ᱵᱷᱤᱭᱩᱡᱽ ᱛᱟᱦᱮᱱᱟ, ᱩᱱᱤᱭᱟᱜ ᱡᱟᱦᱟᱸ ᱢᱚᱴᱳ ᱛᱟᱭ ᱛᱟᱦᱮᱱᱟ, ᱟᱭᱰᱤᱭᱳᱞᱚᱡᱤ ᱛᱟᱭ ᱛᱟᱦᱮᱱᱟ, ᱚᱱᱟ ᱵᱟᱝ ᱠᱚ ᱵᱩᱡᱷᱟᱹᱣᱟ ᱟᱨ ᱟᱡ ᱵᱟᱭ ᱵᱩᱡᱷᱟᱹᱣ ᱦᱚᱪᱚ ᱫᱟᱲᱮᱭᱟᱠᱚᱣᱟ᱾ ᱚᱱᱟ ᱠᱷᱟᱹᱛᱤᱨ ᱛᱮᱦᱚᱸ ᱟᱹᱰᱤ ᱫᱷᱟᱣ ᱟᱱᱫᱳᱞᱚᱱ ᱯᱷᱮᱞᱚᱜᱼᱟ᱾ ᱟᱫᱚ ᱟᱵᱚ ᱟᱹᱫᱤᱵᱟᱹᱥᱤ ᱫᱚ ᱱᱚᱝᱠᱟᱭᱮᱱᱟ ᱛᱚ, ᱵᱷᱤᱡᱚᱱᱞᱮᱥ ᱫᱷᱟᱨᱟ ᱟᱹᱰᱤ ᱫᱷᱟᱣ ᱫᱚᱵᱚᱱ, ᱢᱟᱱᱮ ᱵᱷᱤᱡᱚᱱ ᱫᱚ ᱛᱟᱦᱮᱱᱟ, ᱞᱮᱠᱤᱱ ᱞᱤᱰᱟᱨ ᱠᱚᱣᱟᱜ ᱡᱟᱦᱟᱸ ᱡᱮ ᱚᱱᱟ ᱢᱤᱫᱴᱤᱡ ᱛᱟᱦᱮᱱᱟ ᱪᱮ, ᱚᱱᱟ ᱴᱟᱨᱜᱮᱴ, ᱚᱱᱟ ᱴᱟᱨᱜᱮᱴ ᱛᱟᱭᱱᱚᱢ ᱥᱮᱴᱮᱨᱚᱜ ᱞᱟᱦᱟ ᱨᱮᱜᱮ ᱛᱟᱭᱱᱚᱢ ᱱᱚᱜᱼᱚᱭ ᱱᱚᱝ ᱠᱟᱹᱣᱰᱤ ᱠᱚ ᱮᱢᱟᱱ ᱠᱚ ᱞᱳᱵᱷ ᱞᱟᱞᱚᱪ ᱟᱹᱰᱤ ᱜᱟᱱ ᱛᱟᱦᱮᱱᱟ ᱛᱚ, ᱚᱠᱚᱭ MLA ticket, ᱚᱠᱚᱭ ᱫᱚ ᱡᱤᱞᱟ ᱯᱚᱨᱤᱥᱚᱫ ᱴᱤᱠᱤᱴ, ᱚᱠᱚᱭ ᱫᱚ ᱜᱟᱹᱰᱤ ᱜᱷᱚᱲᱟ ᱨᱮᱱᱟᱜ, ᱚᱠᱚᱭ ᱫᱚ ᱚᱲᱟᱜ ᱫᱩᱣᱟᱹᱨ ᱨᱮᱱᱟᱜ, ᱚᱠᱚᱭ ᱫᱚ ᱜᱤᱫᱽᱨᱟᱹ ᱯᱤᱫᱽᱨᱟᱹ ᱦᱟᱜ, ᱟᱹᱰᱤ ᱨᱚᱠᱚᱢᱟᱜ ᱞᱚᱵᱽ ᱞᱟᱞᱚᱪ ᱠᱚ ᱮᱢᱚᱜᱼᱟ᱾ ᱟᱨ ᱟᱹᱞᱤᱧ ᱞᱤᱧ ᱵᱟᱲᱟᱭᱟ, ᱟᱫᱚ ᱚᱱᱟᱛᱮ ᱱᱚᱝᱠᱟᱱᱟᱜ ᱡᱩᱫᱤ ᱡᱟᱦᱟᱸᱭ ᱞᱚᱵᱽ ᱞᱟᱞᱚᱪ ᱢᱟᱱᱮ ᱵᱟᱭ ᱵᱤᱜᱽᱲᱟᱹᱜᱼᱟ ᱱᱚᱣᱟ ᱠᱷᱚᱱ, ᱤᱱᱟᱹᱠᱷᱟᱱ ᱩᱱᱤ ᱪᱮᱛᱟᱱ ᱨᱮ ᱠᱷᱟᱛᱨᱟ ᱦᱚᱸ ᱦᱤᱡᱩᱜᱼᱟ᱾ ᱟᱫᱚ ᱟᱹᱰᱤ ᱫᱷᱟᱣ ᱟᱞᱮ ᱫᱚ ᱚᱱᱟ ᱡᱤᱱᱤᱥ ᱧᱮᱞ ᱯᱟᱨᱚᱢ ᱟᱠᱟᱫ ᱞᱮ, ᱚᱱᱟᱛᱮ ᱟᱞᱮ ᱞᱮ ᱵᱟᱲᱟᱭᱟ ᱡᱮ ᱱᱚᱣᱟ ᱱᱚᱣᱟ ᱡᱤᱱᱤᱥ ᱠᱚ ᱦᱩᱭᱩᱜᱼᱟ, ᱱᱚᱝᱠᱟ ᱦᱩᱭ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮ ᱥᱚᱱᱛᱚᱨ ᱛᱟᱦᱮᱸ ᱠᱟᱛᱮ ᱟᱯᱱᱟᱨ ᱨᱮᱱ ᱦᱚᱲ ᱦᱚᱸᱢ ᱟᱞᱟᱨᱴ ᱠᱚᱣᱟ᱾ ᱟᱫᱚ ᱟᱵᱚᱨᱮᱱ ᱟᱱᱫᱳᱞᱚᱱᱠᱟᱨᱤ ᱡᱟᱦᱟᱸ ᱜᱮ ᱛᱮᱦᱮᱧ ᱯᱷᱮᱞᱚᱜ ᱠᱟᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱠᱚ ᱞᱤᱰᱟᱨᱟᱜ᱾ ᱡᱟᱱᱛᱟ ᱫᱚ ᱟᱹᱰᱤ ᱠᱚ ᱤᱢᱟᱱᱫᱟᱨ ᱜᱮᱭᱟ᱾ ᱡᱟᱱᱛᱟ ᱫᱚ ᱡᱟᱦᱟᱸ ᱟᱱᱫᱳᱞᱚᱱ ᱨᱮᱜᱮ ᱩᱱᱤ ᱫᱚ ᱜᱚᱲᱚ ᱜᱮᱭᱟᱭ ᱟᱨ ᱞᱟᱲᱟᱜᱼᱟᱭ᱾ ᱞᱮᱠᱤᱱ ᱞᱤᱰᱟᱨ ᱜᱮ ᱟᱵᱚ ᱛᱮᱦᱮᱧ ᱡᱷᱟᱲᱠᱷᱚᱸᱰ ᱨᱮ ᱞᱤᱰᱟᱨ ᱠᱚᱣᱟᱜ ᱠᱟᱹᱢᱤ ᱦᱩᱭ ᱟᱠᱟᱱᱟ᱾ ᱛᱮᱦᱮᱧ ᱡᱩᱣᱟᱹᱱ ᱠᱚᱲᱟ ᱠᱚ ᱛᱮᱦᱮᱧ ᱚᱛ ᱦᱟᱥᱟ ᱨᱮᱱᱟᱜ ᱫᱩᱞᱟᱹᱲ ᱫᱚ ᱠᱚᱢ ᱟᱠᱟᱱᱟ ᱡᱟᱣ ᱠᱚᱨᱮ ᱠᱷᱚᱱ᱾ ᱟᱫᱚ ᱱᱮᱛᱟᱨ ᱚᱱᱟᱛᱮ ᱚᱛ ᱦᱟᱥᱟ ᱨᱮᱱᱟᱜ ᱞᱟᱹᱲᱦᱟᱹᱭ ᱨᱮ ᱟᱹᱞᱤᱧ ᱟᱹᱰᱤ ᱠᱚᱢ ᱭᱩᱛᱷ, ᱢᱟᱱᱮ ᱡᱩᱣᱟᱹᱱ ᱠᱚᱲᱟ ᱠᱩᱲᱤ ᱠᱚᱞᱤᱧ ᱧᱮᱞ ᱠᱚᱣᱟ ᱡᱮ ᱱᱩᱭ ᱛᱮᱦᱮᱧ ᱚᱛ ᱦᱟᱥᱟ ᱞᱟᱹᱜᱤᱫ ᱮ ᱞᱟᱲᱟᱜ ᱠᱟᱱᱟ᱾ ᱢᱟᱱᱮ ᱵᱟᱠᱚ ᱢᱮᱱᱟ, ᱚᱱᱟ ᱜᱮᱭᱟᱱ ᱵᱟᱝᱠᱷᱟᱱ ᱫᱚ ᱟᱹᱵᱤᱱ ᱡᱟᱦᱟᱱᱟᱜ ᱡᱤᱱᱤᱥ ᱟᱹᱵᱤᱱ ᱵᱟᱹᱵᱤᱱ ᱟᱱᱫᱳᱞᱚᱱ ᱫᱟᱲᱮᱭᱟᱜᱼᱟ᱾ ᱚᱱᱠᱟᱜᱮ ᱟᱹᱫᱤᱵᱟᱹᱥᱤᱭᱟᱜ ᱦᱟᱥᱟ ᱨᱮᱱᱟᱜ ᱫᱚ ᱟᱹᱵᱤᱱᱟᱜ ᱡᱮᱢᱚᱱ ᱯᱟᱨᱯᱷᱮᱠᱴ ᱜᱮᱭᱟᱱ ᱛᱟᱦᱮᱱ ᱫᱚᱨᱠᱟᱨ, ᱛᱚᱵᱮ ᱮᱱᱟᱝ ᱟᱹᱵᱤᱱ ᱵᱤᱱ ᱟᱨᱜᱩᱢᱮᱱᱴ ᱫᱟᱲᱮᱭᱟᱜᱼᱟ ᱚᱱᱟ ᱵᱤᱭᱩᱨᱳᱠᱨᱮᱴ ᱠᱚ ᱥᱟᱶ᱾ ᱵᱟᱠᱷᱟᱱ ᱵᱤᱭᱩᱨᱳᱠᱨᱮᱴᱥ ᱟᱹᱵᱤᱱ ᱱᱚᱝᱠᱟ ᱢᱟᱱᱮ ᱩᱞᱴᱟᱹ ᱥᱤᱫᱷᱟᱹ ᱯᱟᱴ ᱯᱟᱲᱦᱟᱣ ᱠᱟᱵᱤᱱᱟ, ᱟᱹᱵᱤᱱ ᱵᱤᱱ ᱠᱚᱱᱯᱷᱤᱭᱩᱡᱽ ᱞᱮᱯᱲᱟᱜᱼᱟ᱾ ᱢᱤᱰᱤᱭᱟ ᱠᱚᱦᱚᱸ ᱠᱚ ᱠᱚᱱᱯᱷᱤᱭᱩᱡᱽ ᱦᱚᱪᱚᱜᱼᱟ, ᱟᱨ ᱢᱤᱰᱤᱭᱟ ᱦᱚᱸ ᱛᱟᱭᱱᱚᱢ ᱯᱟᱵᱽᱞᱤᱠ ᱮ ᱠᱚᱱᱯᱷᱤᱭᱩᱡᱽ ᱮᱭᱟ᱾ ᱛᱚ ᱟᱵᱚ ᱛᱮᱦᱮᱧ ᱡᱟᱦᱟᱸ ᱜᱮ ᱞᱟᱹᱣᱲᱤᱭᱟᱹ ᱠᱚᱠᱚ ᱛᱟᱦᱮᱱᱟ, ᱱᱩᱠᱩ ᱡᱟᱦᱟᱸ ᱜᱮ ᱱᱚᱣᱟ ᱵᱤᱨ ᱵᱩᱨᱩ ᱚᱛ ᱦᱟᱥᱟ ᱨᱮᱱᱟᱜ ᱟᱱᱫᱳᱞᱚᱱ ᱨᱮ, ᱱᱩᱠᱩ ᱠᱚ ᱠᱚᱢ ᱥᱮ ᱠᱚᱢ ᱟᱭᱤᱱ, ᱡᱟᱦᱟᱸ ᱱᱟᱭᱤᱱᱛᱷ ᱥᱤᱰᱩᱞ ᱨᱮ ᱚᱛ ᱦᱟᱥᱟ ᱨᱮᱱᱟᱜ ᱠᱟᱹᱱᱩᱱ ᱢᱮᱱᱟᱜᱼᱟ, ᱱᱟᱭᱤᱱᱛᱷ ᱥᱤᱰᱩᱞ ᱨᱮ ᱦᱤᱡᱩᱜᱼᱟ᱾ ᱟᱨ ᱟᱹᱫᱤᱵᱟᱹᱥᱤ ᱠᱚᱣᱟᱜ ᱡᱟᱦᱟᱸ ᱨᱮ ᱱᱟᱭᱤᱱᱛᱷ ᱥᱤᱰᱩᱞ ᱨᱮᱱᱟᱜ ᱠᱟᱛᱷᱟ ᱫᱚ, ᱚᱱᱟ ᱫᱚ ᱤᱢᱯᱞᱤᱢᱮᱱᱴᱮᱥᱚᱱ ᱫᱚ ᱵᱟᱭ ᱦᱩᱭ ᱫᱟᱲᱮᱭᱟᱜᱼᱟ᱾ ᱟᱨ ᱚᱱᱟ ᱠᱟᱛᱷᱟ ᱛᱮᱦᱮᱧ ᱦᱮᱢᱚᱱᱛ ᱥᱚᱨᱮᱱ ᱡᱟᱭᱦᱳᱠ, ᱢᱟᱱᱮ ᱟᱡᱟᱜ ᱠᱟᱨᱭᱚᱠᱟᱞ ᱨᱮ ᱱᱤᱛᱚᱜ, ᱢᱟᱱᱮ ᱚᱱᱟ ᱱᱤᱛᱚᱜ ᱜᱮ ᱱᱚᱣᱟ ᱥᱚᱢᱚᱭ ᱥᱮᱴᱮᱨ ᱞᱮᱱᱟ, ᱛᱚ ᱚᱱᱟᱛᱮ ᱱᱤᱛᱚᱜ ᱟᱡᱟᱜ ᱚᱱᱟ ᱠᱟᱹᱢᱤ ᱨᱮᱱᱟᱜ ᱥᱚᱢᱚᱭ ᱛᱟᱦᱮᱸ ᱠᱟᱱᱟ, ᱚᱱᱟᱛᱮ ᱴᱷᱤᱠ ᱥᱚᱢᱚᱭ ᱨᱮ ᱱᱚᱣᱟ ᱫᱚ ᱟᱡ ᱮ ᱛᱟᱦᱮᱸ ᱠᱟᱱᱟ᱾ ᱟᱡᱟᱜ ᱢᱤᱫᱴᱤᱡ ᱤᱛᱤᱦᱟᱥ ᱱᱚᱣᱟ ᱦᱩᱭᱩᱜᱼᱟ ᱠᱤ ᱪᱟᱦᱮ ᱥᱚᱨᱠᱟᱨ, ᱨᱟᱡᱽᱡᱚ ᱥᱚᱨᱠᱟᱨ, ᱪᱟᱦᱮ ᱠᱮᱱᱫᱨᱚ ᱥᱚᱨᱠᱟᱨ, ᱡᱩᱫᱤ ᱤᱪᱪᱷᱟᱭ ᱠᱷᱟᱱ ᱫᱚ ᱟᱹᱫᱤᱵᱟᱹᱥᱤ ᱠᱚ ᱵᱟᱭ ᱵᱤᱥᱛᱷᱟᱯᱤᱛ ᱦᱚᱪᱚ ᱟᱠᱚᱣᱟ᱾ ᱮᱠ ᱛᱚ ᱚᱱᱟ ᱞᱤᱰᱟᱨ, ᱢᱟᱱᱮ ᱩᱱᱤ ᱦᱚᱸ ᱦᱮᱢᱚᱱᱛ ᱥᱚᱨᱮᱱ ᱦᱚᱸ ᱞᱤᱰᱟᱨ, ᱟᱨ ᱡᱟᱦᱟᱸ ᱟᱱᱫᱳᱞᱚᱱ ᱨᱤᱱᱤᱡ ᱦᱚᱸ ᱩᱱᱤ ᱦᱚᱸ ᱞᱤᱰᱟᱨ, ᱢᱟᱱᱮ ᱵᱟᱱᱟᱨ ᱜᱮ ᱤᱢᱟᱱᱫᱟᱨᱤ ᱠᱤᱱ ᱫᱮᱠᱷᱟᱣ ᱠᱮᱫᱟ᱾ ᱱᱚᱰᱮ ᱫᱚ ᱚᱱᱟᱛᱮ ᱟᱹᱞᱤᱧ ᱫᱚ ᱵᱟᱱᱟᱨ ᱜᱮ ᱛᱟᱹᱨᱤᱯ ᱠᱤᱱᱟ, ᱢᱟᱱᱮ ᱞᱳᱣᱟᱨ ᱞᱮᱵᱮᱞ ᱱᱩᱠᱩ ᱟᱹᱵᱤᱱ ᱱᱮᱛᱟᱨᱦᱟᱴ ᱨᱮᱱ ᱱᱩᱠᱩ ᱠᱟᱹᱢᱤᱭᱟᱹ ᱠᱚᱦᱚᱸ, ᱟᱨ ᱪᱮᱛᱟᱱ ᱞᱮᱵᱮᱞ ᱨᱤᱱᱤᱡ ᱞᱤᱰᱟᱨ ᱡᱟᱦᱟᱸᱭ ᱡᱮ ᱦᱮᱢᱚᱱᱛ ᱥᱚᱨᱮᱱ, ᱡᱟᱦᱟᱸᱭ ᱥᱤᱨᱟᱹ ᱢᱚᱱᱛᱨᱤ ᱠᱟᱱᱟᱭ, ᱱᱩᱭ ᱦᱚᱸ ᱛᱟᱹᱨᱤᱯ ᱫᱚᱨᱠᱟᱨ ᱡᱮ ᱱᱩᱭ ᱦᱚᱸᱭ ᱵᱩᱡᱷᱟᱹᱣ ᱠᱮᱜᱼᱟᱭ ᱥᱟᱹᱦᱤ ᱥᱚᱢᱚᱭ ᱨᱮ ᱡᱮ ᱵᱟᱝ, बहुत हो गया अब विस्थापन आदिवासी, अब नहीं होने देंगे। ᱛᱚ ᱚᱱᱟ ᱠᱷᱟᱹᱛᱤᱨ ᱛᱮ ᱛᱮᱦᱮᱧ ᱚᱱᱟ ᱮᱠᱥᱴᱮᱱᱥᱚᱱ ᱵᱟᱭ ᱮᱢ ᱞᱮᱫᱟ᱾ ᱟᱫᱚ ᱱᱚᱣᱟ ᱫᱚ ᱟᱹᱭᱤᱱ ᱨᱮᱱᱟᱜ ᱠᱟᱛᱷᱟ ᱠᱟᱱᱟ᱾ ᱟᱫᱚ ᱚᱱᱟᱛᱮ ᱱᱚᱣᱟ ᱡᱮᱢᱚᱱ ᱡᱟᱦᱟᱸ ᱜᱮ ᱱᱚᱝᱠᱟᱱᱟᱜ ᱞᱤᱡᱽ ᱢᱮᱱᱟᱜᱼᱟ, ᱟᱹᱞᱤᱧ ᱢᱟ ᱱᱚᱣᱟ ᱞᱤᱡᱽ ᱡᱟᱦᱟᱸ ᱛᱤᱱᱟᱹᱜ ᱜᱮ ᱡᱷᱟᱲᱠᱷᱚᱸᱰ ᱨᱮ CNT SPT act ᱦᱟᱥᱟ ᱨᱮ ᱞᱤᱡᱽ ᱦᱩᱭ ᱟᱠᱟᱱᱟ, ᱚᱱᱟ ᱢᱟ ᱥᱩᱯᱨᱤᱢ ᱠᱳᱨᱴ ᱠᱷᱤᱞᱟᱯ ᱨᱮ ᱞᱤᱡᱽ ᱦᱩᱭ ᱟᱠᱟᱱᱟ᱾ ᱡᱮᱢᱚᱱ ᱥᱟᱢᱛᱟ ᱡᱟᱡᱽᱢᱮᱱᱴ ᱟᱜ ᱠᱷᱤᱞᱟᱯ ᱨᱮ, ᱯᱤ ᱨᱟᱢᱤ ᱨᱮᱰᱰᱤ ᱡᱟᱡᱽᱢᱮᱱᱴ 1988 ᱠᱷᱤᱞᱟᱯ ᱨᱮ ᱦᱩᱭ ᱟᱠᱟᱱᱟ᱾ ᱦᱮᱸ, ᱛᱚ ᱱᱚᱝᱠᱟᱱᱟᱜ ᱥᱟᱱᱟᱢᱟᱜ ᱡᱤᱱᱤᱥ ᱠᱚ, ᱢᱩᱠᱷᱭᱚᱢᱚᱱᱛᱨᱤ, ᱥᱤᱨᱟᱹ ᱢᱚᱱᱛᱨᱤ ᱟᱵᱚ ᱡᱷᱟᱲᱠᱷᱚᱸᱰ ᱨᱮ ᱮᱠ ᱞᱟᱭᱤᱱ ᱨᱮᱱᱟᱜ ᱟᱫᱮᱥ ᱡᱩᱫᱤ ᱮᱢ ᱟᱠᱟᱫ ᱠᱷᱟᱱ, ᱟᱹᱵᱤᱱ ᱡᱷᱟᱲᱠᱷᱚᱸᱰ ᱨᱮᱱ ᱟᱹᱫᱤᱵᱟᱹᱥᱤ ᱠᱚ ᱯᱩᱨᱤ ᱛᱟᱨᱟ ᱱᱮᱭᱟᱭ ᱠᱚ ᱧᱟᱢᱟ᱾ ᱱᱮᱭᱟᱭ, ᱚᱱᱟ ᱫᱚ ᱦᱩᱭᱩᱜ ᱠᱟᱱᱟ ᱡᱟᱦᱟᱸ ᱛᱤᱱᱟᱹᱜ ᱜᱮ ᱱᱤᱛᱚᱜ ᱟᱹᱫᱤᱵᱟᱹᱥᱤ ᱦᱟᱥᱟ ᱪᱮᱛᱟᱱ ᱨᱮ ᱱᱚᱴᱟᱨᱤ ᱯᱟᱵᱽᱞᱤᱠ ᱟᱜ ᱢᱟᱫᱽᱫᱷᱚᱢ ᱛᱮᱠᱚ ᱴᱨᱟᱱᱥᱯᱷᱟᱨ ᱟᱠᱟᱫᱼᱟ, ᱫᱟᱱ ᱯᱚᱛᱨᱚ ᱢᱟᱫᱽᱫᱷᱚᱢ ᱛᱮᱠᱚ ᱴᱨᱟᱱᱥᱯᱷᱟᱨ ᱟᱠᱟᱫᱼᱟ, ᱦᱮᱸ, ᱞᱤᱡᱽ 99 ᱤᱭᱟᱨᱥ ᱨᱮᱱᱟᱜ ᱞᱤᱡᱽ ᱟᱠᱟᱫᱼᱟ ᱠᱚ ᱱᱚᱴᱟᱨᱤ ᱛᱮ᱾ ᱛᱚ ᱱᱚᱣᱟ ᱠᱚ ᱢᱤᱫ ᱞᱟᱭᱤᱱ ᱨᱮᱱᱟᱜ ᱮ ᱢᱮᱱᱟᱭ ᱠᱤ ᱟᱡ ᱠᱮ ᱵᱟᱫ ᱥᱮ ᱞᱤᱡᱽ ᱠᱮ ᱢᱟᱫᱽᱫᱷᱚᱢ ᱥᱮ ᱡᱟᱦᱟᱸ ᱛᱤᱱᱟᱹᱜ ᱜᱮ ᱚᱱᱠᱟᱱᱟᱜ ᱴᱨᱟᱱᱥᱯᱷᱟᱨ ᱦᱩᱭ ᱟᱠᱟᱱᱟ ᱟᱹᱫᱤᱵᱟᱹᱥᱤᱭᱟᱜ ᱤᱞᱤᱜᱟᱞ ᱨᱩᱯ ᱛᱮ, ᱱᱚᱣᱟ ᱫᱚ ᱛᱮᱦᱮᱧ ᱠᱷᱚᱱ ᱫᱚ ᱨᱟᱫ ᱥᱟᱢᱡᱷᱟ ᱡᱟᱭ᱾ ᱚᱱᱟ ᱦᱩᱱᱟᱹᱝ ᱟᱡ ᱮ ᱟᱫᱮᱥ ᱟᱠᱟᱫ ᱪᱮ ᱮᱠ ᱞᱟᱭᱤᱱ, ᱤᱱᱟᱹᱠᱷᱟᱱ ᱡᱷᱟᱲᱠᱷᱚᱸᱰ ᱨᱮᱱ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱵᱤᱞᱰᱤᱝ ᱧᱮᱞᱚᱜ ᱠᱟᱱᱟ, ᱡᱟᱢᱥᱮᱫᱽᱯᱩᱨ ᱦᱩᱭᱱᱟ, ᱨᱟᱸᱪᱤ, ᱵᱳᱠᱟᱨᱳ, ᱫᱷᱟᱱᱵᱟᱫᱽ ᱨᱮ, ᱫᱮᱣᱜᱷᱚᱨ ᱨᱮ, ᱥᱟᱱᱟᱢ ᱡᱟᱭᱜᱟ ᱨᱮᱱᱟᱜ ᱵᱤᱞᱰᱤᱝ ᱟᱹᱫᱤᱵᱟᱹᱥᱤᱭᱟᱜ ᱦᱩᱭᱩᱜᱼᱟ᱾ ᱱᱚᱣᱟ ᱟᱫᱚ ᱱᱚᱣᱟ ᱡᱤᱱᱤᱥ ᱦᱤᱢᱢᱚᱛ ᱫᱚ ᱠᱟᱹᱡ ᱟᱹᱰᱤ ᱟᱸᱴ ᱜᱮᱭᱟ, ᱪᱮᱫᱟᱜ ᱥᱮ ᱚᱱᱟ ᱦᱤᱥᱟᱹᱵ ᱛᱮ ᱯᱟᱵᱽᱞᱤᱠ ᱦᱚᱸ, ᱟᱹᱫᱤᱵᱟᱹᱥᱤ ᱡᱟᱦᱟᱸ ᱟᱵᱚ ᱢᱟᱱᱣᱟ ᱦᱚᱸ ᱱᱚᱣᱟ ᱞᱟᱹᱜᱤᱫ ᱛᱮ ᱩᱱᱟᱹᱜ ᱪᱮᱥᱴᱟ ᱦᱚᱸ ᱛᱟᱵᱚᱱ ᱵᱟᱹᱱᱩᱜ ᱟᱱᱟ ᱡᱮ ᱱᱚᱣᱟ ᱦᱩᱭ ᱫᱟᱲᱮᱭᱟᱜᱼᱟ ᱟᱨ ᱦᱮᱢᱚᱱᱛ ᱥᱚᱨᱮᱱ ᱪᱮᱛᱟᱱ ᱨᱮ ᱟᱵᱚ ᱫᱟᱵᱟᱣ ᱵᱚᱱ ᱮᱢᱟ, ᱛᱟᱠᱤ ᱱᱚᱣᱟ ᱞᱤᱡᱽ ᱟᱡ ᱨᱟᱫ ᱫᱟᱲᱮᱭᱟᱜ ᱢᱟ, ᱡᱟᱦᱟᱸ ᱡᱮ ᱚᱵᱮᱫᱷ ᱞᱤᱡᱽ ᱠᱚ ᱢᱮᱱᱟ, ᱱᱚᱴᱟᱨᱤ ᱯᱟᱵᱽᱞᱤᱠ ᱟᱜ ᱞᱤᱡᱽ᱾ ᱟᱨ ᱱᱚᱣᱟ ᱛᱮᱜᱮ 80% ᱦᱟᱥᱟ ᱟᱹᱫᱤᱵᱟᱹᱥᱤᱭᱟᱜ ᱴᱨᱟᱱᱥᱯᱷᱟᱨᱚᱜ ᱠᱟᱱᱟ ᱵᱤᱨ ᱵᱩᱨᱩ᱾ ᱛᱮᱦᱮᱧ ᱦᱟᱸᱜ ᱟᱹᱵᱤᱱᱟᱜ ᱵᱚᱱᱟᱫᱷᱤᱠᱟᱨ ᱚᱫᱷᱤᱱᱤᱭᱚᱢ 2006 ᱨᱮᱱᱟᱜ ᱡᱟᱦᱟᱸ ᱥᱚᱝᱥᱳᱫᱷᱤᱛ ᱚᱫᱷᱤᱱᱤᱭᱚᱢ 2022 ᱠᱚ ᱟᱹᱜᱩᱭᱮᱫᱟ, ᱱᱚᱣᱟ ᱡᱩᱫᱤ ᱥᱟᱭᱤᱱ ᱦᱩᱭ ᱟᱠᱟᱱᱟ ᱪᱮ ᱡᱩᱫᱤ ᱠᱮᱱᱫᱨᱚ ᱨᱮ ᱯᱟᱨᱤᱛ ᱟᱠᱟᱫᱼᱟᱭ, ᱮᱱᱠᱷᱟᱱ ᱫᱚ ᱟᱹᱫᱤᱵᱟᱹᱥᱤ ᱠᱚᱫᱚ ᱵᱤᱨ ᱵᱩᱨᱩ ᱠᱷᱚᱱ ᱫᱚ ᱵᱤᱱᱟᱹ ᱜᱨᱟᱢ ᱥᱚᱵᱷᱟ ᱟᱨ ᱵᱤᱱᱟᱹ ᱢᱩᱠᱷᱭᱚᱢᱚᱱᱛᱨᱤᱭᱟᱜ ᱟᱫᱮᱥ ᱛᱮᱜᱮ ᱱᱚᱰᱮ ᱫᱚ ᱥᱤᱫᱷᱟᱹ ᱫᱤᱞᱞᱤ ᱠᱷᱚᱱ ᱯᱟᱨᱢᱤᱥᱚᱱ ᱟᱹᱜᱩ ᱠᱟᱛᱮ ᱠᱚ ᱦᱤᱡᱩᱜᱼᱟ ᱟᱨ ᱱᱚᱰᱮ ᱟᱵᱚ ᱠᱚ ᱞᱟᱜᱟ ᱫᱟᱲᱮᱭᱟᱵᱚᱱᱟ᱾ ᱛᱚ ᱚᱱᱠᱟᱱ ᱠᱷᱟᱛᱟᱨᱱᱟᱠ ᱠᱷᱟᱛᱟᱨᱱᱟᱠ ᱠᱟᱹᱱᱩᱱ ᱦᱚᱸ ᱱᱤᱛᱚᱜ ᱫᱚ ᱟᱵᱚᱨᱮᱱ, ᱡᱮᱢᱚᱱ ᱟᱹᱞᱤᱧ ᱞᱮᱠᱟᱱ ᱥᱳᱥᱟᱞ ᱣᱟᱨᱠᱟᱨ ᱠᱚ, ᱡᱮ ᱚᱱᱟ ᱫᱚ ᱟᱹᱛᱩ ᱚᱲᱟᱜ ᱨᱮ ᱪᱟᱨᱪᱟ ᱫᱚᱨᱠᱟᱨ᱾ ᱮᱠᱟᱞ᱾ ᱛᱚᱵᱮ ᱮᱱᱟᱝ ᱦᱚᱲ ᱟᱨ ᱡᱩᱣᱟᱹᱱ ᱠᱚᱲᱟ ᱠᱚ ᱱᱚᱣᱟ ᱠᱷᱟᱛᱨᱟ ᱠᱚ ᱵᱩᱡᱷᱟᱹᱣ ᱛᱮ ᱦᱤᱡᱩᱜ ᱠᱟᱱ ᱥᱚᱢᱚᱭ ᱞᱟᱹᱜᱤᱫ ᱠᱚ ᱛᱤᱸᱜᱩ ᱠᱮᱴᱮᱡᱚᱜᱼᱟ᱾ ᱮᱠᱟᱞ᱾ ᱟᱨ ᱟᱹᱰᱤ ᱜᱟᱱ ᱱᱚᱜᱼᱚᱭ ᱩᱱᱟᱹᱜ ᱡᱟᱡᱽᱢᱮᱱᱴ ᱢᱮᱱᱟᱜᱼᱟ, ᱱᱤᱛᱚᱜ ᱢᱟ ᱡᱟᱡᱽᱢᱮᱱᱴ ᱦᱮᱡ ᱟᱠᱟᱱᱟ, ᱟᱵᱚ ᱫᱚ ᱦᱩᱱᱟᱹᱝ ᱱᱮᱭᱟᱭᱯᱟᱞᱤᱠᱟ ᱫᱩᱣᱟᱹᱨ ᱦᱚᱸ ᱠᱷᱟᱴᱠᱷᱟᱴᱟᱣ ᱫᱚᱨᱠᱟᱨ, ᱟᱨ ᱵᱤᱫᱷᱟᱱ ᱥᱚᱵᱷᱟ ᱨᱮᱱ ᱡᱟᱦᱟᱸᱭ ᱜᱮ ᱠᱮᱵᱤᱱᱮᱴ, ᱱᱩᱠᱩ ᱦᱚᱸ ᱦᱩᱱᱟᱹᱝ ᱜᱷᱮᱨᱟ ᱜᱷᱮᱨᱤ ᱠᱟᱛᱮ ᱱᱩᱠᱩ ᱪᱮᱛᱟᱱ ᱨᱮᱦᱚᱸ ᱟᱵᱚ ᱮᱠᱥᱚᱱ ᱯᱞᱟᱱ ᱦᱟᱛᱟᱣ ᱫᱚᱨᱠᱟᱨ᱾ ᱞᱮᱠᱤᱱ ᱚᱱᱟ, ᱱᱚᱣᱟ ᱟᱵᱚ ᱚᱱᱟ ᱦᱤᱥᱟᱹᱵ ᱮᱣᱟᱨᱱᱮᱥ, ᱡᱟᱦᱟᱸᱭ ᱜᱮ ᱞᱤᱰᱟᱨ ᱠᱚ ᱛᱟᱦᱮᱱᱟ, ᱩᱱᱠᱩ ᱟᱹᱰᱤ ᱥᱮᱠᱮᱱᱰ ᱞᱟᱭᱤᱱ ᱦᱚᱲ ᱵᱟᱠᱚ ᱞᱟᱹᱭ ᱟᱠᱚᱣᱟ᱾ ᱵᱟᱠᱚ ᱞᱟᱹᱭ ᱟᱠᱚ ᱛᱮ ᱩᱱᱠᱩ ᱵᱮᱪᱟᱨᱟ ᱩᱦᱟᱯᱳᱦ ᱥᱛᱷᱤᱛᱤ ᱨᱮᱠᱚ ᱛᱟᱦᱮᱱᱟ ᱡᱮ ᱦᱟᱯᱮ ᱞᱤᱰᱟᱨ ᱛᱟᱞᱮ ᱪᱮᱫ ᱮ ᱪᱤᱠᱟᱹᱭᱟ, ᱪᱮᱫ ᱚᱠᱟᱭ ᱱᱟᱦᱟᱜ ᱟᱫᱮᱥᱮᱜᱼᱟ, ᱟᱫᱮᱥ ᱤᱱᱛᱮᱡᱟᱨ ᱨᱮᱠᱚ ᱛᱟᱦᱮᱱᱟ᱾ ᱟᱫᱚ ᱟᱫᱮᱥ ᱤᱱᱛᱮᱡᱟᱨ ᱠᱷᱟᱹᱛᱤᱨ ᱛᱮᱜᱮ ᱛᱮᱦᱮᱧ ᱫᱚ ᱱᱚᱜᱼᱚᱭ ᱮᱱᱟᱝ 30 ᱥᱟᱞ ᱦᱩᱭ ᱟᱠᱟᱱᱟ, ᱱᱚᱣᱟ ᱨᱮᱱᱟᱜ ᱱᱮᱜᱮᱴᱤᱵᱷᱤᱴᱤ ᱫᱚ ᱱᱚᱣᱟ ᱦᱚᱸᱞᱤᱧ ᱧᱮᱞ ᱧᱟᱢᱮᱫ᱾ ᱮᱠᱟᱞ, ᱥᱮᱠᱮᱱᱰ ᱞᱟᱭᱤᱱ ᱞᱤᱰᱟᱨ ᱚᱱᱠᱟ ᱵᱷᱟᱜᱮ᱾ ᱮᱠᱟᱞ ᱜᱚᱝᱠᱮ, ᱮᱠᱟᱞ ᱥᱟᱹᱨᱤ ᱠᱟᱛᱷᱟ ᱠᱟᱱ ᱜᱮᱭᱟ᱾ ᱢᱮᱱ ᱜᱟᱱᱚᱜᱼᱟ, ᱡᱟᱦᱟᱸ ᱛᱤᱱᱟᱹᱜ ᱞᱤᱰᱟᱨᱥᱤᱯ ᱨᱮᱭᱟᱜ ᱡᱟᱦᱟᱸ ᱢᱮᱱ ᱜᱟᱱᱚᱜᱼᱟ, ᱡᱟᱦᱟᱸ ᱴᱷᱟᱶ ᱢᱮᱱᱟᱜ ᱟᱠᱟᱫᱟ, ᱟᱢᱟᱜ ᱟᱹᱭᱩᱨ ᱛᱮᱜᱮ ᱟᱹᱰᱤ ᱜᱟᱱ ᱟᱢ ᱛᱟᱭᱚᱢ ᱨᱮᱱ ᱦᱚᱲ ᱢᱮᱱᱟᱜ ᱟᱠᱟᱫ ᱠᱚᱣᱟ, ᱪᱮᱫᱟᱜ ᱥᱮ ᱟᱢ ᱜᱮ ᱠᱟᱱᱟᱢ ᱩᱱᱤ ᱫᱤᱥ ᱦᱩᱫᱤᱥ ᱰᱟᱦᱟᱨ ᱩᱫᱩᱜ ᱞᱟᱹᱜᱤᱫ ᱛᱮ᱾ ᱚᱱᱟ ᱛᱟᱭᱚᱢ ᱨᱮ ᱟᱹᱰᱤ ᱜᱟᱱ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱟᱛᱮ ᱱᱟᱯᱟᱭ ᱦᱩᱭᱩᱜᱼᱟ, ᱚᱱᱟ ᱞᱟᱹᱜᱤᱫ ᱛᱮ ᱟᱢ ᱠᱚ ᱢᱤᱫᱴᱟᱝ ᱟᱹᱜᱩᱣᱟᱹᱱ ᱞᱮᱠᱟ ᱛᱮᱠᱚ ᱵᱟᱪᱷᱟᱣ ᱠᱟᱜ ᱢᱮᱭᱟ ᱟᱨ ᱟᱢ ᱟᱹᱜᱩᱣᱟᱹᱱ ᱞᱮᱠᱟᱛᱮ ᱩᱱᱠᱩ ᱦᱚᱸᱢ ᱤᱫᱤᱭᱮᱫ ᱠᱚᱣᱟ᱾ ᱚᱱᱟ ᱞᱟᱹᱜᱤᱫ ᱛᱮ ᱢᱮᱱ ᱜᱟᱱᱚᱜᱼᱟ, ᱡᱟᱦᱟᱸ ᱴᱚᱴᱷᱟ ᱞᱟᱹᱜᱤᱫ ᱛᱮ ᱵᱟᱝ ᱡᱟᱦᱟᱸ ᱫᱤᱥ ᱦᱩᱫᱤᱥ ᱠᱟᱛᱮ ᱟᱹᱜᱩᱣᱟᱹᱱ ᱠᱚ ᱟᱠᱚ ᱢᱟᱲᱟᱝ ᱥᱮᱫ ᱠᱚ ᱞᱟᱦᱟᱜ ᱠᱟᱱᱟ, ᱚᱱᱟ ᱡᱚᱥ ᱠᱷᱚᱱ ᱮᱠᱟᱞ ᱜᱮ ᱮᱴᱟᱜ ᱥᱮᱫ ᱪᱟᱞᱟᱜ ᱵᱟᱝ ᱞᱟᱹᱠᱛᱤ ᱠᱟᱱᱟ᱾ ᱪᱮᱫᱟᱜ ᱥᱮ ᱡᱩᱫᱤ ᱟᱢᱟᱜ ᱡᱚᱥ ᱥᱟᱹᱦᱤ ᱜᱮ ᱛᱟᱢᱟ ᱠᱷᱟᱱ, ᱮᱸᱰᱮᱠᱷᱟᱱ ᱟᱢᱟᱜ ᱛᱟᱭᱚᱢ ᱨᱮ ᱢᱮᱱᱟᱜ ᱠᱚ ᱟᱹᱫᱤᱵᱟᱹᱥᱤ ᱠᱚᱦᱚᱸ ᱟᱠᱚᱣᱟᱜ ᱦᱚᱸ ᱩᱛᱱᱟᱹᱣ ᱦᱩᱭ ᱫᱟᱲᱮᱭᱟᱜᱼᱟ, ᱟᱠᱚᱣᱟᱜ ᱦᱚᱸ ᱚᱱᱟ ᱡᱚᱥ ᱨᱮ ᱟᱹᱰᱤ ᱢᱟᱨᱟᱝ ᱮᱱᱮᱢ ᱛᱟᱦᱮᱱ ᱛᱟᱠᱚᱣᱟ᱾ ᱱᱚᱰᱮ ᱜᱮ ᱱᱤᱛ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱚ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ, ᱡᱟᱦᱟᱸ ᱡᱷᱟᱲᱠᱷᱚᱸᱰ ᱥᱚᱨᱠᱟᱨ ᱡᱟᱦᱟᱸ ᱱᱳᱴᱤᱯᱷᱤᱠᱮᱥᱚᱱ ᱡᱟᱦᱟᱸ ᱨᱟᱹᱫ ᱠᱟᱫᱟᱭ, ᱱᱚᱣᱟ ᱤᱫᱤ ᱠᱟᱛᱮ ᱜᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱢᱩᱫᱽ ᱨᱮ ᱡᱟᱦᱟᱸ ᱛᱤᱱᱟᱹᱜ ᱜᱮ ᱨᱟᱹᱥᱠᱟᱹ ᱧᱮᱞ ᱧᱟᱢᱚᱜ ᱠᱟᱱᱟ᱾ ᱨᱟᱹᱥᱠᱟᱹ ᱨᱮᱭᱟᱜ ᱚᱡᱮ ᱫᱚ ᱱᱚᱣᱟ ᱦᱩᱭᱩᱜ ᱠᱟᱱᱟ ᱡᱮ ᱚᱸᱰᱮ ᱡᱟᱦᱟᱸ ᱞᱮᱠᱟ 30 ᱥᱮᱨᱢᱟ ᱠᱷᱚᱱᱟᱜ, ᱢᱮᱱ ᱜᱟᱱᱚᱜᱼᱟ 30 ᱵᱚᱪᱷᱚᱨ ᱠᱷᱚᱱᱟᱜ ᱡᱟᱦᱟᱸ ᱦᱩᱞᱥᱟᱹᱭ ᱠᱚ ᱥᱟᱯᱲᱟᱣ ᱫᱚᱦᱚ ᱟᱠᱟᱫ ᱛᱟᱦᱮᱱᱟ, ᱚᱱᱟ ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱢᱮᱱᱟᱜ ᱟᱠᱟᱫᱟ, ᱚᱱᱟ ᱡᱟᱛᱮ ᱵᱟᱹᱛᱤᱞᱚᱜ ᱢᱟ᱾ ᱟᱨ ᱱᱚᱣᱟ ᱡᱟᱦᱟᱸ ᱟᱠᱚᱣᱟᱜ ᱡᱟᱦᱟᱸ ᱦᱩᱞᱥᱟᱹᱭ ᱥᱟᱯᱲᱟᱣ ᱫᱚᱦᱚ ᱟᱠᱟᱫ ᱛᱟᱦᱮᱱᱟ ᱠᱚ ᱢᱤᱫᱴᱟᱝ ᱡᱩᱢᱤᱫ ᱠᱟᱛᱮ, ᱱᱚᱣᱟ ᱨᱮᱭᱟᱜ ᱡᱟᱦᱟᱸ ᱜᱮᱞᱮ ᱵᱤᱞᱤ ᱠᱟᱱᱟ ᱛᱤᱦᱤᱧ, ᱚᱱᱟ ᱠᱚ ᱤᱫᱤ ᱠᱟᱛᱮ ᱟᱠᱚ ᱯᱟᱦᱴᱟ ᱠᱷᱚᱱᱟᱜ ᱨᱟᱹᱥᱠᱟᱹ ᱠᱚ ᱥᱚᱫᱚᱨᱮᱫ ᱠᱟᱱᱟ᱾ ᱛᱤᱦᱤᱧ ᱨᱟᱸᱪᱤ ᱨᱮ ᱧᱮᱞ ᱧᱟᱢ ᱟᱠᱟᱱᱟ ᱚᱱᱟ ᱨᱟᱹᱥᱠᱟᱹ ᱨᱮᱭᱟᱜ ᱪᱤᱛᱟᱹᱨ᱾ ᱱᱚᱣᱟ ᱠᱚ ᱵᱟᱵᱚᱫ ᱛᱮᱜᱮ ᱛᱤᱦᱤᱧ ᱥᱟᱢᱮᱞᱟ ᱥᱮᱫ ᱛᱮ ᱜᱟᱞᱢᱟᱨᱟᱣ ᱦᱩᱭᱩᱜ ᱠᱟᱱᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱜ ᱟᱠᱟᱫᱮᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱮᱛᱟᱨᱦᱟᱴ ᱯᱷᱤᱞᱰ ᱯᱷᱟᱭᱨᱤᱝ ᱨᱮᱧᱡᱽ ᱤᱫᱤ ᱠᱟᱛᱮ ᱡᱟᱦᱟᱸ ᱥᱚᱨᱠᱟᱨ, ᱦᱮᱢᱚᱱᱛ ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱯᱟᱹᱣᱲᱤ ᱞᱟᱦᱟᱣ ᱠᱟᱱᱟ, ᱱᱚᱣᱟ ᱯᱟᱹᱣᱲᱤ ᱞᱟᱦᱟ ᱨᱮ ᱧᱮᱞ ᱜᱟᱱᱚᱜ ᱠᱟᱱᱟ ᱱᱤᱛᱚᱜ, ᱚᱱᱟ ᱫᱚ ᱱᱤᱛᱚᱜ ᱢᱤᱞᱤᱴᱟᱨᱤ ᱵᱤᱵᱷᱟᱜᱽ, ᱢᱮᱱ ᱜᱟᱱᱚᱜᱼᱟ ᱱᱤᱛᱚᱜ ᱢᱤᱞᱤᱴᱟᱨᱤ ᱰᱤᱯᱟᱨᱴᱢᱮᱱᱴ ᱟᱜ ᱠᱟᱱᱟ ᱱᱚᱣᱟ᱾ ᱱᱤᱛᱚᱜ ᱱᱚᱣᱟ ᱡᱟᱦᱟᱸ ᱱᱳᱴᱤᱯᱷᱤᱠᱮᱥᱚᱱ ᱡᱟᱦᱟᱸ ᱨᱟᱹᱫ ᱨᱮᱭᱟᱜ ᱠᱟᱛᱷᱟ ᱨᱮ ᱞᱟᱹᱭ ᱠᱟᱜᱼᱟ, ᱡᱟᱦᱟᱸ ᱫᱚ ᱟᱡ ᱯᱟᱨᱢᱤᱥᱚᱱ ᱮᱢ ᱠᱟᱫᱟ, ᱛᱚ ᱱᱚᱣᱟ ᱤᱫᱤ ᱠᱟᱛᱮ ᱱᱤᱛᱚᱜ ᱡᱩᱫᱤ ᱢᱮᱱ ᱜᱟᱱᱚᱜᱼᱟ, ᱱᱤᱛᱚᱜ ᱢᱤᱞᱤᱴᱟᱨᱤ ᱵᱤᱵᱷᱟᱜᱽ ᱡᱟᱦᱟᱸ ᱢᱮᱱᱟᱜ ᱟᱠᱟᱫᱟ, ᱛᱚ ᱱᱚᱣᱟ ᱨᱮᱭᱟᱜ ᱡᱟᱦᱟᱸ ᱢᱮᱱ ᱜᱟᱱᱚᱜᱼᱟ, ᱱᱤᱛᱚᱜ ᱨᱟᱥᱴᱨᱚᱯᱚᱛᱤ ᱴᱷᱮᱱ ᱢᱮᱱᱟᱜ ᱟᱠᱟᱫᱟ ᱚᱱᱟ ᱨᱮᱭᱟᱜ ᱦᱚᱠ᱾ ᱛᱚ ᱱᱤᱛᱚᱜ ᱠᱮᱱᱫᱨᱚ ᱥᱚᱨᱠᱟᱨ ᱱᱚᱣᱟ ᱨᱮ ᱪᱮᱫ, ᱟᱡ ᱯᱚᱱᱚᱛ ᱥᱚᱨᱠᱟᱨ ᱢᱟ ᱯᱟᱹᱣᱲᱤ ᱞᱟᱦᱟᱣ ᱠᱟᱜ, ᱪᱮᱫ ᱠᱮᱱᱫᱨᱚ ᱥᱚᱨᱠᱟᱨ ᱱᱤᱛᱚᱜ ᱱᱚᱣᱟ ᱨᱮ ᱤᱫᱤ ᱠᱟᱛᱮ ᱯᱟᱹᱣᱲᱤ ᱞᱟᱦᱟᱭᱟᱭ? ᱜᱚᱢᱠᱮ, ᱱᱚᱣᱟ ᱤᱫᱤ ᱠᱟᱛᱮ ᱡᱩᱫᱤ ᱥᱟᱢᱮᱞᱟᱭ ᱥᱮᱫ ᱮᱢ ᱞᱟᱹᱭ ᱠᱷᱟᱱ ᱟᱹᱰᱤ ᱱᱟᱯᱟᱭ ᱠᱚᱜᱼᱟ᱾ ᱮᱠᱟᱞ ᱜᱚᱢᱠᱮ, ᱢᱤᱭᱩᱴ ᱜᱮᱭᱟ ᱜᱚᱢᱠᱮ᱾ ᱦᱮᱸ, ᱢᱮᱱᱮᱫᱼᱟ ᱞᱤᱧ, ᱱᱚᱣᱟ ᱡᱟᱦᱟᱸ ᱡᱮ ᱚᱛ ᱦᱟᱥᱟ ᱨᱮᱱᱟᱜ ᱢᱟᱢᱞᱟ ᱠᱟᱱᱟ, ᱱᱚᱣᱟ ᱫᱚ 9 ᱥᱤᱰᱩᱞ ᱨᱮ ᱦᱤᱡᱩᱜᱼᱟ᱾ ᱟᱨ ᱱᱚᱣᱟ ᱫᱚ ᱟᱹᱵᱤᱱ ᱥᱮᱱᱴᱨᱟᱞ ᱜᱚᱵᱷᱢᱮᱱᱴ ᱭᱟ ᱥᱴᱮᱴ ᱜᱚᱵᱷᱢᱮᱱᱴ ᱫᱚ ᱟᱹᱫᱤᱵᱟᱹᱥᱤ ᱦᱟᱥᱟ ᱪᱮᱛᱟᱱ ᱨᱮᱫᱚ ᱫᱟᱠᱷᱟᱞ ᱟᱱᱫᱟᱡᱤ ᱵᱟᱭ ᱫᱟᱲᱮᱭᱟᱜᱼᱟ᱾ ᱟᱫᱚ ᱱᱚᱝᱠᱟᱭᱮᱱᱟ ᱛᱚ, ᱫᱮᱠᱷᱚ, ᱢᱟᱠᱥᱟᱫ ᱱᱚᱰᱮ ᱫᱚ ᱜᱚᱵᱷᱢᱮᱱᱴ ᱟᱜ ᱵᱩᱡᱷᱟᱹᱣ ᱦᱩᱭᱩᱜᱼᱟ ᱡᱮ ᱢᱟᱠᱥᱟᱫ ᱫᱚ ᱡᱮ ᱩᱱᱤ ᱯᱷᱤᱞᱰ ᱯᱷᱟᱭᱨᱤᱝ ᱨᱮᱧᱡᱽ ᱱᱚᱰᱮ ᱚᱱᱟ ᱵᱚᱨᱠᱟᱨᱟᱨ ᱫᱚᱦᱚᱭᱟᱭ, ᱭᱟ ᱭᱚᱛᱷᱟᱥᱛᱷᱤᱛᱤ ᱚᱸᱰᱮ ᱪᱟᱞᱟᱜ ᱢᱟ᱾ ᱚᱱᱟ ᱠᱷᱚᱱ ᱢᱟᱨᱟᱝ ᱵᱮᱯᱟᱨ ᱫᱚ ᱚᱱᱟ ᱨᱮᱱᱟᱜ ᱡᱟᱦᱟᱸ ᱡᱮ ᱵᱟᱭ ᱧᱮᱞ ᱧᱟᱢᱚᱜ ᱠᱟᱱᱟ, ᱡᱟᱦᱟᱸ ᱥᱤᱱᱮᱨᱤᱭᱳ ᱵᱟᱭ ᱧᱮᱞ ᱧᱟᱢᱚᱜ ᱠᱟᱱᱟ, ᱡᱮ ᱟᱹᱫᱤᱵᱟᱹᱥᱤ ᱠᱚᱫᱚ ᱚᱱᱟ ᱯᱷᱤᱞᱰ ᱯᱷᱟᱭᱨᱤᱝ ᱧᱩᱛᱩᱢ ᱛᱮ, ᱢᱟᱱ ᱞᱤᱭᱟ ᱥᱟᱯᱳᱡ ᱱᱤᱛᱚᱜ 245 ᱴᱤ ᱟᱹᱛᱩ ᱚᱸᱰᱮ ᱵᱤᱥᱛᱷᱟᱯᱤᱛ ᱠᱚᱣᱟ ᱠᱚ, ᱚᱱᱟ ᱮᱯᱷᱮᱠᱴ ᱠᱚᱣᱟ ᱠᱚ᱾ 200 ᱟᱹᱛᱩ ᱥᱩᱢᱩᱝ ᱫᱚ ᱵᱟᱭ ᱮᱯᱷᱮᱠᱴᱚᱜᱼᱟ, ᱩᱱᱤᱭᱟᱜ ᱵᱷᱟᱥᱟ, ᱥᱚᱝᱥᱠᱨᱤᱛᱤ, ᱨᱟᱭ ᱨᱤᱛ, ᱟᱹᱰᱤᱜᱟᱱ ᱟᱹᱨᱤᱪᱟᱹᱞᱤ ᱡᱮᱛᱮᱭᱟᱜ ᱛᱟᱭ ᱪᱟᱵᱟᱜᱼᱟ᱾ ᱛᱚ ᱢᱤᱫᱴᱤᱡ ᱢᱟᱱᱣᱟ ᱪᱟᱵᱟ ᱞᱟᱹᱜᱤᱫ ᱛᱮ ᱱᱚᱣᱟ ᱢᱟ ᱠᱟᱯᱷᱤᱭᱟ᱾ ᱛᱚ ᱚᱱᱟᱛᱮ ᱡᱮᱢᱚᱱ ᱛᱮᱦᱮᱧ ᱱᱚᱣᱟ ᱦᱤᱢᱢᱚᱛ ᱮ ᱫᱚᱦᱚ ᱠᱮᱜᱼᱟᱭ, ᱟᱫᱚ ᱱᱚᱝᱠᱟ ᱜᱮ ᱟᱨᱦᱚᱸ ᱢᱤᱫᱴᱤᱡ ᱡᱟᱦᱟᱸ ᱨᱟᱸᱪᱤ ᱨᱮᱱᱟᱜ ᱡᱟᱦᱟᱸ ᱛᱤᱱᱟᱹᱜ ᱜᱮ ᱢᱤᱞᱤᱴᱟᱨᱤ ᱵᱮᱥ ᱢᱮᱱᱟᱜᱼᱟ ᱱᱟᱢᱠᱩᱢ ᱮᱨᱤᱭᱟ ᱨᱮ, ᱱᱚᱣᱟ ᱦᱚᱸᱛᱚ ᱟᱹᱫᱤᱵᱟᱹᱥᱤ ᱪᱮᱛᱟᱱ, ᱟᱹᱫᱤᱵᱟᱹᱥᱤ ᱦᱟᱥᱟ ᱨᱮ ᱢᱮᱱᱟᱜᱼᱟ᱾ ᱛᱚ ᱥᱟᱱᱟᱢ ᱡᱟᱭᱜᱟ ᱨᱮᱜᱮ ᱛᱚ ᱟᱹᱫᱤᱵᱟᱹᱥᱤ ᱦᱟᱥᱟ ᱢᱟ ᱢᱤᱞᱤᱴᱟᱨᱤ ᱠᱚᱣᱟᱜ ᱧᱩᱛᱩᱢ ᱛᱮ, ᱴᱨᱮᱱᱤᱝ ᱧᱩᱛᱩᱢ ᱛᱮ, ᱵᱤᱠᱟᱥ ᱧᱩᱛᱩᱢ ᱛᱮ ᱨᱮᱡ ᱦᱚᱪᱚ ᱟᱠᱟᱱᱟ᱾ ᱟᱫᱚ ᱥᱮᱱᱴᱨᱟᱞ ᱜᱚᱵᱷᱢᱮᱱᱴ ᱫᱚ ᱡᱩᱫᱤ ᱵᱟᱭ ᱠᱚᱨᱟᱣ ᱨᱮᱦᱚᱸ, ᱡᱩᱫᱤ ᱥᱴᱮᱴ ᱜᱚᱵᱷᱢᱮᱱᱴ ᱮ ᱠᱚᱨᱟᱣ ᱠᱮᱭᱟ ᱟᱨ ᱵᱟᱭ ᱥᱟᱯᱳᱨᱴ ᱮᱭᱟ ᱥᱮᱱᱴᱨᱟᱞ ᱜᱚᱵᱷᱢᱮᱱᱴ ᱠᱮ, ᱤᱱᱟᱹᱠᱷᱟᱱ ᱱᱚᱣᱟ ᱞᱟᱹᱜᱤᱫ ᱫᱚ ᱟᱹᱰᱤ ᱤᱭᱟᱹ ᱫᱚ ᱵᱟᱹᱱᱩᱜ ᱟᱱᱟ ᱡᱮ ᱚᱱᱟ ᱵᱟᱭ ᱜᱟᱱᱚᱜᱼᱟ᱾ ᱜᱟᱱᱚᱜᱼᱟ᱾ ᱱᱚᱣᱟ ᱨᱮ ᱥᱴᱮᱴ ᱜᱚᱵᱷᱢᱮᱱᱴ ᱛᱚᱴᱚᱥᱛᱷ ᱮ ᱛᱟᱦᱮᱱ ᱢᱟ, ᱵᱟᱠᱚ ᱢᱮᱱᱟ ᱮᱠᱫᱚᱢ ᱨᱤᱡᱤᱰ ᱮ ᱛᱟᱦᱮᱱ ᱢᱟ᱾ ᱮᱠᱟᱞ᱾ ᱮᱱᱠᱷᱟᱱ ᱫᱚ ᱥᱮᱱᱴᱨᱟᱞ ᱜᱚᱵᱷᱢᱮᱱᱴ ᱟᱸᱡᱚᱢ ᱦᱩᱭ ᱟᱭᱟ, ᱪᱮᱫᱟᱜ ᱥᱮ ᱟᱵᱚ ᱴᱷᱮᱱ ᱠᱷᱚᱱ ᱨᱚᱭᱮᱞᱴᱤ ᱟᱹᱰᱤ ᱜᱟᱱᱮ ᱧᱟᱢᱟᱭ ᱛᱚ᱾ ᱮᱠᱟᱞ᱾ ᱚᱱᱟ ᱨᱚᱭᱮᱞᱴᱤ ᱧᱟᱢᱮᱜᱼᱟ, ᱩᱱᱤ ᱵᱟᱫᱽᱫᱷᱚᱜᱼᱟ᱾ ᱟᱫᱚ ᱚᱱᱟ ᱵᱟᱫᱽᱫᱷᱚ ᱞᱟᱹᱜᱤᱫ ᱛᱮ ᱯᱟᱵᱽᱞᱤᱠ ᱠᱮ ᱟᱡ ᱚᱱᱠᱟ ᱮᱡᱤᱴᱮᱥᱚᱱ ᱪᱟᱞᱟᱣ ᱦᱩᱭ ᱟᱭᱟ, ᱢᱩভᱢᱮᱱᱴ᱾ ᱡᱮᱢᱚᱱ ᱡᱷᱟᱲᱠᱷᱚᱸᱰ ᱨᱮᱱᱟᱜ ᱨᱮ ᱟᱹᱵᱤᱱ ᱧᱮᱞ ᱵᱤᱱ, ᱨᱟᱸᱪᱤ, ᱡᱟᱢᱥᱮᱫᱽᱯᱩᱨ, ᱵᱳᱠᱟᱨᱳ, ᱫᱷᱟᱱᱵᱟᱫᱽ, ᱥᱟᱱᱟᱢ ᱡᱟᱭᱜᱟ ᱜᱮ ᱟᱹᱫᱤᱵᱟᱹᱥᱤ ᱦᱟᱥᱟ ᱨᱮᱜᱮ ᱢᱮᱱᱟᱜᱼᱟ᱾ ᱟᱫᱚ ᱟᱹᱞᱤᱧ ᱞᱤᱧ ᱢᱮᱱᱟ, ᱪᱚᱞᱚ ᱡᱟᱢᱥᱮᱫᱽᱯᱩᱨ ᱦᱚᱸ 2024 ᱨᱮ ᱴᱟᱴᱟ ᱠᱳᱢᱯᱟᱱᱤᱭᱟᱜ ᱞᱤᱡᱽ ᱛᱟᱭ ᱪᱟᱵᱟᱜ ᱠᱟᱱᱟ᱾ ᱱᱚᱣᱟ ᱞᱤᱡᱽ ᱦᱚᱸ ᱟᱡ ᱡᱩᱫᱤ ᱱᱤᱛᱚᱜ ᱨᱟᱫ ᱫᱟᱲᱮᱭᱟᱜᱼᱟᱭ, ᱚᱱᱟ ᱥᱤᱮᱢ ᱟᱜ ᱛᱤᱨᱮ ᱢᱮᱱᱟᱜᱼᱟ, ᱟᱹᱰᱤ ᱢᱟᱨᱟᱝ ᱦᱤᱢᱢᱚᱛ ᱫᱚᱨᱠᱟᱨᱚᱜ᱾ ᱡᱩᱫᱤ ᱱᱚᱣᱟ ᱡᱩᱫᱤ ᱞᱤᱡᱽ ᱨᱟᱫ ᱫᱟᱲᱮᱭᱟᱜ ᱱᱟ ᱡᱟᱢᱥᱮᱫᱽᱯᱩᱨ ᱨᱮᱱᱟᱜ, ᱤᱱᱟᱹ ᱠᱷᱟᱱ ᱞᱟᱹᱭ ᱟᱵᱤᱱ ᱠᱟᱱᱟᱞᱤᱧ, ᱠᱚᱨᱯᱳᱨᱮᱴ ᱡᱟᱜᱟᱛ ᱨᱮ ᱵᱟᱠᱚ ᱢᱮᱱᱟ ᱦᱟᱞᱪᱟᱞ ᱢᱟᱪᱟᱜ᱾ ᱮᱠᱟᱞ᱾ ᱟᱨ ᱱᱚᱣᱟ ᱫᱚ ᱟᱹᱰᱤ ᱢᱟᱨᱟᱝ ᱤᱛᱤᱦᱟᱥ, ᱵᱟᱠᱚ ᱢᱮᱱᱟ, ᱡᱟᱦᱟᱸ ᱡᱮ ᱵᱷᱟᱨᱚᱛ ᱨᱮ ᱴᱟᱴᱟ ᱠᱳᱢᱯᱟᱱᱤ ᱠᱮ ᱞᱤᱡᱽ ᱵᱟᱝ ᱮᱢᱟᱭ, ᱢᱟᱱᱮ ᱟᱹᱰᱤ ᱢᱟᱨᱟᱝ ᱦᱤᱢᱢᱚᱛ᱾ ᱟᱨ ᱟᱹᱞᱤᱧ ᱞᱤᱧ ᱵᱟᱲᱟᱭᱟ, ᱡᱩᱫᱤ ᱱᱚᱣᱟ ᱠᱟᱹᱢᱤ ᱟᱠᱟᱫ ᱪᱮ, ᱱᱮᱠᱥᱴ 25 ᱥᱟᱞ ᱦᱟᱹᱨᱤᱡ ᱦᱮᱢᱚᱱᱛ ᱥᱚᱨᱠᱟᱨ ᱨᱟᱡᱽ ᱫᱟᱲᱮᱭᱟᱜᱼᱟ, 25 ᱥᱟᱞ ᱦᱟᱹᱨᱤᱡ᱾ ᱞᱮᱠᱤᱱ ᱚᱱᱟ ᱞᱟᱹᱜᱤᱫ ᱯᱟᱵᱽᱞᱤᱠ, ᱡᱚᱱᱛᱟ ᱦᱚᱸ ᱱᱚᱣᱟ ᱨᱮ ᱥᱟᱯᱳᱨᱴ ᱟᱨ ᱡᱚᱱᱛᱟ ᱦᱚᱸ ᱰᱤᱢᱟᱱᱰ, ᱚᱱᱟ ᱵᱟᱠᱚ ᱢᱮᱱᱟ, ᱥᱴᱨᱚᱝ ᱰᱤᱢᱟᱱᱰ ᱛᱟᱦᱮᱱ ᱫᱚᱨᱠᱟᱨ᱾ ᱟᱫᱚ ᱚᱱᱟ ᱥᱴᱨᱚᱝ ᱰᱤᱢᱟᱱᱰ ᱯᱟᱵᱽᱞᱤᱠ ᱥᱮᱫ ᱠᱷᱚᱱ ᱵᱟᱝ ᱦᱩᱭᱩᱜ ᱠᱷᱟᱹᱛᱤᱨ ᱛᱮ ᱯᱚᱞᱤᱴᱤᱥᱤᱭᱟᱱ ᱚᱱᱟ ᱥᱴᱮᱯ ᱵᱟᱠᱚ ᱦᱟᱛᱟᱣ ᱫᱟᱲᱮᱭᱟᱜᱼᱟ᱾ ᱟᱹᱰᱤ ᱫᱷᱟᱣ ᱫᱚ ᱢᱟᱱᱮ ᱯᱚᱞᱤᱴᱤᱥᱤᱭᱟᱱ ᱢᱟ ᱵᱟᱠᱚ ᱢᱮᱱᱟ, ᱟᱨᱚ ᱯᱨᱚᱛᱟᱨᱳᱯ ᱦᱩᱭᱩᱜᱼᱟ, ᱱᱩᱠᱛᱟ ᱪᱤᱱᱤ ᱜᱮ ᱦᱩᱭᱩᱜᱼᱟ᱾ ᱞᱮᱠᱤᱱ ᱩᱱᱤ ᱠᱤ ᱪᱮᱫ ᱞᱮᱠᱟᱨᱮ ᱵᱟᱫᱽᱫᱷᱚ ᱦᱩᱭᱩᱜᱼᱟ, ᱚᱱᱟ ᱯᱟᱵᱽᱞᱤᱠ ᱠᱮ ᱵᱟᱝ ᱠᱚ ᱢᱳᱴᱤᱵᱷᱮᱴ ᱠᱚᱣᱟ᱾ ᱯᱟᱵᱽᱞᱤᱠ ᱠᱮ ᱢᱳᱴᱤᱵᱷᱮᱥᱚᱱ ᱚᱱᱠᱟ ᱵᱟᱭ ᱦᱩᱭᱩᱜ ᱠᱟᱱ ᱠᱷᱟᱹᱛᱤᱨ ᱛᱮ ᱯᱟᱵᱽᱞᱤᱠ ᱚᱱᱟ ᱵᱟᱭ ᱢᱮᱱᱟ, "ᱪᱷᱳᱲᱳ ᱱᱟ ᱭᱟᱨ", ᱚᱱᱠᱟᱭᱟᱠᱚ᱾ ᱪᱷᱳᱲᱳ ᱱᱟ, ᱢᱮᱱᱟ, ᱟᱹᱰᱤ ᱫᱤᱱ ᱦᱩᱭᱮᱱᱟ, ᱪᱮᱫ ᱱᱚᱣᱟ ᱨᱮᱢ ᱞᱟᱜᱟᱜᱼᱟ? ᱡᱟᱵᱠᱤ ᱚᱱᱟ ᱨᱮᱱᱟᱜ ᱯᱟᱹᱪᱷᱞᱟᱹ ᱨᱮᱱᱟᱜ ᱡᱟᱦᱟᱸ ᱦᱤᱥᱴᱨᱤ ᱠᱟᱱᱟ, ᱡᱮ ᱟᱢ ᱡᱩᱫᱤ ᱱᱚᱣᱟ ᱚᱛ ᱦᱟᱥᱟ ᱡᱩᱫᱤ ᱟᱢ ᱡᱟᱦᱟᱸ ᱞᱤᱡᱽ ᱞᱟᱭᱥᱮᱱᱥ ᱨᱟᱫ ᱦᱚᱪᱚ ᱟᱠᱟᱫ, ᱟᱢ ᱛᱤᱱᱟᱹᱜ ᱢᱟᱨᱟᱝ ᱟᱢ ᱱᱚᱰᱮ ᱟᱢ ᱢᱟᱹᱞᱤᱠ ᱮᱢ ᱦᱩᱭ ᱫᱟᱲᱮᱭᱟᱜᱼᱟ, ᱟᱢ ᱚᱸᱰᱮᱱᱤᱡ ᱛᱤᱱᱟᱹᱜ ᱢᱟᱨᱟᱝ ᱠᱤᱥᱟᱹᱬ ᱮᱢ ᱦᱩᱭ ᱫᱟᱲᱮᱭᱟᱜᱼᱟ, ᱚᱱᱟᱨᱮ ᱟᱹᱰᱤ ᱜᱟᱱ ᱱᱮᱜᱳᱥᱤᱭᱮᱥᱚᱱ ᱦᱩᱭᱩᱜᱼᱟ᱾ ᱛᱚ ᱵᱷᱟᱹᱭ, ᱟᱢ ᱩᱱᱟᱹᱜ ᱫᱤᱱ ᱟᱢ 115 ᱥᱟᱞ ᱱᱤᱛᱚᱜ ᱟᱢ ᱠᱟᱹᱨᱠᱷᱟᱱᱟᱢ ᱪᱟᱞᱟᱣᱮᱫᱼᱟ, ᱭᱟ ᱟᱢ ᱚᱸᱰᱮᱱᱟᱜ ᱟᱢ ᱡᱟᱦᱟᱸ ᱜᱮ ᱚᱸᱰᱮᱱᱟᱜ ᱯᱨᱚᱯᱷᱤᱴ ᱢᱮᱱᱟᱜᱼᱟ, ᱚᱱᱟ ᱯᱨᱚᱯᱷᱤᱴ ᱨᱮᱱᱟᱜ ᱟᱢ ᱛᱤᱱᱟᱹᱜ ᱯᱟᱨᱥᱮᱱᱴ ᱟᱞᱮ ᱚᱱᱟ ᱨᱮᱱᱟᱜ ᱥᱮᱭᱟᱨ ᱮᱢ ᱮᱢᱟ ᱞᱮ ᱠᱟᱱᱟ? ᱛᱚ ᱤᱱᱟᱹ ᱠᱷᱟᱱ ᱵᱤᱠᱟᱥ ᱢᱟ ᱟᱹᱫᱤᱵᱟᱹᱥᱤ ᱢᱟ ᱚᱛ ᱦᱟᱥᱟ ᱨᱮᱡ ᱠᱟᱛᱮ ᱦᱚᱸ ᱵᱟᱢ ᱵᱤᱠᱟᱥ ᱦᱚᱪᱚᱣᱟᱭ ᱠᱟᱱᱟ, ᱵᱟᱢ ᱵᱤᱠᱟᱥᱮ ᱠᱟᱱᱟ᱾ ᱤᱱᱟᱹ ᱪᱮᱫᱟᱜ ᱤᱧ ᱮᱢᱚᱜᱼᱟ? ᱪᱮᱫᱟᱜ ᱤᱧ ᱟᱢ ᱥᱟᱶ ᱤᱧ ᱠᱳᱚᱯᱟᱨᱮᱴᱟ? ᱟᱫᱚ ᱚᱱᱟ ᱛᱮᱦᱮᱧ ᱟᱹᱰᱤ ᱢᱟᱱᱮ ᱢᱚᱡᱽ ᱨᱮᱱᱟᱜ ᱠᱟᱛᱷᱟ ᱠᱟᱱᱟ᱾ ᱟᱨ ᱡᱷᱟᱲᱠᱷᱚᱸᱰ ᱥᱚᱨᱠᱟᱨ ᱱᱚᱣᱟᱭ ᱦᱤᱢᱢᱚᱛ ᱠᱮᱜᱼᱟ᱾ ᱟᱫᱚ ᱥᱮᱱᱴᱨᱟᱞ ᱜᱚᱵᱷᱚᱨᱱᱢᱮᱱᱴ ᱟᱜ ᱵᱟᱠᱚ ᱢᱮᱱᱟ, ᱟᱡᱟᱜ ᱯᱟᱞᱟ ᱨᱮ ᱱᱤᱛᱚᱜ ᱵᱚᱞᱮ ᱪᱟᱯᱟᱫ ᱟᱠᱟᱫ, ᱱᱚᱣᱟᱭ ᱨᱟᱫ ᱵᱟᱭ ᱨᱟᱫ, ᱱᱚᱣᱟ ᱢᱟ ᱱᱟᱦᱟᱜ ᱦᱳᱢ ᱢᱤᱱᱤᱥᱴᱨᱤ ᱟᱱᱰᱟᱨ ᱨᱮ ᱦᱤᱡᱩᱜᱼᱟ ᱛᱚ᱾ ᱮᱠᱟᱞ᱾ ᱟᱨᱢᱤ ᱠᱚᱣᱟᱜ ᱢᱟᱢᱞᱟ᱾ ᱟᱫᱚ ᱱᱚᱣᱟ ᱵᱟᱫᱽᱫᱷᱚᱜᱼᱟᱭ, ᱩᱱᱤ ᱦᱳᱢ ᱢᱤᱱᱤᱥᱴᱟᱨ ᱦᱚᱸ ᱵᱟᱫᱽᱫᱷᱚᱜᱼᱟᱭ, ᱪᱮᱫᱟᱜ ᱥᱮ ᱡᱷᱟᱲᱠᱷᱚᱸᱰ ᱨᱮᱫᱚ ᱱᱚᱝᱠᱟᱱᱟᱜ ᱡᱤᱱᱤᱥ ᱢᱮᱱᱟᱜᱼᱟ ᱡᱮ ᱡᱷᱟᱲᱠᱷᱚᱸᱰᱟᱜ ᱠᱟᱛᱷᱟ ᱫᱚ ᱵᱟᱭ ᱱᱚᱦᱮ ᱫᱟᱲᱮᱭᱟᱜᱼᱟ᱾ ᱠᱮᱵᱚᱞ ᱱᱚᱣᱟ ᱵᱟᱠᱚ ᱢᱮᱱᱟ, ᱟᱱᱫᱳᱞᱚᱱ ᱱᱤᱨᱚᱱᱛᱚᱨ ᱡᱟᱹᱨᱤ ᱛᱟᱦᱮᱱ ᱫᱚᱨᱠᱟᱨ, ᱱᱤᱨᱚᱱᱛᱚᱨ ᱛᱟᱦᱮᱱ ᱫᱚᱨᱠᱟᱨ, ᱱᱚᱝᱠᱟ ᱜᱮ᱾ ᱟᱨ ᱟᱹᱞᱤᱧᱟᱜ ᱢᱟ ᱯᱟᱹᱛᱭᱟᱹᱣ ᱢᱮᱱᱟᱜᱼᱟ, ᱟᱫᱚ ᱚᱱᱟ ᱯᱟᱹᱛᱭᱟᱹᱣ ᱠᱷᱟᱹᱛᱤᱨ ᱛᱮᱜᱮ ᱛᱮᱦᱮᱧ ᱟᱹᱞᱤᱧ ᱢᱟᱞᱤᱧ ᱟᱱᱫᱳᱞᱚᱱᱟ᱾ ᱟᱫᱚ ᱚᱱᱟ ᱯᱟᱹᱛᱭᱟᱹᱣ ᱡᱟᱦᱟᱸ ᱞᱤᱰᱟᱨ ᱠᱚᱴᱷᱮᱱ ᱯᱟᱹᱛᱭᱟᱹᱣ ᱛᱟᱦᱮᱱ ᱢᱟ, ᱡᱮ ᱱᱤᱛᱚᱜ ᱥᱮᱱᱴᱨᱟᱞ ᱜᱚᱵᱷᱚᱨᱱᱢᱮᱱᱴ ᱴᱷᱮᱱ ᱱᱚᱣᱟ ᱡᱩᱫᱤ ᱪᱟᱞᱟᱜ ᱠᱟᱱᱟ, ᱤᱱᱟᱹᱠᱷᱟᱱ ᱥᱮᱱᱴᱨᱟᱞ ᱜᱚᱵᱷᱚᱨᱱᱢᱮᱱᱴ ᱠᱤ ᱪᱮᱫ ᱞᱮᱠᱟ ᱨᱮᱵᱚᱱ ᱵᱟᱫᱽᱫᱷᱚᱭᱮᱭᱟ ᱤᱱᱟᱹᱠᱷᱟᱱ ᱟᱡ ᱩᱱᱤ ᱦᱚᱸᱭ ᱨᱟᱫᱟ, ᱮ ᱵᱷᱟᱭ, ᱟᱢ ᱮᱴᱟᱜ ᱨᱮ ᱤᱫᱤ ᱢᱮ, ᱱᱚᱰᱮ ᱟᱞᱮᱭᱟᱜ ᱫᱚᱨᱠᱟᱨ ᱵᱟᱝ, ᱟᱢ ᱟᱹᱰᱤᱜᱟᱱ ᱱᱟᱦᱟᱜ ᱰᱤ ᱥᱤᱰᱩᱞ ᱮᱨᱤᱭᱟ ᱢᱮᱱᱟᱜᱼᱟ, ᱥᱤᱰᱩᱞ ᱮᱨᱤᱭᱟ ᱵᱟᱦᱨᱮ ᱨᱮ ᱟᱢ ᱱᱚᱝᱠᱟᱱᱟᱜ ᱠᱮᱢᱯ ᱠᱚᱨᱟᱣ ᱢᱮ, ᱵᱚᱦᱩᱛ ᱜᱟᱱ ᱦᱟᱥᱟ ᱠᱷᱟᱹᱞᱤ ᱜᱮᱭᱟ, ᱟᱢ ᱚᱸᱰᱮ ᱠᱚᱨᱟᱣ ᱢᱮ, ᱢᱟᱱᱟ ᱵᱟᱹᱱᱩᱜ ᱟᱱᱟ᱾ ᱴᱨᱮᱱᱤᱝ ᱠᱚ, ᱴᱨᱮᱱᱤᱝ ᱫᱚᱨᱠᱟᱨ ᱠᱟᱱᱟ᱾ ᱟᱫᱚ ᱟᱞᱮ ᱚᱱᱟ ᱴᱨᱮᱱᱤᱝ ᱨᱮᱱᱟᱜ ᱫᱚ ᱵᱟᱞᱮ ᱵᱤᱨᱳᱫᱟ, ᱞᱮᱠᱤᱱ ᱟᱹᱫᱤᱵᱟᱹᱥᱤ ᱠᱚ ᱚᱱᱟ ᱵᱟᱦᱱᱟ ᱛᱮ ᱞᱟᱜᱟ ᱠᱚᱣᱟᱢ ᱟᱨ ᱩᱱᱤᱭᱟᱜ ᱱᱩᱠᱥᱟᱱᱚᱜᱼᱟ, ᱱᱚᱣᱟ ᱵᱟᱨᱫᱟᱥᱛ ᱫᱚ ᱵᱟᱭ ᱦᱩᱭᱩᱜᱼᱟ᱾ ᱟᱫᱚ ᱚᱱᱟᱛᱮ ᱥᱮᱱᱴᱨᱟᱞ ᱜᱚᱵᱷᱢᱮᱱᱴ ᱟᱜ ᱱᱤᱛᱚᱜ ᱫᱚ ᱩᱱᱤᱭᱟᱜ ᱤᱪᱪᱷᱟ ᱪᱮᱛᱟᱱ ᱨᱮ ᱢᱮᱱᱟᱜᱼᱟ᱾ ᱟᱫᱚ ᱥᱮᱱᱴᱨᱟᱞ ᱜᱚᱵᱷᱢᱮᱱᱴ ᱫᱚ ᱥᱴᱮᱴ ᱜᱚᱵᱷᱢᱮᱱᱴ ᱡᱩᱫᱤ ᱱᱚᱰᱮ ᱨᱤᱡᱮᱠᱴ ᱟᱠᱟᱫ ᱠᱷᱟᱱ, ᱚᱱᱟ ᱫᱚ ᱡᱚᱵᱚᱨ ᱫᱚ ᱵᱟᱭ ᱞᱟᱜᱟᱣ ᱫᱟᱲᱮᱭᱟᱜᱼᱟ, ᱟᱡ ᱵᱟᱭ ᱪᱟᱞᱟᱣ ᱫᱟᱲᱮᱭᱟᱜᱼᱟ, ᱟᱨ ᱚᱱᱟ ᱵᱟᱭ ᱛᱷᱚᱯᱟᱣ ᱫᱟᱲᱮᱭᱟᱜᱼᱟ᱾ ᱟᱨ ᱟᱹᱞᱤᱧ ᱢᱟᱞᱤᱧ ᱵᱟᱲᱟᱭᱟ ᱱᱚᱝᱠᱟ, ᱞᱮᱠᱤᱱ ᱚᱱᱟᱨᱮ ᱰᱤᱯᱮᱱᱰ ᱟᱭ ᱟᱵᱚᱨᱮᱱ ᱯᱚᱞᱤᱴᱤᱥᱤᱭᱟᱱ ᱠᱚ᱾ ᱚᱱᱟᱨᱮ ᱟᱹᱰᱤ ᱫᱷᱟᱣ ᱫᱚ ᱯᱚᱞᱤᱴᱤᱥᱤᱭᱟᱱ ᱠᱚ ᱪᱮᱫ ᱠᱚ ᱪᱤᱠᱟᱹᱜᱼᱟ, ᱪᱮᱫ ᱛᱮᱦᱮᱧ ᱱᱚᱰᱮ ᱦᱮᱢᱟᱱᱛ ᱥᱚᱨᱮᱱ ᱮ ᱨᱟᱫ ᱠᱮᱜᱼᱟᱭ ᱛᱟᱵᱚᱱ, ᱦᱟᱸᱰᱮ ᱛᱟᱵᱚᱱ ᱧᱮᱞᱮᱧ ᱟᱨᱦᱚᱸ ᱚᱠᱚᱭ ᱪᱚ ᱱᱟᱦᱟᱜ ᱱᱚᱰᱮ ᱱᱟᱦᱟᱜ ᱮᱱᱴᱨᱤ ᱢᱟᱨᱟᱣ ᱥᱟᱱᱟᱭᱮ ᱠᱟᱱᱟ ᱟᱹᱫᱤᱵᱟᱹᱥᱤ ᱵᱷᱤᱛᱨᱤ ᱨᱮ, ᱤᱱᱟᱹᱠᱷᱟᱱ ᱩᱱᱤ ᱫᱚ ᱦᱟᱱᱛᱮ ᱠᱷᱚᱱ ᱛᱟᱭᱱᱚᱢ ᱦᱟᱱᱛᱮ ᱠᱷᱚᱱ ᱢᱮᱥᱟ ᱠᱟᱛᱮ ᱚᱸᱰᱮ ᱵᱚᱞᱚᱱᱟᱭ ᱟᱨ ᱟᱹᱫᱤᱵᱟᱹᱥᱤ ᱠᱮ ᱦᱟᱨᱟ ᱦᱚᱪᱚ ᱞᱟᱹᱜᱤᱫ ᱠᱟᱹᱢᱤ ᱨᱮ ᱞᱟᱜᱟᱜᱼᱟ ᱟᱨ ᱚᱱᱟ ᱨᱮᱱᱟᱜ ᱠᱷᱚᱨᱪᱟᱭ ᱦᱟᱛᱟᱣᱟᱭ᱾ ᱛᱚ ᱟᱹᱰᱤ ᱫᱷᱟᱣ ᱱᱚᱝᱠᱟ ᱦᱩᱭᱩᱜ ᱠᱟᱱᱛᱮ ᱛᱮᱦᱮᱧ ᱟᱹᱫᱤᱵᱟᱹᱥᱤ ᱠᱚ ᱵᱮᱪᱟᱨᱟ ᱚᱱᱟ ᱟᱱᱫᱳᱞᱚᱱ ᱠᱮ ᱚᱱᱟ ᱵᱟᱠᱚ ᱢᱮᱱᱟ ᱟᱨᱦᱚᱸ ᱦᱟᱨᱟᱣᱟ᱾ ᱛᱮᱦᱮᱧ ᱱᱚᱣᱟ ᱵᱟᱠᱚ ᱢᱮᱱᱟ ᱟᱫᱷᱟ ᱡᱤᱛᱠᱟᱹᱨ ᱦᱩᱭᱮᱱᱟ, ᱟᱫᱷᱟ ᱡᱤᱛᱠᱟᱹᱨ ᱦᱩᱭᱮᱱᱟ, ᱛᱮᱦᱮᱧ ᱥᱮᱱᱴᱨᱟᱞ ᱜᱚᱵᱷᱢᱮᱱᱴ ᱴᱷᱮᱱ ᱪᱟᱞᱟᱜᱼᱟ ᱟᱨ ᱥᱮᱱᱴᱨᱟᱞ ᱜᱚᱵᱷᱢᱮᱱᱴ ᱡᱩᱫᱤ ᱨᱟᱫ ᱠᱮᱜᱼᱟᱭ, ᱤᱱᱟᱹᱠᱷᱟᱱ ᱯᱩᱨᱟᱹ ᱨᱟᱫ ᱮᱱᱟ᱾ ᱡᱮᱢᱚᱱ ᱠᱚᱭᱟᱞ ᱠᱟᱨᱳ ᱯᱨᱚᱡᱮᱠᱴ ᱟᱹᱰᱤ ᱫᱤᱱ ᱯᱚᱨᱮ ᱨᱟᱫ ᱮᱱᱟ, ᱚᱱᱟᱜᱮ ᱢᱤᱫᱴᱤᱡ ᱰᱤᱱᱳᱴᱤᱯᱷᱟᱭ ᱮᱱᱟ᱾ ᱡᱮᱢᱚᱱ ᱟᱫᱤᱛᱯᱩᱨ ᱤᱱᱴᱟᱨᱱᱮᱥᱱᱟᱞ ᱮᱭᱟᱨᱯᱳᱨᱴ 26ᱴᱤ ᱟᱹᱛᱩ ᱵᱟᱧᱪᱟᱣ ᱮᱱᱟ, ᱰᱤᱱᱳᱴᱤᱯᱷᱟᱭ ᱮᱱᱟ᱾ ᱛᱚ ᱚᱱᱠᱟ ᱜᱮ ᱱᱚᱣᱟ ᱦᱚᱸ ᱰᱤᱱᱳᱴᱤᱯᱷᱟᱭᱚᱜᱼᱟ, ᱰᱤᱱᱳᱴᱤᱯᱷᱟᱭ ᱮᱱᱟ᱾ ᱛᱚ ᱥᱮᱱᱴᱨᱟᱞ ᱜᱚᱵᱷᱢᱮᱱᱴ ᱟᱜ ᱱᱚᱣᱟ ᱟᱱᱰᱟᱨ ᱨᱮ ᱦᱤᱡᱩᱜᱼᱟ, ᱤᱱᱟᱹᱠᱷᱟᱱ ᱥᱮᱱᱴᱨᱟᱞ ᱜᱚᱵᱷᱢᱮᱱᱴ ᱦᱚᱸ ᱰᱤᱱᱳᱴᱤᱯᱷᱟᱭ ᱦᱩᱭ ᱟᱭᱟ, ᱵᱟᱫᱽᱫᱷᱚᱜ ᱟᱭ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱜᱚᱢᱠᱮ ᱞᱟᱹᱭ ᱠᱮᱜᱼᱟ, ᱮᱠᱟᱞ ᱜᱮ ᱥᱮᱱᱴᱨᱟᱞ ᱜᱚᱵᱷᱢᱮᱱᱴ ᱦᱚᱸ ᱢᱟᱱᱟᱣ ᱦᱚᱪᱚ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱟᱜ ᱠᱚᱣᱟ, ᱯᱚᱞᱤᱴᱤᱥᱤᱭᱟᱱ ᱢᱮᱱᱟᱜ ᱠᱟᱜ ᱠᱚᱣᱟ, ᱩᱱᱠᱩ ᱠᱚᱣᱟᱜ ᱦᱚᱸ ᱱᱚᱣᱟ ᱨᱮ ᱵᱷᱟᱨ ᱛᱟᱦᱮᱱ ᱠᱟᱱᱟ ᱡᱮ ᱱᱩᱠᱩᱣᱟᱜ ᱪᱤᱠᱟᱹᱛᱮ ᱥᱮᱱᱴᱨᱟᱞ ᱜᱚᱵᱷᱢᱮᱱᱴ ᱴᱷᱮᱱ ᱱᱚᱣᱟ ᱱᱟᱯᱟᱭ ᱥᱟᱺᱦᱤᱡ ᱛᱮ ᱱᱚᱣᱟ ᱦᱚᱸ ᱨᱟᱹᱫᱚᱜ ᱢᱟ᱾ ᱤᱱᱟᱹᱠᱷᱟᱱ ᱪᱤᱠᱟᱹᱜ ᱥᱮ ᱟᱹᱰᱤᱜᱟᱱ ᱡᱟᱦᱟᱸ 245 ᱜᱚᱴᱟᱝ ᱡᱟᱦᱟᱸ ᱟᱹᱫᱤᱵᱟᱹᱥᱤ ᱟᱹᱛᱩ ᱢᱮᱱᱟᱜ ᱠᱟᱫᱟ, ᱚᱱᱟ ᱟᱠᱚ ᱞᱮᱠᱟᱛᱮ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱢᱮᱱ ᱜᱟᱱᱚᱜᱼᱟ ᱜᱚᱢᱠᱮ, ᱡᱟᱦᱟᱸ ᱞᱮᱠᱟ ᱵᱚᱱ ᱧᱮᱞ ᱟᱠᱟᱫ ᱡᱷᱟᱲᱠᱷᱚᱸᱰ ᱨᱮᱭᱟᱜ ᱡᱟᱦᱟᱸ ᱡᱚᱱᱥᱚᱝᱠᱷᱟ ᱟᱹᱫᱤᱵᱟᱹᱥᱤ ᱡᱟᱦᱟᱸ ᱡᱩᱫᱤ ᱢᱮᱱ ᱜᱟᱱᱚᱜᱼᱟ 2001 ᱨᱮᱭᱟᱜ ᱡᱚᱱᱜᱚᱱᱱᱟ ᱞᱮᱠᱟᱛᱮ ᱡᱩᱫᱤ ᱵᱟᱲᱟᱭᱚᱜ ᱠᱟᱱᱟ ᱡᱮ 85 ᱞᱟᱠᱷ ᱠᱷᱚᱱ ᱦᱚᱸ ᱡᱟᱹᱥᱛᱤ ᱢᱮᱱᱟᱜ ᱟᱠᱟᱫᱟ᱾ ᱛᱚ ᱢᱮᱱ ᱜᱟᱱᱚᱜᱼᱟ ᱱᱤᱛᱚᱜ ᱡᱩᱫᱤ ᱡᱷᱟᱲᱠᱷᱚᱸᱰ ᱨᱮᱭᱟᱜ ᱡᱚᱱᱜᱚᱱᱱᱟ ᱡᱟᱦᱟᱸ ᱢᱮᱱᱟᱜ ᱟᱠᱟᱫᱟ, ᱱᱚᱣᱟ ᱦᱚᱛᱮᱡ ᱛᱮ ᱞᱟᱹᱭᱛᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱦᱮᱢᱚᱱᱛ ᱥᱚᱨᱠᱟᱨ ᱡᱟᱦᱟᱸ ᱯᱟᱹᱣᱲᱤ ᱞᱟᱦᱟ ᱟᱠᱟᱫ, ᱱᱚᱝᱠᱟ ᱟᱹᱰᱤ ᱜᱟᱱ ᱯᱚᱱᱚᱛ ᱨᱮ, ᱴᱚᱴᱷᱟ ᱨᱮ ᱧᱮᱞ ᱧᱟᱢᱚᱜ ᱠᱟᱱᱟ, ᱟᱹᱫᱤᱵᱟᱹᱥᱤ ᱠᱚ ᱱᱤᱡᱮᱨᱟᱜ ᱦᱟᱥᱟ ᱵᱟᱧᱪᱟᱣ ᱞᱟᱹᱜᱤᱫ ᱛᱮ ᱱᱤᱛᱚᱜ ᱦᱩᱞᱥᱟᱹᱭ ᱨᱮ ᱢᱮᱱᱟᱜ ᱟᱠᱟᱫ ᱠᱚᱣᱟ᱾ ᱠᱷᱟᱥ ᱠᱟᱨᱛᱮ ᱡᱩᱫᱤ ᱢᱮᱱ ᱜᱟᱱᱚᱜᱼᱟ, ᱱᱤᱛᱚᱜ ᱧᱮᱞᱚᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ, ᱟᱹᱰᱤ ᱜᱟᱱ ᱴᱚᱴᱷᱟ ᱨᱮᱜᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱠᱷᱟᱥ ᱠᱟᱨᱛᱮ ᱱᱤᱛᱚᱜ ᱢᱮᱱ ᱜᱟᱱᱚᱜᱼᱟ ᱡᱮ ᱟᱹᱰᱤ ᱜᱟᱱ ᱟᱹᱜᱩᱣᱟᱹᱱ ᱡᱟᱦᱟᱸ ᱢᱮᱱᱟᱜ ᱟᱠᱟᱫ ᱠᱚᱣᱟ, ᱱᱤᱛᱚᱜ ᱯᱚᱧᱪᱟᱭᱮᱛ ᱤᱞᱮᱠᱥᱚᱱ ᱡᱟᱦᱟᱸ ᱦᱩᱭᱩᱜ ᱠᱟᱱᱟ, ᱚᱱᱟ ᱤᱫᱤ ᱠᱟᱛᱮ ᱦᱚᱸ ᱵᱤᱨᱳᱫᱷ ᱠᱚ ᱥᱚᱫᱚᱨᱮᱫ ᱠᱟᱱᱟ᱾ ᱛᱚ ᱱᱤᱱᱟᱹᱜ ᱜᱟᱱ ᱡᱟᱦᱟᱸ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱟᱹᱫᱤᱵᱟᱹᱥᱤ ᱠᱚᱣᱟᱜ ᱱᱚᱣᱟ ᱞᱟᱹᱭ ᱢᱮᱱᱟᱜ ᱟᱠᱟᱫ ᱡᱮ ᱟᱞᱮ ᱠᱚ ᱞᱟᱹᱜᱤᱫ ᱛᱮ, ᱟᱞᱮ ᱠᱚᱣᱟᱜ ᱩᱛᱱᱟᱹᱣ ᱞᱟᱹᱜᱤᱫ ᱛᱮ ᱱᱚᱣᱟ ᱠᱚ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱱᱚᱣᱟ ᱵᱚᱱᱫᱚ ᱞᱮᱱᱠᱷᱟᱱ ᱟᱞᱮᱭᱟᱜ ᱱᱟᱯᱟᱭ ᱦᱩᱭᱩᱜᱼᱟ᱾ ᱮᱸᱰᱮᱠᱷᱟᱱ ᱡᱟᱦᱟᱸ ᱞᱮᱠᱟ ᱟᱢᱮᱢ ᱞᱟᱹᱭ ᱠᱮᱜᱼᱟ ᱜᱚᱢᱠᱮ, ᱡᱮ 25 ᱥᱟᱞ ᱦᱟᱹᱵᱤᱡ ᱛᱮ JMM ᱟᱭᱟᱜ ᱥᱚᱨᱠᱟᱨ ᱨᱮ ᱵᱚᱨᱠᱟᱨᱟᱨ ᱛᱟᱦᱮᱸ ᱫᱟᱲᱮᱭᱟᱜᱼᱟ᱾ ᱛᱚ ᱱᱚᱣᱟ ᱱᱩᱠᱩ ᱟᱹᱫᱤᱵᱟᱹᱥᱤ ᱠᱚᱣᱟᱜ ᱡᱟᱦᱟᱸ ᱟᱲᱟᱝ ᱢᱮᱱᱟᱜ ᱟᱠᱟᱫᱟ, ᱡᱟᱦᱟᱸ ᱫᱟᱹᱵᱤ ᱠᱚ ᱢᱮᱱᱟᱜ ᱟᱠᱟᱫᱟ, ᱱᱚᱣᱟ ᱠᱚ ᱡᱩᱫᱤ ᱥᱚᱨᱠᱟᱨ ᱢᱟᱱᱟᱣ ᱞᱮᱠᱷᱟᱱ ᱟᱹᱫᱤᱵᱟᱹᱥᱤ ᱠᱚᱣᱟᱜ ᱱᱟᱯᱟᱭ ᱦᱩᱭᱩᱜᱼᱟ᱾ ᱟᱨ ᱟᱹᱫᱤᱵᱟᱹᱥᱤ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚ ᱟᱠᱚᱣᱟᱜ ᱟᱨᱫᱟᱥ ᱫᱟᱹᱵᱤ ᱠᱚ ᱫᱚᱦᱚ ᱟᱠᱟᱫ ᱡᱮ ᱱᱤᱡᱮᱨᱟᱜ ᱥᱚᱨᱠᱟᱨ, ᱟᱹᱫᱤᱵᱟᱹᱥᱤ ᱥᱚᱨᱠᱟᱨ ᱠᱟᱱᱟ, ᱮᱸᱰᱮᱠᱷᱟᱱ ᱟᱞᱮᱭᱟᱜ ᱠᱟᱛᱷᱟᱭ ᱟᱸᱡᱚᱢ ᱜᱮᱭᱟ᱾ ᱮᱸᱰᱮᱠᱷᱟᱱ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱛᱮᱦᱮᱧ ᱟᱹᱞᱤᱧ ᱡᱟᱦᱟᱸ ᱚᱱᱟ ᱢᱤᱫᱴᱤᱡ ᱥᱚᱪ ᱞᱤᱧ ᱫᱚᱦᱚᱭᱮᱫᱟ ᱡᱮ ᱡᱩᱫᱤ ᱦᱮᱢᱟᱱᱛ ᱥᱚᱨᱮᱱ ᱥᱚᱨᱠᱟᱨ ᱟᱹᱫᱤᱵᱟᱹᱥᱤ ᱥᱚᱨᱠᱟᱨ ᱠᱟᱱᱟᱭ, ᱟᱹᱫᱤᱵᱟᱹᱥᱤ ᱠᱟᱱᱟᱭ, ᱡᱩᱫᱤ ᱱᱩᱭ ᱚᱱᱟ ᱯᱷᱤᱭᱩᱪᱟᱨ ᱮ ᱧᱮᱞᱟ, ᱟᱡᱟᱜ ᱯᱚᱞᱤᱴᱤᱠᱟᱞ ᱯᱷᱤᱭᱩᱪᱟᱨ, ᱮᱱᱠᱷᱟᱱ ᱟᱡ ᱱᱚᱝᱠᱟᱱᱟᱜ ᱠᱟᱹᱢᱤ ᱫᱟᱲᱮᱭᱟᱜᱼᱟ᱾ ᱟᱨ ᱡᱩᱫᱤ ᱯᱚᱞᱤᱴᱤᱠᱟᱞ ᱯᱷᱤᱭᱩᱪᱟᱨ ᱵᱟᱭ ᱧᱮᱞᱟ, ᱵᱚᱨᱛᱚᱢᱟᱱ ᱜᱮ ᱧᱮᱞᱟᱭ, ᱤᱱᱟᱹᱠᱷᱟᱱ ᱫᱚ ᱱᱚᱝᱠᱟᱱᱟᱜ ᱠᱟᱹᱢᱤ ᱦᱚᱨᱟ ᱵᱟᱭ ᱠᱟᱹᱢᱤ ᱫᱟᱲᱮᱭᱟᱜᱼᱟ᱾ ᱟᱫᱚ ᱟᱹᱞᱤᱧ ᱫᱚ ᱚᱱᱟ ᱛᱮᱞᱤᱧ ᱢᱮᱱᱟ, ᱟᱡ ᱥᱟᱶ ᱥᱟᱶᱛᱮ ᱟᱡ ᱨᱮᱱ ᱥᱟᱱᱟᱢ ᱴᱤᱢ ᱛᱟᱭ, ᱥᱟᱱᱟᱢ ᱵᱤᱫᱷᱟᱭᱚᱠ ᱛᱟᱭ ᱟᱨ ᱥᱟᱱᱟᱢ ᱠᱟᱨᱭᱚᱠᱚᱨᱛᱟ ᱛᱟᱭ, ᱩᱱᱠᱩ ᱜᱮ ᱱᱚᱣᱟ ᱟᱡ ᱰᱟᱭᱨᱮᱠᱥᱚᱱ ᱮᱢ ᱫᱚᱨᱠᱟᱨ ᱡᱮ ᱚᱛ ᱦᱟᱥᱟ ᱞᱟᱹᱜᱤᱫ, ᱵᱤᱨ ᱵᱩᱨᱩ ᱞᱟᱹᱜᱤᱫ, ᱟᱹᱫᱤᱵᱟᱹᱥᱤ ᱠᱚ ᱞᱟᱹᱜᱤᱫ ᱢᱤᱫᱴᱤᱡ ᱵᱤᱪᱟᱨ ᱫᱷᱟᱨᱟ ᱛᱟᱦᱮᱱ ᱫᱚᱨᱠᱟᱨ, ᱥᱯᱚᱥᱴ ᱵᱷᱤᱡᱚᱱ ᱫᱚᱨᱠᱟᱨ ᱡᱮ ᱤᱧ ᱟᱹᱫᱤᱵᱟᱹᱥᱤ ᱠᱷᱤᱞᱟᱯ ᱨᱮ ᱚᱱᱠᱟᱱᱟᱜ ᱪᱮᱫ ᱦᱚᱸ ᱭᱳᱡᱚᱱᱟ ᱵᱟᱹᱧ ᱟᱹᱜᱩᱭᱟ᱾ ᱟᱞᱮ ᱱᱚᱣᱟ ᱡᱤᱱᱤᱥ ᱞᱮ ᱞᱟᱹᱭᱟᱞᱮ, ᱯᱨᱚᱪᱟᱨᱟᱞᱮ, ᱠᱟᱹᱢᱤᱭᱟᱞᱮ᱾ ᱡᱮᱢᱚᱱ ᱠᱮᱡᱨᱤᱣᱟᱞ ᱮ ᱠᱟᱹᱢᱤ ᱠᱟᱱᱟ ᱢᱤᱫᱴᱤᱡ ᱥᱯᱚᱥᱴ ᱵᱷᱤᱡᱚᱱ ᱛᱮ, free education, free health treatment ᱨᱮᱱᱟᱜ ᱮ ᱠᱟᱹᱢᱤ ᱠᱟᱱᱟ, ᱯᱷᱨᱤ ᱫᱟᱜ ᱨᱮᱱᱟᱜ ᱮ ᱠᱟᱹᱢᱤ ᱠᱟᱱᱟ᱾ ᱛᱚ ᱟᱵᱚ ᱡᱷᱟᱲᱠᱷᱚᱸᱰ ᱨᱮ ᱚᱱᱟ ᱯᱚᱥᱤᱵᱚᱞ ᱢᱮᱱᱟᱜᱼᱟ, ᱡᱩᱫᱤ ᱱᱚᱰᱮᱱ ᱠᱚ ᱟᱵᱚ ᱦᱚᱲ ᱚᱱᱟ ᱟᱵᱚ ᱤᱪᱪᱷᱟ ᱥᱚᱠᱛᱤ, ᱟᱵᱚ ᱟᱥᱚᱞ ᱟᱵᱚ ᱢᱟ ᱱᱚᱝᱠᱟᱭᱮᱱᱟ ᱛᱟᱵᱚᱱ, ᱪᱮᱫ ᱦᱚᱸ ᱵᱟᱵᱚᱱ ᱠᱷᱚᱡᱟ᱾ ᱟᱹᱫᱤᱵᱟᱹᱥᱤ ᱵᱟᱲᱟ ᱵᱤᱪᱤᱛᱨᱚ ᱴᱟᱭᱤᱯ ᱦᱚᱲ ᱠᱟᱱᱟ ᱵᱚᱱ, ᱡᱚ ᱢᱤᱞᱮ ᱣᱚᱦᱤ ᱥᱟᱦᱤ, ᱦᱤᱱᱫᱤ ᱛᱮᱠᱚ ᱢᱮᱱᱟ, ᱡᱟᱦᱟᱸᱢ ᱧᱟᱢ ᱠᱮᱜᱼᱟ ᱚᱱᱟᱜᱮ ᱴᱷᱤᱠ ᱜᱮᱭᱟ᱾ ᱦᱮᱸ ᱪᱮ, ᱡᱟᱦᱟᱱᱟᱜ ᱰᱤᱢᱟᱱᱰ ᱜᱮ ᱵᱟᱵᱚᱱ ᱫᱚᱦᱚᱭᱟ, ᱯᱷᱤᱭᱩᱪᱟᱨ ᱵᱟᱵᱚᱱ ᱧᱮᱞ ᱧᱟᱢᱮᱜᱼᱟ᱾ ᱟᱹᱞᱤᱧ ᱢᱟ ᱯᱷᱤᱭᱩᱪᱟᱨ ᱞᱤᱧ ᱧᱮᱞ ᱧᱟᱢᱮᱜᱼᱟ, ᱛᱚ ᱚᱱᱟᱛᱮ ᱯᱷᱤᱭᱩᱪᱟᱨ ᱧᱮᱞ ᱧᱟᱢ ᱦᱚᱲ ᱫᱚ ᱠᱟᱹᱡ ᱯᱟᱨᱤᱥᱟᱱᱮ ᱛᱟᱦᱮᱱᱟ ᱡᱮ ᱯᱷᱤᱭᱩᱪᱟᱨ ᱪᱮᱫ ᱵᱟᱝ ᱦᱩᱭ ᱫᱟᱲᱮᱭᱟᱜᱼᱟ, ᱭᱟ ᱤᱧ ᱱᱚᱝᱠᱟ ᱠᱷᱟᱱ ᱪᱮᱫ ᱞᱮᱠᱟᱨᱮ ᱤᱧ ᱥᱟᱥᱴᱮᱱ ᱫᱟᱲᱮᱭᱟᱜᱼᱟ᱾ ᱟᱫᱚ ᱱᱚᱰᱮ ᱢᱟ ᱚᱱᱟ ᱨᱮᱱᱟᱜ ᱥᱟᱥᱴᱮᱱ ᱨᱮᱱᱟᱜ ᱤᱭᱟᱹ ᱜᱮ ᱵᱟᱭ ᱦᱤᱡᱩᱜ ᱠᱟᱱᱟ, ᱴᱟᱴᱣᱟᱥ ᱵᱟᱠᱚ ᱢᱮᱱᱟ ᱡᱮ ᱤᱧ ᱦᱤᱡᱩᱜ ᱠᱟᱱ ᱯᱤᱲᱦᱤ ᱤᱧ ᱩᱱᱠᱩ ᱛᱤᱸᱜᱩ ᱠᱮᱴᱮᱡ ᱞᱟᱹᱜᱤᱫ ᱤᱧ ᱱᱚᱝᱠᱟᱧ ᱠᱟᱹᱢᱤᱭᱟ, ᱦᱟᱱᱠᱟᱧ ᱠᱟᱹᱢᱤᱭᱟ, ᱚᱱᱟ ᱢᱤᱫᱴᱤᱡ ᱢᱚᱱᱮᱨᱮ ᱞᱟᱞᱥᱟ ᱛᱟᱦᱮᱱ ᱫᱚᱨᱠᱟᱨ᱾ ᱟᱫᱚ ᱟᱹᱫᱤᱵᱟᱹᱥᱤᱭᱟᱜ ᱵᱤᱥᱮᱥ ᱞᱟᱞᱥᱟ ᱵᱟᱭ ᱛᱟᱦᱮᱱᱟ, ᱚᱱᱟ ᱠᱷᱟᱹᱛᱤᱨ ᱛᱮ ᱟᱹᱰᱤ ᱞᱚᱜᱚᱱ ᱠᱚ ᱦᱟᱨᱟᱣ ᱵᱚᱱᱟ ᱟᱨ ᱠᱚ ᱠᱤᱨᱤᱧ ᱵᱚᱱᱟ, ᱠᱷᱮᱡᱟ ᱵᱚᱱᱟ᱾ ᱟᱫᱚ ᱟᱹᱞᱤᱧ ᱫᱚ ᱚᱱᱟᱛᱮ ᱥᱤᱫᱷᱟᱹ ᱥᱤᱫᱷᱟᱹ ᱞᱤᱧ ᱢᱮᱱᱟ ᱡᱮ ᱥᱟᱱᱟᱢ ᱯᱚᱞᱤᱴᱤᱥᱤᱭᱟᱱ ᱯᱟᱨᱴᱤ ᱠᱚ, ᱢᱟᱱᱮ ᱵᱤᱥᱮᱥ ᱠᱟᱛᱮ ᱡᱮᱮᱢᱮᱢ ᱫᱚ ᱥᱛᱷᱟᱱᱤᱭᱚ ᱪᱷᱮᱛᱨᱤᱭᱚ ᱯᱟᱨᱴᱤ ᱠᱟᱱᱟᱭ, ᱱᱩᱭ ᱫᱚ ᱦᱩᱱᱟᱹᱝ ᱟᱹᱫᱤᱵᱟᱹᱥᱤᱭᱟᱜ ᱦᱤᱛ ᱞᱟᱹᱜᱤᱫ ᱵᱤᱥᱮᱥ ᱠᱟᱛᱮ ᱫᱚ ᱠᱟᱹᱢᱤ ᱫᱚᱨᱠᱟᱨ᱾ ᱱᱤᱛᱚᱜ ᱡᱮᱢᱚᱱ ᱡᱷᱟᱲᱠᱷᱚᱸᱰ ᱨᱮ ᱟᱹᱰᱤᱜᱟᱱ ᱟᱹᱫᱤᱵᱟᱹᱥᱤ ᱜᱚᱱᱚᱴᱷᱚᱱ ᱠᱚ ᱯᱚᱧᱪᱟᱭᱮᱛ ᱪᱩᱱᱟᱣ ᱠᱷᱤᱞᱟᱯ, ᱯᱚᱧᱪᱟᱭᱮᱛ ᱱᱚᱣᱟ ᱡᱟᱦᱟᱸ ᱡᱮ ᱯᱮᱥᱟ ᱮᱠᱴ ᱠᱷᱤᱞᱟᱯ ᱨᱮ ᱫᱷᱟᱨᱱᱟ ᱨᱮᱠᱚ ᱫᱩᱲᱩᱵ ᱟᱠᱟᱱ ᱜᱮᱭᱟ᱾ ᱛᱚ ᱱᱚᱣᱟ ᱵᱩᱡᱷᱟᱹᱣ ᱫᱚᱨᱠᱟᱨ ᱡᱮ ᱟᱹᱫᱤᱵᱟᱹᱥᱤᱭᱟᱜ ᱯᱚᱨᱚᱢᱯᱚᱨᱟ ᱨᱩᱲᱦᱤ ᱯᱨᱚᱛᱷᱟ ᱪᱟᱵᱟᱜ ᱠᱟᱱᱟ ᱱᱚᱣᱟᱛᱮ᱾ ᱤᱱᱟᱹ ᱠᱷᱟᱱ ᱫᱚ ᱚᱱᱟ ᱦᱩᱱᱟᱹᱝ ᱟᱡ ᱫᱚ ᱚᱱᱟ ᱵᱤᱪᱟᱹᱨ ᱟᱹᱨᱩ ᱫᱚᱨᱠᱟᱨ ᱡᱮ ᱵᱟᱝ, ᱴᱷᱤᱠ ᱜᱮᱭᱟ, 13ᱴᱤ ᱡᱮᱞᱟ ᱨᱮ ᱤᱧ ᱱᱚᱝᱠᱟᱱᱟᱜ ᱠᱟᱹᱱᱩᱱ ᱵᱟᱹᱧ ᱟᱹᱜᱩᱭᱟ ᱡᱟᱦᱟᱸᱛᱮ ᱟᱹᱫᱤᱵᱟᱹᱥᱤᱭᱟᱜ ᱵᱮᱵᱚᱥᱛᱷᱟ ᱪᱟᱵᱟᱜᱼᱟ᱾ ᱟᱨ ᱟᱹᱫᱤᱵᱟᱹᱥᱤᱭᱟᱜ ᱵᱮᱵᱚᱥᱛᱷᱟ ᱥᱩᱢᱩᱝ ᱫᱚ ᱵᱟᱭ ᱪᱟᱵᱟᱜ ᱠᱟᱱᱟ, ᱟᱹᱫᱤᱵᱟᱹᱥᱤᱭᱟᱜ ᱚᱛ ᱦᱟᱥᱟ, ᱵᱤᱨ ᱵᱩᱨᱩ, ᱥᱟᱱᱟᱢᱟᱜ ᱱᱚᱣᱟ ᱠᱟᱹᱱᱩᱱ ᱛᱮ ᱮᱯᱷᱮᱠᱴᱟ᱾ ᱟᱨ ᱠᱚ ᱢᱮᱱᱟ ᱡᱟᱦᱟᱸ ᱠᱟᱹᱱᱩᱱ ᱛᱮ ᱟᱢᱟᱜ ᱚᱥᱛᱤᱛᱣᱚ ᱛᱟᱢ ᱮᱯᱷᱮᱠᱴᱟ, ᱚᱱᱟ ᱠᱟᱹᱱᱩᱱ ᱫᱚ ᱱᱚᱰᱮ ᱫᱚ ᱵᱟᱭ ᱞᱟᱹᱜᱩᱜᱼᱟ᱾ ᱥᱚᱝᱵᱤᱫᱷᱟᱱ ᱨᱮ ᱱᱚᱣᱟ 13 ᱨᱮᱜᱮ ᱚᱞ ᱢᱮᱱᱟᱜᱼᱟ, 13 ᱨᱮᱱᱟᱜ 1 ᱟᱨ 2 ᱨᱮ ᱚᱞ ᱢᱮᱱᱟᱜᱼᱟ᱾ ᱛᱚ ᱟᱵᱚ ᱛᱮᱦᱮᱧ ᱱᱚᱣᱟ ᱠᱟᱛᱷᱟ ᱟᱹᱰᱤ ᱵᱚᱞᱰᱞᱤ ᱟᱵᱚᱨᱮᱱ ᱞᱤᱰᱟᱨ ᱵᱟᱝ ᱠᱚ ᱢᱮᱱ ᱫᱟᱲᱮᱭᱟᱜᱼᱟ᱾ ᱠᱚᱱᱥᱴᱤᱴᱤᱭᱩᱥᱚᱱ ᱢᱟᱱᱮ ᱨᱤᱞᱮᱴᱮᱰ ᱴᱩ ᱠᱚᱱᱥᱴᱤᱴᱤᱭᱩᱥᱚᱱ, ᱪᱟᱦᱮ ᱟᱹᱵᱤᱱᱟᱜ ᱞᱚ ᱮᱠᱚᱨᱰᱤᱝ, ᱢᱟᱱᱮ ᱡᱟᱦᱟᱸ ᱜᱮ ᱟᱹᱵᱤᱱᱟᱜ ᱨᱤᱞᱮᱴᱮᱰ ᱴᱩ ᱞᱚ, ᱥᱩᱯᱨᱤᱢ ᱠᱳᱨᱴ ᱚᱨᱰᱟᱨ, ᱱᱚᱣᱟ ᱵᱟᱝ ᱠᱚ ᱨᱚᱲ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱟᱹᱞᱤᱧ ᱢᱟ TRI ᱫᱩᱲᱩᱵ ᱠᱚᱨᱮ ᱞᱤᱧ ᱪᱟᱞᱟᱜᱼᱟ, ᱱᱚᱝᱠᱟ ᱠᱚ ᱠᱚᱱᱯᱷᱤᱭᱩᱡᱽ ᱠᱚᱣᱟ ᱟᱵᱚᱨᱮᱱ ᱦᱚᱲ, ᱟᱨ ᱩᱱᱤᱭᱟᱜ ᱥᱟᱯᱳᱨᱴ ᱨᱮᱜᱮ ᱨᱚᱲᱟᱭ, ᱭᱟ ᱟᱢ ᱞᱟᱹᱜᱤᱫ ᱰᱚᱲᱦᱟᱭ ᱞᱟᱭᱮᱜᱼᱟ ᱟᱨ ᱩᱱᱤ ᱫᱤᱠᱩ ᱜᱮᱢ ᱥᱟᱯᱳᱨᱴᱮ ᱠᱟᱱᱟ᱾ ᱛᱚ ᱟᱵᱚᱨᱮᱱ ᱠᱤᱪᱷᱩ ᱜᱟᱱ ᱦᱚᱲ ᱡᱟᱦᱟᱸᱭ NGO ᱠᱚᱠᱚ ᱪᱟᱞᱟᱣᱟ, ᱱᱩᱠᱩ ᱮᱠᱫᱚᱢ ᱦᱟᱢᱮᱥᱟ ᱜᱚᱵᱷᱚᱨᱱᱢᱮᱱᱴ ᱟᱜ ᱯᱷᱮᱵᱟᱨ ᱨᱮᱠᱚ ᱨᱚᱲᱟ, ᱠᱳᱢᱯᱟᱱᱤᱭᱟᱜ ᱯᱷᱮᱵᱟᱨ ᱨᱮᱠᱚ ᱨᱚᱲᱟ᱾ ᱱᱚᱜᱼᱚ ᱱᱚᱝᱠᱟᱱ ᱥᱚᱢᱚᱭ ᱨᱮ ᱟᱹᱫᱤᱵᱟᱹᱥᱤ ᱟᱱᱫᱳᱞᱚᱱ ᱟᱹᱰᱤ, ᱚᱱᱟ ᱵᱟᱠᱚ ᱢᱮᱱᱟ, ᱵᱟᱫᱷᱟ ᱦᱤᱡᱩᱜ, ᱱᱚᱝᱠᱟᱱ ᱵᱟᱫᱷᱟ ᱦᱤᱡᱩᱜ᱾ ᱟᱫᱚ ᱟᱵᱚ ᱚᱱᱟᱨᱮ ᱥᱚᱛᱚᱨᱠ ᱛᱟᱦᱮᱱ ᱫᱚᱨᱠᱟᱨ, ᱞᱤᱰᱟᱨ ᱠᱚ᱾ ᱟᱨ ᱥᱚᱛᱚᱨᱠ ᱛᱟᱦᱮᱱ ᱠᱷᱟᱱ ᱚᱱᱟ ᱦᱤᱥᱟᱹᱵ ᱛᱮ ᱟᱹᱵᱤᱱ ᱵᱤᱱ ᱮᱠᱥᱚᱱ ᱯᱞᱟᱱ ᱵᱤᱱ ᱵᱮᱱᱟᱣᱟ, ᱟᱹᱵᱤᱱ ᱨᱮᱱ ᱦᱚᱲ ᱵᱤᱱ ᱵᱩᱡᱷᱟᱹᱣ ᱫᱟᱲᱮᱭᱟᱠᱚᱣᱟ᱾ ᱟᱹᱵᱤᱱ ᱡᱩᱫᱤ ᱚᱱᱟ ᱤᱢᱟᱱᱫᱟᱨᱤ ᱵᱟᱭ ᱛᱟᱦᱮᱱᱟ ᱟᱨ ᱟᱹᱵᱤᱱ ᱨᱮᱱ ᱦᱚᱲ ᱛᱟᱭᱱᱚᱢ ᱥᱚᱸᱜᱮ ᱠᱚ ᱟᱹᱠᱷᱨᱤᱧᱚᱜᱼᱟ, ᱟᱨ ᱟᱹᱠᱷᱨᱤᱧ ᱟᱠᱟᱱ ᱠᱷᱟᱱ ᱠᱚ ᱟᱹᱵᱤᱱ ᱠᱚ ᱮᱠᱞᱟ ᱠᱟᱵᱤᱱᱟ᱾ ᱟᱹᱰᱤ ᱫᱷᱟᱣ ᱟᱱᱫᱳᱞᱚᱱ ᱨᱮᱞᱤᱧ ᱧᱮᱞᱟ, ᱞᱤᱰᱟᱨ ᱮᱠᱞᱟᱭᱮᱱᱟ, ᱡᱟᱱᱛᱟ ᱠᱚ ᱮᱴᱟᱜ ᱥᱮᱫ᱾ ᱚᱱᱠᱟ ᱢᱟᱱᱮ ᱩᱱᱟᱹᱜ ᱯᱩᱭᱥᱟᱹ ᱦᱤᱡᱩᱜᱼᱟ᱾ ᱟᱨ ᱯᱩᱭᱥᱟᱹ ᱦᱮᱡ ᱮᱱᱠᱷᱟᱱ ᱟᱵᱚ ᱫᱟᱞᱟᱞ ᱠᱚ ᱱᱩᱱᱟᱹᱜ ᱠᱚ ᱮᱠᱴᱤᱵᱷᱚᱜᱼᱟ ᱡᱮ ᱟᱹᱵᱤᱱ ᱢᱩᱥᱠᱤᱞᱚᱜᱼᱟ ᱵᱤᱱ᱾ ᱟᱞᱮ ᱡᱮᱢᱚᱱ ᱡᱤᱱᱫᱟᱞ ᱟᱨ ᱱᱚᱰᱮ ᱵᱷᱩᱥᱚᱱ ᱞᱟᱜᱟ ᱡᱚᱠᱷᱚᱱ ᱢᱟᱱᱮ ᱚᱯᱷᱤᱥ ᱠᱚ ᱠᱷᱩᱞᱟᱹᱣ ᱠᱮᱜᱼᱟ ᱟᱨ ᱟᱵᱚᱨᱮᱱ ᱠᱚᱛᱚ ᱜᱟᱱ ᱦᱚᱲ ᱥᱤᱧ ᱧᱤᱫᱟᱹ ᱦᱩᱯᱩᱡ ᱠᱚ ᱵᱚᱞᱚᱱᱟ ᱚᱯᱷᱤᱥ ᱨᱮ᱾ ᱟᱫᱚ ᱱᱚᱝᱠᱟ ᱡᱩᱫᱤ ᱪᱚᱨᱤᱛᱨᱚ ᱛᱟᱦᱮᱱᱟ, ᱤᱱᱟᱹᱠᱷᱟᱱ ᱟᱹᱵᱤᱱ ᱚᱛ ᱦᱟᱥᱟ ᱵᱤᱨ ᱵᱩᱨᱩ ᱟᱹᱵᱤᱱ ᱚᱠᱟ ᱠᱷᱚᱱ ᱵᱤᱱ ᱵᱟᱧᱪᱟᱣᱟ? ᱮᱠᱟᱞ᱾ ᱟᱹᱰᱤ ᱠᱚᱥᱴᱚ ᱦᱩᱭᱩᱜᱼᱟ᱾ ᱟᱨ ᱟᱵᱚᱨᱮᱱ ᱦᱚᱲ ᱜᱮ ᱟᱹᱵᱤᱱ ᱚᱱᱟ ᱵᱚᱛᱚᱞ ᱯᱟᱹᱨᱣᱟᱹ ᱛᱮᱠᱚ ᱜᱚᱡ ᱦᱚᱪᱚ ᱵᱤᱱᱟ᱾ ᱮᱠᱟᱞ᱾ ᱱᱚᱝᱠᱟ ᱦᱚᱸ ᱧᱮᱞ ᱟᱠᱟᱱᱟ᱾ ᱟᱫᱚ ᱚᱱᱟ ᱠᱷᱚᱱ ᱟᱹᱰᱤ ᱥᱚᱱᱛᱚᱨ᱾ ᱚᱱᱟᱛᱮ ᱱᱤᱛᱚᱜᱟᱜ ᱥᱚᱢᱚᱭ ᱨᱮ ᱟᱵᱚ ᱡᱩᱫᱤ ᱯᱷᱤᱭᱩᱪᱟᱨ ᱧᱮᱞᱮᱜᱼᱟ ᱵᱚᱱ, ᱤᱱᱟᱹ ᱠᱷᱟᱱ ᱫᱚ ᱟᱵᱚ ᱱᱮᱠᱥᱴ ᱟᱵᱚᱨᱮᱱ ᱯᱤᱲᱦᱤ ᱠᱚ, ᱟᱵᱚᱨᱮᱱ ᱜᱤᱫᱽᱨᱟᱹ, ᱦᱚᱱ ᱜᱟᱬᱟ ᱠᱚ, ᱱᱩᱠᱩ ᱠᱚ ᱟᱵᱚ ᱮᱡᱩᱠᱮᱴ ᱫᱚᱨᱠᱟᱨ ᱡᱮ ᱟᱢᱟᱜ ᱫᱚ ᱱᱚᱣᱟ ᱱᱚᱣᱟ ᱠᱚ ᱨᱟᱭᱤᱴᱥ ᱠᱟᱱᱟ ᱛᱟᱢ, ᱟᱨ ᱱᱚᱣᱟ ᱫᱚ ᱟᱢ ᱵᱟᱲᱟᱭ ᱠᱟᱜ ᱢᱮ᱾ ᱟᱨ ᱱᱚᱣᱟ ᱡᱩᱫᱤ ᱵᱟᱢ ᱵᱟᱲᱟᱭ ᱟᱠᱟᱫ ᱠᱷᱟᱱ ᱡᱮᱛᱮᱭᱟᱜ ᱮᱢ ᱨᱮᱡ ᱦᱚᱪᱚᱜᱼᱟ, ᱟᱢᱟᱜ ᱚᱲᱟᱜ ᱠᱷᱚᱱ ᱦᱚᱸᱠᱚ ᱞᱟᱜᱟ ᱢᱮᱭᱟ᱾ ᱛᱮᱦᱮᱧ ᱡᱮᱢᱚᱱ ᱩᱲᱤᱥᱥᱟ ᱠᱳᱨᱟᱯᱩᱴ ᱨᱮ ᱡᱟᱦᱟᱸ ᱦᱟᱞᱚᱛ ᱦᱩᱭ ᱟᱠᱟᱱᱟ, ᱛᱚ ᱛᱮᱦᱮᱧ ᱚᱲᱟᱜ ᱰᱷᱤᱝᱠᱤ ᱜᱮᱠᱚ ᱛᱟᱭᱟᱱᱚᱜᱼᱟ, ᱤᱱᱟᱹᱠᱷᱟᱱ ᱚᱸᱰᱮ ᱫᱚ ᱵᱟᱧᱪᱟᱜ ᱨᱮᱱᱟᱜ ᱫᱚ ᱟᱥᱟ ᱫᱚ ᱟᱹᱰᱤ ᱠᱚᱢ ᱜᱮ ᱦᱩᱭᱩᱜᱼᱟ᱾ ᱩᱱᱠᱩ ᱢᱟ ᱛᱮᱦᱮᱧ ᱢᱟ ᱯᱮᱥᱟ ᱠᱚ ᱜᱚᱜ ᱟᱠᱟᱫ ᱛᱚ᱾ ᱮᱠᱟᱞ᱾ ᱩᱲᱤᱥᱥᱟ ᱨᱮᱱ ᱱᱤᱛᱚᱜ ᱦᱚᱸ ᱟᱵᱚ ᱟᱹᱫᱤᱵᱟᱹᱥᱤ ᱠᱚ ᱯᱮᱥᱟ ᱛᱤᱱᱟᱹᱜ ᱠᱷᱟᱛᱟᱨᱱᱟᱠᱟ, ᱱᱚᱣᱟ ᱡᱤᱱᱤᱥ ᱵᱟᱝ ᱠᱚ ᱵᱩᱡᱷᱟᱹᱣ ᱫᱟᱲᱮᱭᱟᱜᱼᱟ᱾ ᱛᱚ ᱟᱵᱚ ᱱᱚᱣᱟ ᱡᱤᱱᱤᱥ ᱠᱚ ᱯᱟᱲᱦᱟᱣ, ᱚᱞ ᱯᱟᱲᱦᱟᱣ ᱦᱚᱲ ᱠᱚ ᱱᱚᱣᱟ ᱠᱚ ᱵᱤᱪᱟᱹᱨ ᱫᱚᱨᱠᱟᱨ ᱟᱨ ᱞᱟᱹᱯᱟᱹᱭ ᱫᱚᱨᱠᱟᱨ, ᱪᱮᱯᱮᱫ ᱫᱚᱨᱠᱟᱨ᱾ ᱟᱫᱚ ᱛᱮᱦᱮᱧ ᱫᱚ ᱞᱟᱹᱯᱟᱹᱭ ᱪᱮᱯᱮᱫ ᱜᱮ ᱛᱟᱵᱚᱱ ᱪᱟᱵᱟ ᱟᱠᱟᱱᱟ, ᱯᱤᱸᱰᱟᱹ ᱫᱩᱯᱲᱩᱵ ᱨᱮ ᱜᱟᱞᱚᱪ ᱪᱟᱵᱟ ᱟᱠᱟᱱ ᱛᱟᱵᱚᱱᱟ᱾ ᱚᱱᱟ ᱠᱷᱟᱹᱛᱤᱨ ᱛᱮ ᱜᱤᱫᱽᱨᱟᱹ ᱠᱚ ᱵᱟᱝ ᱠᱚ ᱪᱮᱫᱮᱜᱼᱟ, ᱵᱟᱝ ᱠᱚ ᱥᱩᱨᱩᱜ ᱠᱟᱱᱟ ᱟᱵᱚ ᱥᱟᱶ᱾ ᱟᱨ ᱚᱱᱟᱛᱮ ᱥᱚᱢᱟᱡᱽ ᱨᱮ ᱞᱤᱰᱟᱨᱥᱤᱯ ᱮᱠᱥᱮᱯᱴᱮᱵᱚᱞ ᱡᱟᱦᱟᱸ ᱵᱟᱠᱚ ᱢᱮᱱᱟ, ᱮᱠᱥᱮᱯᱴᱮᱱᱥ ᱜᱮ ᱪᱟᱵᱟ ᱟᱠᱟᱱᱟ᱾ ᱚᱱᱟᱛᱮ ᱟᱹᱰᱤ ᱯᱨᱚᱵᱞᱮᱢ ᱦᱤᱡᱩᱜ ᱠᱟᱱᱟ᱾ ᱮᱠᱟᱞ, ᱟᱹᱰᱤ ᱱᱟᱯᱟᱭ ᱠᱟᱛᱷᱟ, ᱜᱚᱢᱠᱮ, ᱡᱟᱦᱟᱸ ᱞᱮᱠᱟ ᱜᱚᱢᱠᱮ ᱞᱟᱹᱭ ᱠᱮᱜᱼᱟᱭ, ᱯᱤᱸᱰᱟᱹ ᱫᱩᱯᱲᱩᱵ, ᱮᱠᱟᱞ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫ ᱠᱷᱟᱱ, ᱚᱱᱟ ᱠᱚ ᱮᱴᱠᱮᱴᱚᱬᱮ ᱥᱚᱞᱦᱮ ᱪᱤᱠᱟ ᱦᱩᱭᱩᱜᱼᱟ, ᱥᱮ ᱱᱚᱣᱟ ᱠᱚ ᱞᱟᱹᱜᱤᱫ ᱛᱮ ᱥᱚᱵ ᱠᱷᱚᱱ ᱢᱟᱨᱟᱝ ᱠᱟᱛᱷᱟ ᱠᱟᱱᱟ, ᱫᱩᱲᱩᱵ ᱠᱟᱛᱮᱢ ᱜᱟᱞᱚᱪᱟ, ᱜᱟᱞᱚᱪ ᱠᱟᱛᱮ ᱜᱮ ᱚᱱᱟᱨᱮ ᱵᱟᱨᱭᱟ ᱯᱮᱭᱟ ᱚᱸᱰᱮ ᱵᱚᱦᱚᱜ ᱥᱮᱴᱮᱨᱚᱜᱼᱟ, ᱥᱮᱴᱮᱨ ᱠᱟᱛᱮ ᱚᱱᱟ ᱠᱚ ᱵᱟᱵᱚᱫ ᱛᱮ ᱪᱮᱫ ᱮᱴᱠᱮᱴᱚᱬᱮ ᱠᱟᱱᱟ, ᱚᱱᱟ ᱮᱴᱠᱮᱴᱚᱬᱮ ᱪᱤᱠᱟ ᱪᱟᱵᱟᱜᱼᱟ, ᱚᱸᱰᱮ ᱠᱚ ᱞᱟᱹᱭ ᱟᱢᱟ᱾ ᱪᱮᱫᱟᱜ ᱥᱮ ᱚᱸᱰᱮ ᱜᱟᱹᱠᱷᱩᱲᱟᱱ ᱦᱚᱲ ᱠᱚ ᱚᱸᱰᱮ ᱠᱚ ᱥᱮᱴᱮᱨᱚᱜᱼᱟ, ᱩᱱᱠᱩ ᱴᱷᱮᱱ ᱚᱱᱠᱟᱱᱟᱜ ᱜᱮ ᱵᱩᱫᱽᱫᱷᱤ ᱢᱮᱱᱟᱜ ᱟᱠᱟᱫᱟ ᱡᱮ ᱚᱱᱟ ᱮᱴᱠᱮᱴᱚᱬᱮ ᱪᱟᱵᱟᱭ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱞᱟᱦᱟᱭ ᱦᱩᱭᱩᱜᱼᱟ᱾ ᱚᱱᱟ ᱞᱟᱹᱜᱤᱫ ᱛᱮ ᱜᱟᱹᱠᱷᱩᱲᱟᱱ ᱦᱚᱲ ᱠᱚᱣᱟᱜ ᱠᱟᱛᱷᱟ ᱟᱸᱡᱚᱢ ᱞᱟᱹᱠᱛᱤ ᱠᱟᱱ ᱜᱮᱭᱟ᱾ ᱮᱸᱰᱮᱠᱷᱟᱱ ᱪᱤᱠᱟᱹᱜᱼᱟ ᱥᱮ ᱟᱢ ᱦᱚᱸᱢ ᱵᱟᱧᱪᱟᱜᱼᱟ, ᱥᱚᱢᱟᱡᱽ ᱦᱚᱸ ᱵᱟᱧᱪᱟᱜᱼᱟ, ᱟᱨ ᱟᱢ ᱢᱟᱲᱟᱝ ᱥᱮᱫ ᱞᱟᱦᱟ ᱨᱮᱭᱟᱜ ᱦᱚᱸ ᱢᱤᱫᱴᱟᱝ ᱱᱟᱯᱟᱭ ᱴᱷᱟᱶ ᱦᱚᱸᱢ ᱥᱮᱴᱮᱨ ᱫᱟᱲᱮᱭᱟᱜᱼᱟ᱾ ᱱᱚᱰᱮ ᱫᱚᱨᱵᱟᱨ ᱦᱩᱭᱩᱜ ᱠᱟᱱᱟ, ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱱᱮᱛᱟᱨᱦᱟᱴ ᱯᱷᱤᱞᱰ ᱯᱷᱟᱭᱨᱤᱝ ᱤᱫᱤ ᱠᱟᱛᱮ, ᱨᱮᱧᱡᱽ ᱤᱫᱤ ᱠᱟᱛᱮ, ᱡᱟᱦᱟᱸ ᱞᱮᱠᱟ ᱟᱹᱫᱤᱵᱟᱹᱥᱤ ᱠᱚ 30 ᱥᱮᱨᱢᱟ ᱠᱷᱚᱱᱟᱜ ᱦᱩᱞᱥᱟᱹᱭ ᱛᱚᱸᱜᱮ ᱠᱚ ᱫᱚᱦᱚ ᱟᱠᱟᱫ ᱛᱟᱦᱮᱱᱟ ᱡᱮ ᱚᱱᱟ ᱱᱮᱛᱟᱨᱦᱟᱴ ᱯᱷᱤᱞᱰ ᱯᱷᱟᱭᱨᱤᱝ ᱡᱟᱦᱟᱸ ᱨᱮᱧᱡᱽ ᱢᱮᱱᱟᱜ ᱠᱟᱫᱟ, ᱚᱱᱟ ᱨᱮᱭᱟᱜ ᱡᱟᱦᱟᱸ ᱱᱳᱴᱤᱯᱷᱤᱠᱮᱥᱚᱱ ᱠᱟᱱᱟ, ᱚᱱᱟ ᱫᱚ ᱯᱩᱨᱟᱹᱯᱩᱨᱤ ᱵᱟᱹᱛᱤᱞ ᱩᱛᱟᱹᱨᱚᱜ ᱢᱟ᱾ ᱪᱮᱫᱟᱜ ᱥᱮ ᱚᱱᱟ ᱤᱫᱤ ᱠᱟᱛᱮ ᱟᱹᱰᱤ ᱜᱟᱱ ᱟᱹᱫᱤᱵᱟᱹᱥᱤ, ᱢᱮᱱ ᱜᱟᱱᱚᱜᱼᱟ 245 ᱜᱚᱴᱟᱝ ᱟᱹᱫᱤᱵᱟᱹᱥᱤ ᱡᱟᱦᱟᱸ ᱚᱱᱟ ᱨᱮᱧᱡᱽ ᱵᱷᱤᱛᱨᱤ ᱨᱮ ᱛᱟᱦᱮᱸ ᱠᱟᱱᱟ ᱠᱚ, ᱩᱱᱠᱩ ᱠᱚ ᱮᱴᱠᱮᱴᱚᱬᱮ ᱠᱚ ᱥᱚᱫᱚᱨᱮᱫ ᱠᱟᱱᱟ᱾ ᱪᱮᱫᱟᱜ ᱥᱮ ᱩᱱᱠᱩᱣᱟᱜ ᱥᱟᱹᱲᱤᱢ ᱨᱮ, ᱩᱱᱠᱩᱣᱟᱜ ᱨᱟᱪᱟ ᱨᱮ ᱚᱱᱟ ᱡᱟᱦᱟᱸ ᱯᱨᱮᱠᱴᱤᱥ ᱨᱮᱭᱟᱜ, ᱡᱟᱦᱟᱸ ᱯᱷᱟᱹᱫ ᱠᱚᱣᱟᱜ ᱡᱟᱦᱟᱸ ᱯᱨᱮᱠᱴᱤᱥ ᱨᱮᱭᱟᱜ ᱡᱟᱦᱟᱸ ᱜᱩᱞᱤ, ᱚᱱᱟ ᱧᱩᱨᱩᱜ ᱠᱟᱱ ᱛᱟᱦᱮᱱᱟ, ᱡᱟᱦᱟᱸ ᱤᱫᱤ ᱠᱟᱛᱮ ᱟᱹᱰᱤ ᱜᱟᱱ ᱦᱚᱲ ᱠᱚᱣᱟᱜ ᱠᱩᱨᱩᱢᱩᱴᱩ ᱟᱨ ᱟᱹᱰᱤ ᱟᱹᱰᱤ ᱜᱟᱱ ᱮᱴᱠᱮᱴᱚᱬᱮ ᱦᱚᱸ ᱥᱟᱢᱟᱝ ᱨᱮ ᱥᱚᱫᱚᱨᱚᱜ ᱠᱟᱱ ᱛᱟᱦᱮᱱᱟ᱾ ᱟᱨ ᱱᱚᱣᱟ ᱠᱚ ᱤᱫᱤ ᱠᱟᱛᱮ ᱡᱟᱦᱟᱸ ᱞᱮᱠᱟ ᱱᱳᱴᱤᱯᱷᱤᱠᱮᱥᱚᱱ ᱦᱮᱢᱚᱱᱛ ᱥᱚᱨᱠᱟᱨ ᱱᱚᱣᱟ ᱵᱟᱹᱛᱤᱞ ᱠᱮᱫᱟ, ᱵᱟᱹᱛᱤᱞ ᱠᱮᱫᱮ ᱛᱟᱭᱚᱢ ᱱᱤᱛᱚᱜ ᱧᱮᱞᱚᱜ ᱠᱟᱱᱟ ᱡᱮ ᱚᱸᱰᱮ ᱟᱹᱰᱤ ᱜᱟᱱ ᱟᱹᱫᱤᱵᱟᱹᱥᱤ ᱛᱤᱦᱤᱧ ᱨᱟᱸᱪᱤ ᱨᱮ ᱥᱮᱴᱮᱨ ᱠᱟᱛᱮ ᱟᱠᱚ ᱨᱟᱹᱥᱠᱟᱹ ᱠᱚ ᱥᱚᱫᱚᱨ ᱠᱟᱫᱟ᱾ ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱱᱚᱣᱟ ᱜᱟᱞᱚᱪ, ᱟᱨ ᱱᱚᱣᱟ ᱠᱚ ᱵᱟᱵᱚᱫ ᱛᱮᱜᱮ ᱤᱧ ᱥᱟᱶᱛᱮ ᱱᱤᱛᱚᱜ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱢᱮᱱ ᱜᱟᱱᱚᱜᱼᱟ ᱡᱟᱦᱟᱸ ᱞᱮᱠᱟ ᱱᱚᱣᱟ 9 ᱟᱜᱚᱥᱴ ᱦᱤᱞᱳᱜ, 9 ᱟᱨ 10 ᱟᱜᱚᱥᱴ ᱦᱤᱞᱳᱜ ᱡᱟᱦᱟᱸ ᱡᱷᱟᱲᱠᱷᱚᱸᱰ ᱨᱮ ᱨᱟᱸᱪᱤ ᱨᱮ ᱡᱟᱦᱟᱸ ᱞᱮᱠᱟ ᱡᱚᱱᱡᱟᱛᱤᱭᱚ ᱢᱟᱦᱟ ᱩᱛᱥᱚᱵ ᱨᱮᱭᱟᱜ ᱡᱟᱦᱟᱸ ᱠᱟᱹᱢᱤ ᱦᱚᱨᱟ ᱦᱩᱭᱱᱟ, ᱡᱟᱦᱟᱸ ᱨᱮ ᱥᱤᱮᱢ ᱦᱮᱢᱚᱱᱛ ᱥᱚᱨᱮᱱ ᱱᱚᱣᱟ ᱠᱟᱛᱷᱟᱭ ᱞᱟᱹᱭ ᱞᱮᱜᱼᱟ ᱡᱮ ᱟᱹᱫᱤᱵᱟᱹᱥᱤ ᱢᱮᱱᱟᱜ ᱠᱚᱣᱟ ᱠᱷᱟᱱ ᱵᱤᱨ ᱵᱩᱨᱩ ᱫᱟᱨᱮ ᱱᱟᱹᱲᱤ ᱢᱮᱱᱟᱜ ᱠᱟᱜ, ᱟᱨ ᱡᱩᱫᱤ ᱟᱹᱫᱤᱵᱟᱹᱥᱤ ᱵᱟᱝ ᱠᱚ ᱛᱟᱦᱮᱱᱟ, ᱮᱸᱰᱮᱠᱷᱟᱱ ᱱᱚᱣᱟ ᱦᱚᱸ ᱨᱮᱭᱟᱜ ᱡᱟᱦᱟᱸ ᱱᱤᱛ ᱴᱤᱠᱱᱟᱹ ᱢᱮᱱᱟᱜ ᱠᱟᱫᱟ, ᱱᱚᱣᱟ ᱦᱚᱸ ᱢᱩᱪᱟᱹᱫᱚᱜᱼᱟ᱾ ᱢᱟᱱᱮ ᱫᱚ ᱩᱱᱤ ᱦᱚᱸ ᱵᱟᱲᱟᱭ ᱫᱟᱲᱮᱭᱟᱜ ᱠᱟᱱ ᱜᱮᱭᱟ, ᱥᱟᱶᱛᱮ ᱱᱚᱣᱟ ᱦᱚᱸ ᱞᱟᱹᱭ ᱞᱮᱜᱼᱟᱭ ᱡᱮ ᱟᱹᱫᱤᱵᱟᱹᱥᱤ ᱠᱚ ᱢᱩᱪᱟᱹᱫ ᱞᱟᱹᱜᱤᱫ ᱟᱨ ᱱᱚᱣᱟ ᱵᱤᱨ ᱵᱩᱨᱩ ᱫᱟᱨᱮ ᱱᱟᱹᱲᱤ ᱢᱩᱪᱟᱹᱫ ᱞᱟᱹᱜᱤᱫ ᱛᱮ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ᱾ ᱮᱴᱟᱜ ᱡᱟᱦᱟᱸ ᱛᱤᱱᱟᱹᱜ ᱜᱮ ᱵᱤᱨᱳᱫᱷᱤ ᱢᱮᱱᱟᱜ ᱠᱟᱜ ᱠᱚᱣᱟ ᱥᱮ ᱮᱴᱟᱜ ᱡᱟᱦᱟᱸ ᱦᱚᱲ ᱢᱮᱱᱟᱜ ᱠᱟᱜ ᱠᱚᱣᱟ, ᱱᱚᱣᱟ ᱨᱮ ᱢᱤᱫᱴᱟᱝ ᱥᱟᱡᱤᱥ ᱪᱟᱞᱟᱜ ᱠᱟᱱᱟ᱾ ᱥᱤᱮᱢ ᱟᱡ ᱠᱷᱩᱫ ᱱᱤᱡᱮ ᱞᱟᱹᱭ ᱠᱟᱜ᱾ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱦᱮᱸ, ᱵᱤᱞᱠᱩᱞ ᱱᱚᱣᱟ ᱥᱟᱹᱨᱤ ᱠᱟᱛᱷᱟ ᱠᱟᱱᱟ᱾ ᱦᱮᱢᱚᱱᱛ ᱥᱚᱨᱮᱱ ᱡᱟᱦᱟᱸᱭ ᱨᱚᱲ ᱠᱮᱫᱟᱭ ᱮᱱᱮ 9 ᱟᱜᱚᱥᱴ ᱦᱤᱞᱳᱜ, ᱱᱚᱣᱟ ᱫᱚ ᱥᱟᱹᱨᱤᱭᱟᱜ ᱜᱮ, ᱡᱮ ᱟᱹᱫᱤᱵᱟᱹᱥᱤ ᱢᱟᱱᱮ ᱛᱟᱦᱮᱱ ᱮᱱᱟᱝ ᱜᱮ ᱵᱤᱨ ᱵᱩᱨᱩ ᱛᱟᱦᱮᱱᱟ, ᱟᱨ ᱵᱤᱨ ᱵᱩᱨᱩ ᱛᱟᱦᱮᱱ ᱮᱱᱟᱝ ᱜᱮ ᱟᱹᱫᱤᱵᱟᱹᱥᱤ ᱛᱟᱦᱮᱱᱟᱭ᱾ ᱢᱟᱱᱮ ᱟᱹᱰᱤ ᱵᱟᱠᱚ ᱢᱮᱱᱟ ᱠᱚ-ᱨᱤᱞᱮᱴᱮᱰ ᱡᱤᱱᱤᱥ ᱠᱟᱱᱟ ᱱᱚᱣᱟ ᱫᱚ᱾ ᱟᱫᱚ ᱱᱚᱣᱟ ᱡᱤᱱᱤᱥ ᱪᱟᱵᱟ ᱞᱟᱹᱜᱤᱫ ᱛᱮ, ᱢᱟᱱᱮ ᱵᱤᱨ ᱵᱩᱨᱩ ᱪᱟᱵᱟᱜ ᱢᱟ, ᱛᱟᱠᱤ ᱟᱹᱫᱤᱵᱟᱹᱥᱤ ᱠᱚ ᱪᱟᱵᱟᱜ, ᱟᱹᱫᱤᱵᱟᱹᱥᱤ ᱪᱟᱵᱟᱜᱼᱟᱭ ᱢᱟᱱᱮ ᱵᱤᱨ ᱵᱩᱨᱩ ᱪᱟᱵᱟᱜᱼᱟ᱾ ᱢᱟᱱᱮ ᱟᱢ ᱦᱤᱡᱩᱜ ᱠᱟᱱ ᱫᱤᱱ ᱫᱚ ᱚᱠᱥᱤᱡᱮᱱ ᱜᱚᱜ ᱠᱟᱛᱮ ᱱᱩᱭ ᱫᱚ ᱟᱢᱮ ᱫᱟᱬᱟ ᱦᱚᱪᱚ ᱢᱮ ᱨᱮᱱᱟᱜ ᱱᱚᱣᱟ ᱠᱚ ᱠᱟᱹᱢᱤ ᱞᱟᱹᱜᱤᱫ ᱟᱠᱚ ᱫᱚ ᱠᱚᱨᱯᱳᱨᱮᱴ ᱫᱚ, ᱪᱮᱫᱟᱜ ᱥᱮ ᱩᱱᱤ ᱢᱟ ᱵᱤᱡᱽᱱᱮᱥ ᱢᱮᱱ ᱠᱟᱱᱟᱭ ᱛᱚ᱾ ᱟᱨ ᱩᱱᱤ ᱫᱚ ᱵᱤᱡᱽᱱᱮᱥᱟ, ᱚᱠᱥᱤᱡᱮᱱ ᱪᱮᱫ ᱞᱮᱠᱟᱨᱮ, ᱚᱠᱟ ᱵᱨᱟᱱᱰ ᱨᱮᱱᱟᱜ, ᱚᱠᱟ ᱠᱣᱟᱞᱤᱴᱤ ᱤᱧ ᱟᱹᱠᱷᱨᱤᱧ ᱞᱮᱠᱷᱟᱱ ᱛᱤᱱᱟᱹᱜ ᱤᱧ ᱯᱷᱟᱭᱫᱟᱭᱟ᱾ ᱛᱚ ᱟᱢᱟᱜ ᱱᱚᱣᱟ ᱡᱟᱦᱟᱸ ᱡᱮ ᱵᱤᱨ ᱵᱩᱨᱩ ᱱᱮᱪᱟᱨᱟᱞ ᱚᱠᱥᱤᱡᱮᱱ ᱡᱟᱦᱟᱸ ᱛᱮᱦᱮᱧ ᱵᱚᱱ ᱧᱟᱢ ᱮᱫᱟ, ᱟᱹᱫᱤᱵᱟᱹᱥᱤ ᱠᱷᱟᱹᱛᱤᱨ ᱛᱮᱜᱮ ᱱᱚᱣᱟ ᱫᱚ ᱦᱩᱭᱩᱜ ᱠᱟᱱᱟ᱾ ᱟᱫᱚ ᱱᱚᱣᱟ ᱡᱤᱱᱤᱥ ᱫᱚ ᱦᱮᱢᱚᱱᱛ ᱥᱚᱨᱮᱱ ᱱᱚᱣᱟᱭ ᱵᱩᱡᱷᱟᱹᱣ ᱧᱟᱢ ᱠᱮᱜᱼᱟ, ᱟᱹᱰᱤ ᱢᱟᱨᱟᱝ ᱢᱮᱥᱮᱡᱽ ᱮ ᱮᱢ ᱠᱮᱜᱼᱟ ᱡᱮ ᱛᱮᱦᱮᱧ ᱟᱨ ᱦᱤᱢᱢᱚᱛ ᱠᱟᱛᱮ ᱛᱮᱦᱮᱧ ᱫᱚ ᱟᱹᱞᱤᱧ ᱡᱷᱟᱲᱠᱷᱚᱸᱰ ᱥᱚᱨᱠᱟᱨ, ᱡᱷᱟᱲᱠᱷᱚᱸᱰ ᱨᱮ ᱦᱮᱢᱚᱱᱛ ᱥᱚᱨᱠᱟᱨ ᱫᱚ ᱚᱱᱟᱛᱮ ᱵᱟᱨ ᱵᱟᱨ ᱞᱤᱧ ᱥᱟᱨᱦᱟᱣᱮᱜᱼᱟ ᱡᱮ ᱩᱱᱠᱤᱱ ᱱᱩᱠᱤᱱ ᱱᱚᱣᱟ ᱡᱟᱦᱟᱸ ᱡᱮ ᱟᱹᱠᱤᱱ ᱛᱮᱦᱮᱧ ᱪᱷᱩᱴᱤ ᱨᱮᱱᱟᱜ ᱠᱤᱱ ᱜᱷᱳᱥᱱᱟ ᱠᱮᱜᱼᱟ, ᱚᱱᱟ ᱞᱟᱦᱟᱛᱮ ᱩᱱᱟᱹᱜ ᱫᱤᱱ ᱥᱚᱨᱠᱟᱨ ᱠᱚ ᱛᱟᱦᱮᱸ ᱞᱮᱱᱟ ᱵᱤᱡᱮᱯᱤ ᱨᱮᱱ, ᱭᱟ ᱟᱨᱚ ᱟᱭᱢᱟ ᱤᱭᱩᱯᱤᱮ ᱨᱮᱱ ᱦᱚᱸ ᱛᱟᱦᱮᱸ ᱠᱟᱱᱟ ᱠᱚ᱾ ᱛᱚ ᱱᱚᱣᱟ ᱵᱟᱝ ᱠᱚ ᱦᱤᱢᱢᱚᱛ ᱞᱮᱭᱟ᱾ ᱟᱞᱮ ᱟᱹᱰᱤ ᱫᱤᱱ ᱠᱷᱚᱱ ᱞᱮ ᱰᱤᱢᱟᱱᱰ ᱛᱟᱞᱮ, ᱟᱞᱮᱭᱟᱜ ᱰᱤᱢᱟᱱᱰ ᱛᱟᱦᱮᱸ ᱠᱟᱱᱟ ᱡᱮ ᱟᱵᱚ ᱢᱤᱫ ᱫᱤᱱ ᱦᱤᱞᱳᱜ ᱪᱷᱩᱴᱤ ᱟᱵᱚ ᱵᱚᱱ ᱦᱟᱛᱟᱣ ᱢᱟ, ᱛᱚᱵᱮ ᱮᱱᱟᱝ ᱟᱞᱮ ᱞᱮ ᱚᱰᱚᱠ ᱫᱟᱲᱮᱭᱟᱜᱼᱟ᱾ ᱟᱹᱫᱤᱢ ᱠᱚ ᱱᱚᱝᱠᱟ ᱠᱚ ᱢᱮᱱ ᱛᱟᱦᱮᱸᱫ᱾ ᱦᱮᱢᱚᱱᱛ ᱥᱚᱨᱮᱱ ᱱᱚᱣᱟ ᱟᱞᱮ ᱪᱷᱩᱴᱤ ᱮᱢ ᱠᱟᱛᱮ ᱢᱤᱫᱴᱤᱡ ᱟᱹᱰᱤ ᱟᱹᱫᱤᱵᱟᱹᱥᱤ ᱠᱮ ᱢᱤᱫᱴᱤᱡ ᱢᱟᱹᱱ ᱮᱢᱟᱫ ᱠᱚᱣᱟ᱾ ᱮᱠᱟᱞ᱾ ᱚᱱᱠᱟᱜᱮ ᱨᱟᱡᱚᱥᱛᱷᱟᱱ ᱨᱮ ᱜᱟᱦᱞᱳᱛ ᱥᱚᱨᱠᱟᱨ ᱦᱚᱸ ᱪᱷᱩᱴᱤ ᱮᱢ ᱠᱮᱫᱟ᱾ ᱟᱨ ᱵᱟᱹᱠᱤ ᱥᱚᱨᱠᱟᱨ ᱠᱚ ᱮᱴᱟᱜ, ᱡᱮᱢᱚᱱ ᱟᱹᱵᱤᱱ ᱢᱚᱫᱽᱫᱷᱚ ᱯᱨᱚᱫᱮᱥ, ᱪᱷᱚᱛᱛᱤᱥᱜᱚᱲ ᱠᱚᱨᱮ ᱫᱚ ᱥᱚᱭᱪᱷᱤᱠ ᱠᱟᱱᱟ, ᱢᱟᱱᱮ ᱚᱸᱰᱮ ᱫᱚ ᱢᱮᱱᱠᱷᱟᱱ ᱫᱚᱠᱚ ᱮᱢᱟ ᱠᱚᱣᱟ᱾ ᱟᱫᱚ ᱚᱱᱟᱛᱮ ᱟᱹᱞᱤᱧ ᱞᱤᱧ ᱢᱮᱱᱟ, ᱱᱮᱥ ᱫᱚ ᱟᱹᱰᱤ ᱵᱨᱤᱦᱚᱛ ᱢᱟᱛᱨᱟ ᱨᱮ ᱜᱚᱴᱟ ᱜᱮ ᱵᱤᱥᱣ ᱟᱹᱫᱤᱵᱟᱹᱥᱤ ᱫᱤᱵᱚᱥ ᱦᱮᱢᱚᱱᱛ ᱥᱚᱨᱮᱱ ᱢᱟᱱᱟᱣ ᱦᱚᱪᱚ ᱞᱟᱹᱜᱤᱫ ᱥᱚᱨᱠᱟᱨ ᱟᱨ ᱯᱨᱚᱥᱟᱥᱚᱱ ᱯᱟᱥᱴᱟ ᱥᱮᱫ ᱠᱷᱚᱱ ᱱᱚᱣᱟ ᱠᱩᱨᱩᱢᱩᱴᱩ ᱦᱩᱭ ᱞᱮᱱᱟ᱾ ᱞᱮᱠᱤᱱ ᱮᱱ ᱨᱮᱦᱚᱸ ᱩᱱᱟᱹᱜ ᱵᱟᱝ ᱦᱩᱭᱩᱜ ᱠᱟᱱᱟ, ᱪᱮᱫᱟᱜ ᱥᱮ ᱟᱵᱚᱣᱟᱜ ᱡᱟᱜᱽᱨᱩᱠᱛᱟ ᱵᱟᱝ ᱠᱷᱟᱹᱛᱤᱨ᱾ ᱱᱚᱣᱟ ᱚᱱᱟ ᱥᱟᱹᱦᱤ ᱢᱟᱭᱱᱟ ᱨᱮ ᱵᱟᱠᱚ ᱢᱮᱱᱟ, ᱜᱨᱟᱥᱨᱩᱴ ᱟᱨ ᱵᱷᱤᱞᱮᱡᱽ ᱞᱮᱵᱮᱞ ᱦᱟᱹᱨᱤᱡ ᱛᱮ, ᱟᱹᱛᱩ ᱚᱲᱟᱜ ᱦᱟᱹᱨᱤᱡ ᱛᱮ ᱵᱟᱝ ᱥᱮᱴᱮᱨᱚᱜ ᱠᱟᱱᱟ, ᱚᱱᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱵᱤᱥᱣ ᱟᱹᱫᱤᱵᱟᱹᱥᱤ ᱪᱮᱫ ᱠᱟᱱᱟ, ᱫᱤᱵᱚᱥ ᱪᱮᱫ ᱠᱟᱱᱟ᱾ ᱛᱚ ᱱᱚᱣᱟ ᱨᱮᱱᱟᱜ ᱢᱟᱦᱟᱛᱛᱚ, ᱟᱹᱫᱤᱵᱟᱹᱥᱤ ᱪᱤᱞᱤ ᱠᱟᱱᱟ ᱠᱚ, ᱱᱮᱪᱟᱨ ᱪᱮᱫ ᱠᱟᱱᱟ, ᱱᱚᱣᱟ ᱟᱹᱰᱤ ᱢᱟᱨᱟᱝ ᱡᱤᱱᱤᱥ ᱠᱟᱱᱟ ᱟᱵᱚᱣᱟᱜ ᱱᱚᱣᱟ ᱨᱮ ᱢᱮᱱᱟᱜᱼᱟ, ᱱᱚᱣᱟ ᱨᱮᱱᱟᱜ ᱪᱟᱨᱪᱟ ᱨᱮᱱᱟᱜ ᱡᱤᱱᱤᱥ᱾ ᱟᱫᱚ ᱟᱵᱚ ᱱᱚᱣᱟ ᱤᱫᱤ ᱠᱟᱛᱮ ᱢᱤᱰᱤᱭᱟ ᱦᱚᱸᱛᱚ ᱵᱟᱝ ᱠᱚ ᱞᱟᱹᱞᱟᱹᱭ ᱠᱟᱱᱟ ᱪᱮ, ᱯᱮᱯᱟᱨ ᱠᱚ ᱯᱟᱲᱦᱟᱣᱟ, ᱞᱮᱠᱤᱱ ᱟᱵᱚᱨᱮᱱ ᱦᱚᱲ ᱚᱱᱟ ᱵᱟᱠᱚ ᱥᱟᱢᱤᱪᱷᱟ ᱫᱟᱲᱮᱭᱟᱜᱼᱟ ᱡᱮ ᱱᱚᱣᱟ ᱯᱨᱚᱠᱨᱤᱛᱤ ᱪᱮᱫ ᱠᱟᱱᱟ, ᱯᱨᱚᱠᱨᱤᱛᱤ ᱨᱮᱱ ᱥᱚᱝᱨᱚᱪᱷᱚᱠ ᱚᱠᱚᱭ ᱠᱟᱱᱟ᱾ ᱚᱱᱟᱛᱮ ᱴᱷᱟᱠᱩᱨ ᱟᱵᱤᱱ ᱨᱚᱵᱤᱱᱫᱨᱚᱱᱟᱛᱷ ᱴᱟᱜᱳᱨᱮ ᱢᱮᱱ ᱞᱮᱫᱟ ᱡᱮ ᱤᱧ ᱨᱤᱱ ᱫᱚ ᱜᱩᱨᱩ ᱫᱚ ᱵᱟᱨᱭᱟ ᱜᱮ ᱢᱮᱱᱟᱜ ᱠᱤᱱᱟ, ᱢᱤᱫᱴᱤᱡ ᱫᱚ ᱦᱩᱭᱩᱜ ᱠᱟᱱᱟ ᱱᱮᱪᱟᱨ, ᱡᱟᱦᱟᱸ ᱯᱨᱚᱠᱨᱤᱛᱤ, ᱫᱚᱥᱟᱨ ᱦᱩᱭᱩᱜ ᱠᱟᱱᱟ ᱟᱹᱫᱤᱵᱟᱹᱥᱤ᱾ ᱟᱨ ᱟᱹᱫᱤᱵᱟᱹᱥᱤ ᱫᱚ ᱚᱱᱟ ᱞᱟᱹᱜᱤᱫ ᱤᱧ ᱫᱚ ᱜᱩᱨᱩᱧ ᱢᱟᱱᱟᱣ ᱠᱚᱣᱟ ᱡᱮ ᱟᱹᱫᱤᱵᱟᱹᱥᱤ ᱫᱚ ᱯᱨᱚᱠᱨᱤᱛᱤ ᱨᱤᱱᱤᱡ ᱟᱹᱰᱤ ᱱᱟᱡᱫᱤᱠ ᱨᱮ ᱛᱟᱦᱮᱱᱟ, ᱯᱨᱚᱠᱨᱤᱛᱤ ᱠᱷᱚᱱ᱾ ᱚᱱᱟᱛᱮ ᱱᱩᱠᱩᱣᱟᱜ ᱴᱷᱮᱱ ᱫᱚ ᱡᱟᱦᱟᱸ ᱢᱤᱫᱴᱤᱡ ᱜᱮᱭᱟᱱ ᱢᱮᱱᱟᱜᱼᱟ ᱪᱮ, ᱚᱱᱟ ᱜᱮᱭᱟᱱ ᱫᱚ ᱫᱩᱱᱤᱭᱟᱹ ᱨᱮ ᱚᱠᱚᱭ ᱡᱟᱹᱛᱤ ᱴᱷᱮᱱ ᱦᱚᱸ ᱚᱱᱟ ᱜᱮᱭᱟᱱ ᱵᱟᱹᱱᱩᱜ ᱟᱱᱟ᱾ ᱚᱱᱟᱛᱮ ᱥᱟᱱᱟᱢ ᱡᱤᱱᱤᱥ ᱥᱟᱭᱮᱱᱴᱤᱥᱴ ᱠᱚ ᱨᱤᱥᱟᱨᱪ ᱮᱫᱼᱟ ᱠᱚ, ᱨᱤᱥᱟᱨᱪ᱾ ᱟᱨᱮ ᱟᱵᱚ ᱫᱚᱵᱚᱱ ᱯᱟᱱᱛᱮ ᱟᱠᱟᱫ ᱵᱚᱱ, ᱵᱟᱲᱟᱭᱟ ᱡᱮ ᱱᱚᱣᱟ ᱫᱷᱟᱹᱨᱛᱤ ᱟᱹᱪᱩᱨᱚᱜ ᱠᱟᱱᱟ᱾ ᱚᱠᱟ ᱥᱮᱫ ᱛᱮ ᱟᱹᱪᱩᱨᱚᱜ ᱠᱟᱱᱟ? ᱮᱱᱴᱤ ᱠᱞᱚᱠ ᱟᱹᱪᱩᱨᱚᱜ ᱠᱟᱱᱟ᱾ ᱦᱮᱸ ᱪᱮ? ᱟᱫᱚ ᱱᱚᱣᱟ ᱫᱚᱵᱚᱱ ᱵᱟᱲᱟᱭᱟ ᱟᱹᱫᱤᱵᱟᱹᱥᱤ ᱫᱚ ᱞᱟᱦᱟ ᱠᱷᱚᱱ, ᱞᱮᱠᱤᱱ ᱥᱟᱭᱮᱱᱴᱤᱥᱴ ᱠᱚ ᱨᱤᱥᱟᱨᱪ ᱠᱮᱜᱼᱟ ᱠᱚ ᱫᱷᱟᱹᱨᱛᱤ ᱚᱠᱟ ᱥᱮᱫ ᱛᱮ ᱟᱹᱪᱩᱨᱚᱜ ᱠᱟᱱᱟ, ᱚᱱᱟ ᱨᱮᱱᱟᱜ ᱠᱟᱞᱠᱩᱞᱮᱥᱚᱱ ᱠᱚ ᱚᱰᱚᱠ ᱠᱮᱜᱼᱟ, ᱛᱤᱱᱟᱹᱜ ᱥᱯᱤᱰ ᱛᱮ ᱟᱹᱪᱩᱨᱚᱜ ᱠᱟᱱᱟ᱾ 27 ᱞᱟᱠᱷ ᱠᱤᱞᱳᱢᱤᱴᱟᱨ ᱯᱨᱚᱛᱤ ᱥᱮᱠᱮᱱᱰ ᱟᱹᱪᱩᱨᱚᱜ ᱠᱟᱱᱟ᱾ ᱤᱱᱟᱹᱠᱷᱟᱱ ᱢᱟᱱᱮ ᱵᱤᱱ ᱴᱷᱤᱠᱟᱹᱭᱮᱜᱼᱟ ᱢᱤᱫᱴᱤᱡ ᱫᱷᱟᱹᱨᱛᱤ ᱛᱤᱱᱟᱹᱜ ᱥᱯᱤᱰ ᱟᱹᱪᱩᱨᱚᱜ ᱠᱟᱱᱟ? 27 ᱞᱟᱠᱷ ᱠᱤᱞᱳᱢᱤᱴᱟᱨ ᱯᱨᱚᱛᱤ ᱢᱟᱱᱮ ᱜᱷᱚᱱᱴᱟ ᱦᱤᱥᱟᱹᱵ ᱛᱮ ᱟᱹᱪᱩᱨᱚᱜ ᱠᱟᱱᱟ᱾ ᱟᱫᱚ ᱚᱱᱠᱟ ᱜᱮ ᱟᱵᱚ ᱱᱚᱣᱟ ᱫᱚ ᱡᱮᱛᱮᱭᱟᱜ ᱵᱚᱱ ᱵᱟᱲᱟᱭᱟ, ᱫᱷᱟᱹᱨᱛᱤ ᱱᱚᱝᱠᱟ ᱟᱹᱪᱩᱨᱚᱜ ᱠᱟᱱᱟ, ᱟᱵᱚ ᱫᱚᱵᱚᱱ ᱵᱟᱲᱟᱭᱟ᱾ ᱛᱚ ᱡᱮᱢᱚᱱ ᱟᱵᱚ ᱫᱚ ᱚᱱᱟ ᱞᱟᱹᱜᱤᱫ ᱟᱵᱚ ᱱᱮᱪᱟᱨ ᱥᱟᱶ ᱵᱚᱱ ᱪᱟᱞᱟᱜᱼᱟ, ᱟᱨ ᱟᱠᱚ ᱫᱚ ᱮᱴᱟᱜ ᱡᱟᱹᱛᱤ ᱫᱚ ᱱᱮᱪᱟᱨ ᱠᱷᱤᱞᱟᱯ ᱨᱮᱠᱚ ᱪᱟᱞᱟᱜᱼᱟ᱾ ᱟᱵᱚᱣᱟᱜ ᱫᱚ ᱡᱮᱢᱚᱱ ᱨᱩᱴᱤ ᱵᱮᱱᱟᱣ ᱠᱷᱚᱱ ᱮᱦᱚᱵ ᱠᱟᱛᱮ ᱵᱟᱹᱫᱽ ᱨᱮ ᱚᱱᱟ ᱡᱟᱦᱟᱸ ᱡᱮ ᱱᱟᱦᱮᱞ ᱟᱛᱨᱮᱭᱟᱵᱚᱱ, ᱚᱱᱟ ᱵᱤᱱ ᱧᱮᱞ ᱫᱟᱲᱮᱭᱟᱜᱼᱟ᱾ ᱥᱟᱹᱲᱤᱜ ᱟᱠᱚ, ᱧᱮᱞ ᱵᱤᱱ, ᱮᱱᱴᱤ ᱠᱞᱚᱠ ᱜᱮᱠᱚ ᱥᱟᱹᱲᱤᱜᱼᱟ ᱡᱮᱛᱮ ᱢᱟᱱᱣᱟ ᱜᱮ ᱞᱟᱜᱽᱵᱷᱟᱜᱽ᱾ ᱦᱮᱸ, ᱫᱟᱨᱮ ᱠᱚᱨᱮ ᱡᱟᱦᱟᱸ ᱱᱟᱹᱲᱤ ᱨᱟᱠᱟᱵᱼᱟ, ᱚᱱᱟ ᱦᱚᱸ ᱮᱱᱴᱤ ᱠᱞᱚᱠ ᱜᱮ ᱨᱟᱠᱟᱵᱼᱟ᱾ ᱢᱟᱱᱮ ᱯᱨᱚᱠᱨᱤᱛᱤ ᱫᱚ ᱱᱚᱝᱠᱟ ᱪᱟᱞᱟᱜ ᱠᱟᱱᱟ᱾ ᱟᱫᱚ ᱟᱵᱚ ᱫᱚ ᱯᱨᱚᱠᱨᱤᱛᱤᱭᱟᱜ ᱠᱷᱤᱞᱟᱯ ᱨᱮ ᱵᱟᱝ ᱵᱚᱱ ᱠᱟᱹᱢᱤᱭᱟ, ᱚᱱᱟᱛᱮ ᱯᱨᱚᱠᱨᱤᱛᱤ ᱫᱚ ᱟᱹᱫᱤᱵᱟᱹᱥᱤ ᱜᱮ ᱱᱩᱠᱥᱟᱱ ᱵᱟᱭ ᱱᱩᱠᱥᱟᱱ ᱠᱚᱣᱟ᱾ ᱚᱱᱟᱛᱮ ᱱᱤᱭᱟᱹ ᱫᱷᱟᱣᱟᱜ ᱡᱟᱦᱟᱸ ᱠᱳᱵᱷᱤᱰ ᱠᱟᱞ ᱨᱮ, ᱠᱳᱨᱳᱱᱟ ᱠᱟᱞ ᱨᱮ ᱴᱟᱱᱟ ᱵᱷᱟᱜᱚᱛ ᱠᱚ, ᱴᱟᱱᱟ ᱡᱟᱦᱟᱸ ᱚᱱᱛᱮᱱ ᱠᱚ ᱢᱮᱱᱟᱜ ᱠᱚᱣᱟ, ᱩᱱᱠᱩ ᱫᱚ 0%, ᱵᱷᱟᱨᱚᱛ ᱨᱮ 0% ᱜᱮ ᱟᱹᱫᱤᱵᱟᱹᱥᱤ ᱠᱚᱠᱚ ᱠᱳᱨᱳᱱᱟ ᱞᱮᱱᱟ, 0%᱾ ᱮᱠᱟᱞ᱾ ᱪᱮᱫᱟᱜ? ᱱᱚᱝᱠᱟᱱᱟᱜ ᱟᱵᱮᱱ ᱯᱨᱚᱠᱨᱤᱛᱤ ᱥᱟᱶ ᱢᱮᱱᱟᱭᱟ, ᱛᱚ ᱯᱨᱚᱠᱨᱤᱛᱤ ᱥᱟᱶ ᱡᱩᱲᱟᱹᱣ ᱢᱮᱱᱟᱭᱟ, ᱚᱱᱟ ᱠᱷᱟᱹᱛᱤᱨ ᱛᱮ ᱟᱹᱫᱤᱵᱟᱹᱥᱤ ᱪᱮᱛᱟᱱ ᱨᱮ ᱡᱟᱦᱟᱱᱟᱜ ᱜᱮ ᱯᱨᱚᱠᱨᱤᱛᱤ ᱯᱨᱚᱠᱳᱯ ᱵᱟᱝ ᱫᱷᱟᱨᱟ ᱜᱮ ᱦᱩᱭᱩᱜᱼᱟ᱾ ᱞᱮᱠᱤᱱ ᱟᱵᱚ ᱵᱟᱨ ᱵᱟᱨ ᱠᱚ ᱢᱮᱱᱟ, ᱥᱤᱪᱪᱷᱤᱛ ᱦᱟᱭ, ᱭᱮ ᱟᱱᱫᱷᱵᱤᱥᱣᱟᱥᱤ ᱦᱟᱭ᱾ ᱟᱨ ᱟᱠᱚ ᱜᱮ ᱡᱮᱛᱮ ᱠᱷᱚᱱ ᱡᱟᱹᱥᱛᱤ ᱠᱚ ᱟᱱᱫᱷᱵᱤᱥᱣᱟᱥ᱾ ᱮᱠᱟᱞ, ᱟᱹᱰᱤ ᱟᱹᱰᱤ ᱱᱟᱯᱟᱭ ᱠᱟᱛᱷᱟ᱾ ᱵᱤᱥᱣᱟᱥ ᱛᱟᱠᱚ ᱢᱮᱱᱟᱜᱼᱟ, ᱵᱤᱥᱣᱟᱥ᱾ ᱮᱠᱟᱞ ᱜᱚᱝᱠᱮ, ᱮᱠᱟᱞ᱾ ᱚᱱᱟᱛᱮ ᱵᱤᱨ ᱵᱩᱨᱩᱣᱟᱜ ᱯᱟᱹᱛᱭᱟᱹᱣ ᱮᱠᱟᱞ, ᱠᱨᱤᱥᱱᱟ ᱜᱚᱝᱠᱮ, ᱟᱹᱰᱤ ᱟᱹᱰᱤ ᱥᱟᱨᱦᱟᱣ ᱜᱚᱝᱠᱮ, ᱛᱤᱦᱤᱧ ᱱᱚᱣᱟ ᱜᱟᱞᱚᱪ ᱞᱟᱹᱭ ᱞᱟᱹᱜᱤᱫ ᱛᱮ᱾ ᱥᱟᱹᱨᱤᱜᱮ ᱟᱹᱫᱤᱵᱟᱹᱥᱤ ᱠᱚᱣᱟᱜ ᱡᱟᱦᱟᱸ ᱩᱯᱨᱩᱢ ᱥᱮᱫᱟᱭ ᱠᱷᱚᱱ ᱢᱮᱱᱟᱜ ᱟᱠᱟᱫ ᱱᱚᱣᱟ ᱵᱷᱟᱨᱚᱛ ᱫᱤᱥᱚᱢ ᱨᱮ, ᱮᱠᱟᱞ ᱟᱹᱰᱤ ᱱᱟᱯᱟᱭᱟᱱᱟᱜ ᱯᱚᱡᱤᱥᱚᱱ ᱨᱮᱜᱮ ᱢᱮᱱᱟᱜ ᱟᱠᱟᱫᱟ᱾ ᱢᱮᱱ ᱜᱟᱱᱚᱜᱼᱟ, ᱱᱚᱣᱟ ᱵᱷᱟᱨᱚᱛ ᱫᱤᱥᱚᱢ ᱨᱮ ᱢᱩᱞ ᱦᱚᱲ ᱞᱮᱠᱟᱛᱮ ᱦᱚᱸ ᱟᱹᱫᱤᱵᱟᱹᱥᱤᱭᱟᱜ ᱩᱯᱨᱩᱢ ᱢᱮᱱᱟᱜ ᱟᱠᱟᱫᱟ᱾ ᱟᱨ ᱛᱤᱦᱤᱧᱟᱜ ᱱᱚᱣᱟ ᱡᱟᱦᱟᱸ ᱱᱮᱛᱟᱨᱦᱟᱴ ᱯᱷᱤᱞᱰ ᱯᱷᱟᱭᱨᱤᱝ ᱤᱫᱤ ᱠᱟᱛᱮ ᱡᱟᱦᱟᱸ ᱟᱹᱫᱤᱵᱟᱹᱥᱤ ᱠᱚᱣᱟᱜ ᱨᱟᱹᱥᱠᱟᱹ ᱧᱮᱞ ᱧᱟᱢᱚᱜ ᱠᱟᱱᱟ, ᱥᱟᱹᱨᱤᱜᱮ ᱱᱤᱛᱚᱜ ᱡᱟᱦᱟᱸ ᱞᱮᱠᱟ ᱥᱚᱨᱠᱟᱨ ᱯᱟᱦᱴᱟ ᱠᱷᱚᱱ ᱯᱟᱹᱣᱲᱤ ᱞᱟᱦᱟᱣ ᱠᱟᱱᱟ, ᱮᱠᱟᱞ ᱟᱹᱰᱤ ᱱᱟᱯᱟᱭᱟᱱᱟᱜ ᱯᱟᱹᱣᱲᱤ ᱠᱟᱱ ᱜᱮᱭᱟ᱾ ᱟᱨ ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱜᱚᱝᱠᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ, ᱡᱚᱦᱟᱨ ᱜᱚᱝᱠᱮ᱾ ᱮᱠᱟᱞ ᱡᱟᱦᱟᱸ ᱞᱮᱠᱟ ᱜᱚᱝᱠᱮ ᱞᱟᱹᱭ ᱠᱮᱜᱼᱟ, ᱢᱮᱱ ᱜᱟᱱᱚᱜᱼᱟ ᱟᱹᱫᱤᱵᱟᱹᱥᱤ ᱠᱚᱣᱟᱜ ᱡᱟᱦᱟᱸ ᱩᱯᱨᱩᱢ ᱢᱮᱱᱟᱜ ᱟᱠᱟᱫᱟ, ᱱᱚᱣᱟ ᱩᱯᱨᱩᱢ ᱡᱟᱭᱡᱩᱜᱽ ᱞᱟᱹᱜᱤᱫ ᱛᱮ, ᱡᱚᱜᱟᱣ ᱡᱚᱛᱚᱱ ᱫᱚᱦᱚᱭ ᱞᱟᱹᱜᱤᱫ ᱛᱮ ᱥᱟᱱᱟᱢ ᱦᱚᱲ ᱠᱚᱣᱟᱜ ᱡᱩᱢᱤᱫ ᱮᱠᱟᱞ ᱞᱟᱹᱠᱛᱤ ᱢᱮᱱᱟᱜ ᱟᱠᱟᱫᱟ᱾ ᱡᱩᱢᱤᱫ ᱞᱮᱱᱠᱷᱟᱱ ᱜᱮ ᱡᱟᱦᱟᱸ ᱛᱤᱱᱟᱹᱜ ᱜᱮ ᱮᱴᱠᱮᱴᱚᱬᱮ ᱥᱤᱨᱡᱟᱹᱜ ᱠᱟᱱᱟ, ᱚᱱᱟ ᱮᱴᱠᱮᱴᱚᱬᱮ ᱵᱟᱹᱭ ᱵᱟᱹᱭ ᱛᱮ ᱥᱟᱱᱟᱢ ᱪᱟᱵᱟᱜᱼᱟ᱾ ᱟᱨ ᱱᱚᱣᱟ ᱞᱟᱹᱜᱤᱫ ᱛᱮ ᱢᱮᱱ ᱜᱟᱱᱚᱜᱼᱟ ᱟᱹᱫᱤᱵᱟᱹᱥᱤ ᱠᱚᱣᱟᱜ ᱡᱩᱢᱤᱫ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾